ᱡᱚᱦᱟᱨ ᱜᱮ᱾ ᱦᱮᱞᱳ᱾ ᱦᱮᱸ, ᱡᱚᱦᱟᱨ ᱜᱮ ᱜᱚᱢᱠᱮ᱾ ᱦᱟᱱᱮ ᱯᱚᱨᱮ ᱛᱮᱱᱟᱜ ᱡᱟᱦᱟᱸ ᱤᱭᱟᱹ ᱦᱩᱭ ᱞᱮᱱᱟ, ᱜᱟᱞᱢᱟᱨᱟᱣ ᱦᱩᱭ ᱞᱮᱱᱟ, ᱚᱱᱟ ᱫᱚ ᱚᱠᱟᱭᱮᱱ ᱪᱚᱝ ᱟᱫ ᱮᱱᱟ, ᱵᱟᱹᱞᱤᱧ ᱵᱩᱡᱽ ᱫᱟᱲᱮᱭᱟᱫᱟ᱾ ᱯᱟᱸᱡᱟ ᱵᱟᱲᱟ ᱠᱮᱫᱟ ᱫᱚᱢᱮ᱾ ᱟᱪᱪᱷᱟ, ᱟᱪᱪᱷᱟ᱾ ᱚᱱᱟ ᱡᱤᱱᱤᱥᱴᱟ ᱯᱟᱸᱡᱟ ᱛᱮᱜᱮ ᱵᱟᱹᱞᱤᱧ ᱧᱟᱢ ᱫᱟᱲᱮᱭᱟᱫᱟ᱾ ᱛᱮᱜᱮ ᱤᱧ ᱦᱚᱸ ᱵᱟᱲᱟᱭ ᱥᱟᱱᱟᱧ ᱠᱟᱱᱟ, ᱪᱮᱫᱚᱜ ᱥᱟᱱᱟᱧ ᱠᱟᱱ ᱜᱮᱭᱟ᱾ ᱟᱫᱚ ᱱᱚᱜᱼᱚ ᱱᱚᱰᱮ ᱡᱟᱦᱟᱸ ᱧᱮᱞ ᱵᱤᱱ, ᱥᱟᱭᱤᱱ ᱵᱟᱹᱵᱩᱭ ᱢᱮᱛᱟᱜ ᱫᱚ ᱦᱤᱢᱟᱝᱥᱩ ᱠᱮ, ᱦᱮᱸ᱾ ᱦᱤᱢᱟᱝᱥᱩᱭ ᱢᱮᱱᱮᱜᱼᱟ, ᱯᱟᱨᱮᱥᱱᱟᱛᱷ ᱢᱟᱨᱟᱝ ᱵᱩᱨᱩᱭ ᱟᱹᱠᱷᱨᱤᱧ ᱮᱱᱟ, ᱟᱹᱠᱷᱨᱤᱧ ᱠᱮᱜᱼᱟᱭ ᱦᱮᱢᱚᱱᱛᱚ ᱥᱚᱨᱠᱟᱨ᱾ ᱟᱪᱪᱷᱟ, ᱥᱟᱭᱮᱱ ᱜᱚᱢᱠᱮ ᱪᱮᱫ ᱮ ᱢᱮᱱᱮᱜᱼᱟ? ᱵᱟᱝᱜᱮ, ᱢᱟᱨᱟᱝ ᱵᱩᱨᱩ ᱫᱚ ᱵᱟᱭ ᱟᱹᱠᱷᱨᱤᱧ ᱟᱠᱟᱱᱟ᱾ ᱩᱱᱤ ᱢᱮᱱᱟ ᱢᱟᱨᱟᱝ ᱵᱩᱨᱩ ᱟᱹᱠᱷᱨᱤᱧ, ᱱᱩᱭ ᱢᱮᱱᱟ ᱵᱟᱭ ᱟᱹᱠᱷᱨᱤᱧ ᱟᱠᱟᱱᱟ᱾ ᱟᱫᱚ ᱥᱟᱭᱮᱱ ᱵᱟᱹᱵᱩ ᱛᱤᱠᱤᱱᱟᱜ ᱢᱮᱱ ᱫᱚ ᱱᱚᱣᱟᱧ ᱵᱩᱡᱷᱟᱹᱣ ᱮᱱᱟ, ᱟᱡᱟᱜ ᱟᱹᱛᱩ ᱠᱷᱚᱱ ᱥᱮ ᱟᱡᱟᱜ ᱚᱲᱟᱜ ᱠᱷᱚᱱ ᱡᱩᱫᱤ ᱡᱟᱦᱟᱸᱭ ᱦᱚᱲ, ᱵᱟᱦᱨᱮ ᱦᱚᱲ ᱠᱚ ᱞᱟᱜᱟᱭᱮᱭᱟ, ᱚᱲᱟᱜ ᱠᱷᱚᱱ ᱠᱚ ᱩᱪᱷᱮᱫᱮᱭᱟ, ᱮᱱᱠᱷᱟᱱ ᱫᱚ ᱟᱡ ᱫᱚᱭ ᱢᱮᱱᱟ, "ᱤᱧᱟᱹᱜ ᱚᱲᱟᱜ ᱜᱮᱠᱚ ᱤᱫᱤ ᱠᱮᱭᱟ, ᱤᱧ ᱫᱚ ᱱᱟᱦᱟᱜ ᱢᱤᱱᱟᱹᱧ ᱜᱮᱭᱟ", ᱚᱱᱠᱟ ᱠᱟᱛᱷᱟ ᱱᱟᱦᱟᱜ ᱟᱹᱠᱤᱱᱟᱜ ᱢᱮᱱ ᱦᱤᱥᱟᱹᱵ ᱫᱚ᱾ ᱥᱟᱭᱮᱱ ᱵᱟᱹᱵᱩ ᱛᱟᱹᱠᱤᱱᱟᱜ ᱢᱮᱱ᱾ ᱦᱮᱸ, ᱴᱷᱤᱠ ᱜᱮᱭᱟ᱾ ᱵᱚᱸᱜᱟ ᱵᱚ ᱢᱮᱱᱮᱫ ᱫᱚ, ᱮᱱᱠᱷᱟᱱ ᱱᱚᱣᱟ ᱤᱭᱟᱹ ᱵᱤᱱ ᱞᱟᱹᱭ ᱫᱟᱲᱮᱭᱟᱞᱤᱧᱟ, ᱵᱟᱲᱟᱭᱟᱵᱤᱱ? ᱱᱚᱜᱼᱚᱭ ᱡᱮ ᱤᱥᱥᱚᱨ, ᱟᱞᱞᱟ, ᱜᱚᱰ, ᱵᱷᱚᱜᱚᱵᱟᱱ ᱠᱚ ᱢᱮᱱᱮᱜᱼᱟ ᱵᱟᱝᱞᱟ ᱛᱮ, ᱦᱤᱱᱫᱩ ᱠᱚᱣᱟᱜ ᱞᱮᱠᱟᱛᱮ, ᱦᱮᱸ, ᱤᱥᱥᱚᱨ ᱡᱟᱦᱟᱸᱭ ᱜᱚᱰ, ᱩᱱᱤᱜᱮ ᱵᱷᱚᱜᱚᱵᱟᱱ, ᱩᱱᱤᱜᱮ᱾ ᱮᱱᱠᱷᱟᱱ ᱟᱵᱚᱣᱟᱜ ᱞᱮᱠᱟ ᱛᱮᱫᱚ ᱚᱠᱚᱭ ᱠᱟᱱᱟ? ᱵᱷᱚᱜᱚᱵᱟᱱ ᱫᱚ ᱚᱠᱚᱭ ᱵᱚ ᱢᱮᱛᱟᱭ ᱠᱟᱱᱟ? ᱟᱵᱚ ᱤᱥᱥᱚᱨ ᱚᱠᱚᱭ ᱵᱚ ᱢᱮᱛᱟᱭᱟ ᱜᱚᱢᱠᱮ? ᱟᱫᱚ ᱟᱹᱞᱤᱧ ᱞᱤᱧ ᱞᱟᱹᱭᱟ᱾ ᱦᱮᱞᱳ᱾ ᱠᱚᱱᱯᱷᱤᱭᱩᱡᱽ᱾ ᱦᱮᱸ, ᱨᱚᱲ ᱵᱤᱱ᱾ ᱟᱹᱞᱤᱧ ᱞᱤᱧ ᱞᱟᱹᱭᱟ ᱥᱮ ᱪᱮᱫ? ᱡᱟᱦᱟᱸ ᱜᱩᱨᱩ ᱜᱚᱢᱠᱮ, ᱩᱱᱠᱤᱱ ᱜᱮ ᱟᱵᱚ ᱫᱚᱠᱤᱱ ᱚᱞ ᱦᱚᱴᱚ ᱞᱟᱜ ᱵᱚᱱ ᱛᱟᱦᱮᱸᱫ, ᱡᱮ ᱢᱟᱱᱮ ᱡᱟᱦᱟᱸ ᱦᱤᱛᱟᱹᱞ ᱯᱩᱛᱷᱤ ᱨᱮ, ᱫᱷᱚᱨᱚᱢ ᱯᱩᱛᱷᱤ ᱡᱟᱦᱟᱸ ᱛᱟᱦᱮᱸ ᱠᱟᱱ ᱛᱟᱵᱚᱱᱟ, ᱦᱮᱸ ᱥᱮ? ᱛᱚ ᱱᱤᱛᱚᱜ ᱡᱚᱢᱥᱤᱢ ᱵᱤᱱᱛᱤ ᱫᱚ ᱢᱮᱱ ᱫᱟᱠᱚ ᱡᱮ ᱢᱮᱥᱟᱞ ᱟᱠᱟᱱᱟ, ᱛᱚ ᱦᱤᱛᱟᱹᱞ ᱯᱩᱛᱷᱤ ᱱᱤᱛᱚᱜ ᱟᱹᱰᱤ ᱜᱟᱱ ᱜᱮ ᱥᱟᱱᱛᱟᱲᱟᱜ ᱢᱮᱱᱟᱜᱼᱟ, ᱦᱮᱸ ᱥᱮ? ᱛᱚ ᱚᱱᱟᱨᱮ ᱡᱟᱦᱟᱸᱭ ᱚᱞ ᱠᱟᱫ ᱛᱟᱦᱮᱸᱫ ᱜᱩᱨᱩ ᱜᱚᱢᱠᱮ, ᱩᱱ ᱥᱚᱢᱚᱭ ᱩᱱᱤ ᱤᱭᱟᱹᱭ ᱢᱮᱱ ᱞᱮᱫᱟ ᱛᱟᱦᱮᱸᱫ, ᱫᱷᱚᱨᱢᱚ ᱥᱤᱨᱡᱚᱱᱤᱭᱟᱹ᱾ ᱥᱤᱨᱡᱚᱱᱤᱭᱟᱹ ᱢᱮᱱ ᱞᱮᱫᱼᱟ ᱡᱮ ᱩᱱᱤᱜᱮ ᱫᱷᱟᱹᱨᱛᱤ ᱥᱤᱨᱡᱚᱱ ᱟᱠᱟᱫᱟᱭ, ᱦᱮᱸ ᱥᱮ? ᱛᱟᱦᱞᱮ ᱩᱱᱤᱜᱮ ᱥᱤᱨᱡᱚᱱᱤᱭᱟᱹ ᱫᱚ ᱟᱹᱞᱤᱧᱟᱜ ᱦᱤᱥᱟᱹᱵ ᱛᱮᱫᱚ᱾ ᱦᱳᱭ ᱛᱚ, ᱚᱱᱟ ᱜᱮᱞᱤᱧ ᱢᱮᱱᱮᱫᱼᱟ, ᱤᱥᱥᱚᱨ ᱪᱮ ᱵᱷᱚᱜᱚᱵᱟᱱ ᱪᱮ ᱜᱚᱰ ᱡᱟᱦᱟᱸ ᱠᱚ ᱢᱮᱱᱮᱫᱼᱟ ᱦᱤᱱᱫᱩ ᱠᱚ ᱞᱮᱠᱟᱛᱮ, ᱮᱱᱠᱷᱟᱱ ᱩᱱᱤ ᱵᱷᱚᱜᱚᱵᱟᱱ, ᱩᱱᱤ ᱜᱚᱰ, ᱩᱱᱤ ᱤᱥᱥᱚᱨ ᱫᱚ ᱱᱟᱜ ᱟᱵᱚ ᱫᱚᱵᱚ ᱢᱮᱛᱟᱭ ᱠᱟᱱᱟ ᱥᱤᱨᱡᱚᱱᱤᱭᱟᱹ, ᱚᱱᱟ ᱵᱤᱱ ᱢᱮᱱᱮᱫᱼᱟ ᱛᱚ? ᱦᱮᱸ᱾ ᱦᱳᱭ, ᱦᱳᱭ᱾ ᱟᱪᱪᱷᱟ, ᱧᱮᱞ ᱵᱮᱱ, ᱟᱨ ᱚᱱᱟ ᱟᱨ ᱢᱤᱫᱴᱟᱝ ᱵᱟᱝᱞᱟ ᱦᱤᱱᱫᱩ ᱛᱮ ᱞᱮᱠᱟᱛᱤᱧ ᱵᱩᱡᱷᱟᱹᱣ ᱟᱵᱤᱱ ᱠᱟᱱᱟ, ᱱᱚᱣᱟ ᱥᱳᱨᱚ ᱡᱚᱜᱚᱛ, ᱱᱚᱣᱟ ᱵᱨᱚᱦᱢᱟᱱᱰᱚ, ᱦᱮᱸ? ᱱᱩᱭ ᱥᱟᱭᱮᱱ ᱵᱟᱹᱵᱩ ᱡᱟᱦᱟᱸᱭ ᱢᱮᱱᱟ ᱥᱤᱧ ᱪᱟᱸᱫᱚ ᱜᱮ ᱢᱟᱨᱟᱝ ᱵᱩᱨᱩ, ᱩᱱᱤ ᱜᱮ ᱥᱤᱨᱡᱚᱱᱤᱭᱟᱹ ᱠᱟᱱᱟᱭ᱾ ᱦᱮᱸ, ᱮᱱᱠᱷᱟᱱ ᱥᱤᱧ ᱪᱟᱸᱫᱚ ᱫᱚ ᱟᱠᱚ ᱵᱟᱝᱞᱟ ᱛᱮᱫᱚ ᱪᱤᱞᱤ ᱠᱚ ᱢᱮᱛᱟᱜᱼᱟ? ᱥᱩᱨᱡᱚ ᱫᱮᱵᱚᱛᱟ ᱪᱮ? ᱥᱩᱨᱡᱚ ᱫᱮᱵᱚᱛᱟ᱾ ᱮᱱᱠᱷᱟᱱ ᱱᱚᱜᱼᱚᱭ ᱡᱮ ᱥᱳᱨᱚ ᱡᱚᱜᱚᱛ, ᱵᱨᱚᱦᱢᱟᱱᱰᱚ, ᱱᱚᱣᱟ ᱫᱚ ᱚᱠᱚᱭ ᱵᱮᱱᱟᱣ ᱟᱠᱟᱫ ᱛᱚᱵᱮ? ᱚᱱᱠᱟ ᱟᱹᱵᱤᱱᱟᱜ ᱵᱟᱰᱟᱭ ᱢᱮᱱᱟᱜᱼᱟ? ᱥᱳᱨᱚ ᱡᱚᱜᱚᱛ? ᱥᱳᱨᱚ ᱡᱚᱜᱚᱛ, ᱡᱟᱦᱟᱸ ᱚᱱᱟ ᱚᱠᱚᱭ ᱵᱮᱱᱟᱣᱟ? ᱚᱠᱚᱭ ᱵᱮᱱᱟᱣ ᱟᱠᱟᱫ? ᱟᱫᱚ ᱟᱹᱞᱤᱧ ᱫᱚ ᱮᱱᱥᱟᱨ ᱠᱚᱫᱚ ᱵᱟᱹᱞᱤᱧ ᱮᱢᱟ ᱜᱮᱭᱟ ᱩᱱᱟᱹᱜ ᱫᱚ᱾ ᱛᱟᱨᱯᱚᱨᱮ ᱟᱫᱚ ᱟᱹᱞᱤᱧ ᱫᱚ ᱚᱱᱟ ᱵᱨᱟᱦᱢᱚᱱᱰᱚ ᱱᱤᱭᱮ ᱫᱚ ᱚᱱᱟ ᱟᱭᱰᱤᱭᱟ ᱵᱟᱹᱱᱩᱜ ᱛᱟᱹᱞᱤᱧᱟ, ᱥᱳᱨᱚ ᱡᱚᱜᱚᱛ ᱱᱤᱭᱮ ᱫᱚ᱾ ᱦᱳᱭᱛᱳ ᱥᱟᱭᱮᱱ ᱵᱟᱹᱵᱩ ᱛᱤᱠᱤᱱ ᱡᱟᱦᱟᱸ ᱠᱤᱱ ᱢᱮᱱ ᱠᱮᱜᱼᱟ, ᱥᱤᱧ ᱪᱟᱸᱫᱚ ᱜᱮ ᱢᱟᱨᱟᱝ ᱵᱩᱨᱩ ᱫᱚ᱾ ᱦᱮᱸ, ᱦᱮᱸ᱾ ᱥᱤᱧ ᱪᱟᱸᱫᱚ ᱡᱩᱫᱤ ᱩᱱᱤ ᱥᱩᱨᱡᱚ ᱫᱮᱵᱚᱛᱟ ᱠᱟᱱᱟᱭ, ᱮᱱᱠᱷᱟᱱ ᱩᱱᱤ ᱥᱩᱨᱡᱚ ᱫᱮᱵᱚᱛᱟ ᱫᱚ ᱩᱱᱤ ᱟᱵᱚ ᱱᱚᱣᱟ ᱵᱨᱚᱦᱢᱟᱱᱰᱚ ᱨᱮ, ᱚᱱᱟ ᱵᱷᱤᱛᱨᱤ ᱨᱮ ᱢᱮᱱᱟᱭᱟ ᱪᱮ ᱵᱟᱝ ᱩᱱᱤ? ᱦᱮᱸ, ᱵᱨᱚᱦᱢᱟᱱᱰᱚ ᱨᱮᱜᱮ ᱢᱮᱱᱟᱭᱟ ᱛᱚ, ᱥᱩᱨᱡᱚ ᱡᱚᱜᱚᱛ ᱨᱮᱜᱮ᱾ ᱥᱩᱨᱡᱚ, ᱪᱚᱱᱫᱨᱚ, ᱛᱟᱨᱟ, ᱜᱨᱚᱦᱚ, ᱩᱯᱚᱜᱨᱚᱦᱚ᱾ ᱦᱮᱸ, ᱯᱨᱤᱛᱷᱤᱵᱤ ᱦᱚᱸᱛᱚ ᱢᱤᱫᱴᱟᱝ ᱜᱨᱚᱦᱚ ᱩᱯᱚᱜᱨᱚᱦᱚ ᱠᱟᱱᱟ ᱠᱚ ᱱᱩᱠᱩ ᱠᱚᱢᱟ᱾ ᱮᱱᱠᱷᱟᱱ ᱡᱟᱦᱟᱸᱭ ᱵᱮᱱᱟᱣ ᱟᱠᱟᱫᱼᱟ, ᱟᱠᱚᱣᱟᱜ ᱛᱮᱫᱚ ᱠᱚ ᱢᱮᱱᱟ ᱩᱱᱤ ᱫᱚ ᱦᱩᱭᱩᱜ ᱠᱟᱱᱟ ᱵᱷᱚᱜᱚᱵᱟᱱ, ᱩᱱᱤ ᱫᱚ ᱦᱩᱭᱩᱜ ᱠᱟᱱᱟ ᱤᱥᱥᱚᱨᱮ ᱵᱮᱱᱟᱣ ᱟᱠᱟᱫᱼᱟ᱾ ᱤᱥᱥᱚᱨᱮ ᱵᱮᱱᱟᱣ ᱟᱠᱟᱫ ᱠᱚᱣᱟ, ᱵᱩᱡᱷᱟᱹᱣ ᱠᱮᱜᱼᱟ ᱵᱮᱱ? ᱟᱨ ᱡᱩᱫᱤ ᱥᱟᱭᱤᱱ ᱜᱚᱢᱠᱮ ᱢᱮᱱᱮᱫᱼᱟ ᱥᱤᱧ ᱪᱟᱸᱫᱚ ᱜᱮ ᱢᱟᱨᱟᱝ ᱵᱩᱨᱩ ᱠᱟᱱᱟᱭ, ᱮᱱᱠᱷᱟᱱ ᱥᱤᱧ ᱪᱟᱸᱫᱚ ᱢᱟ ᱥᱩᱨᱡᱚ ᱫᱮᱵᱚᱛᱟ, ᱩᱱᱤ ᱢᱟ ᱦᱟᱱᱮ ᱤᱥᱥᱚᱨ ᱵᱮᱱᱟᱣ ᱟᱠᱟᱫ ᱠᱚᱣᱟᱭ ᱩᱱᱠᱩ ᱢᱟ᱾ ᱮᱱᱠᱷᱟᱱ ᱚᱱᱟ ᱠᱟᱛᱷᱟ ᱚᱠᱟ ᱞᱮᱠᱟ ᱵᱟᱝ ᱯᱚᱴᱟᱜ ᱠᱟᱱᱟ ᱥᱮ? ᱵᱩᱡᱷᱟᱹᱣᱮᱫᱼᱟ ᱵᱤᱱ? ᱥᱳᱨᱚ ᱡᱚᱜᱚᱛ ᱡᱟᱦᱟᱸᱭ ᱵᱮᱱᱟᱣ ᱠᱮᱜᱼᱟ, ᱵᱨᱚᱦᱢᱟᱱᱰᱚ, ᱩᱱᱤ ᱫᱚ ᱠᱚ ᱢᱮᱱᱮᱜᱼᱟ ᱤᱥᱥᱚᱨ, ᱵᱷᱚᱜᱚᱵᱟᱱ, ᱯᱨᱚᱵᱷᱩ, ᱩᱱᱤ ᱵᱮᱱᱟᱣ ᱠᱮᱜᱼᱟ ᱚᱱᱟ᱾ ᱩᱱᱤ ᱵᱮᱱᱟᱣ ᱟᱠᱟᱫ᱾ ᱵᱚᱸᱜᱟ ᱟᱵᱚ ᱥᱟᱱᱛᱟᱲ ᱠᱚ ᱪᱮ ᱠᱷᱮᱨᱣᱟᱲ ᱠᱚᱫᱚ ᱡᱚᱛᱚ ᱠᱚ ᱢᱮᱱᱟ ᱵᱚᱸᱜᱟ, ᱵᱚᱸᱜᱟ ᱢᱮᱱᱟᱭᱟ, ᱵᱚᱸᱜᱟᱭᱮᱫᱼᱟ ᱵᱚ, ᱢᱮᱱᱟᱭ ᱛᱮ ᱱᱟᱦᱟᱜ᱾ ᱟᱪᱪᱷᱟ, ᱛᱤᱱᱟᱹᱝ ᱦᱚᱲ ᱫᱚᱠᱚ ᱢᱮᱱᱟ ᱵᱚᱸᱜᱟ ᱵᱟᱹᱱᱩᱜ ᱮᱭᱟ, ᱚᱨᱛᱷᱟᱛ ᱟᱥᱛᱤᱠ ᱟᱨ ᱱᱟᱥᱛᱤᱠ ᱚᱱᱛᱮ ᱢᱮᱱᱟᱜ ᱟᱠᱟᱫ ᱵᱚᱱᱟ, ᱦᱮᱸ ᱥᱮ? ᱵᱟᱨ ᱨᱚᱠᱚᱢ ᱦᱚᱲ ᱢᱮᱱᱟᱜ ᱵᱚᱱᱟ᱾ ᱟᱪᱪᱷᱟ, ᱡᱩᱫᱤ ᱢᱮᱱᱟᱭᱟ ᱵᱚᱸᱜᱟ ᱛᱟᱵᱚ, ᱮᱱᱠᱷᱟᱱ ᱩᱱᱤ ᱵᱚ ᱯᱟᱸᱡᱟ ᱧᱚᱜᱮᱭᱟ, ᱩᱱᱤ ᱵᱚ ᱧᱮᱞᱮᱭᱟ ᱥᱮ ᱚᱠᱟᱨᱮ ᱢᱮᱱᱟᱭᱟ᱾ ᱚᱠᱟᱨᱮ ᱢᱮᱱᱟᱭᱟ ᱩᱱᱤ ᱵᱚᱸᱜᱟ? ᱟᱨ ᱡᱟᱹᱛᱤ ᱯᱟᱹᱨᱤᱥ ᱢᱮᱫ ᱢᱩᱴᱷᱟᱹᱱ ᱢᱟ ᱚᱱᱟ ᱢᱟ ᱡᱚᱛᱚ ᱠᱚ ᱵᱟᱲᱟᱭᱟ, ᱩᱱᱤ ᱢᱟ ᱵᱟᱭ ᱧᱮᱞᱚᱜᱼᱟ, ᱵᱟᱝᱟ, ᱚᱱᱟ ᱫᱚ ᱪᱷᱟᱲᱟ, ᱚᱱᱟ ᱵᱟᱹᱧ ᱟᱹᱜᱩᱭᱟ ᱚᱱᱟ ᱠᱩᱠᱞᱤ ᱫᱚ᱾ ᱢᱮᱱᱠᱷᱟᱱ ᱢᱩᱞ ᱠᱟᱛᱷᱟ ᱵᱚ ᱢᱮᱱᱟ, ᱵᱚᱸᱜᱟ ᱡᱩᱫᱤ ᱢᱮᱱᱟᱭ ᱠᱷᱟᱱ ᱚᱠᱟᱨᱮ ᱢᱮᱱᱟᱭᱟ? ᱟᱡᱟᱜ ᱠᱟᱹᱢᱤ ᱛᱟᱭ ᱪᱮᱫ? ᱟᱨ ᱩᱱᱤ ᱪᱮᱫ ᱞᱮᱠᱟ ᱨᱮᱵᱚ ᱧᱟᱢᱮᱭᱟ? ᱠᱟᱛᱷᱟ ᱫᱚ ᱚᱱᱟ ᱪᱮᱫ ᱞᱮᱠᱟ ᱨᱮᱵᱚᱱ ᱧᱟᱢᱮᱭᱟ? ᱦᱮᱸ, ᱞᱟᱹᱭ ᱞᱤᱧ᱾ ᱪᱮᱫ ᱞᱮᱠᱟ ᱨᱮᱵᱚᱱ ᱧᱟᱢᱮᱭᱟ? ᱟᱨ ᱪᱮᱫ ᱞᱮᱠᱟ, ᱚᱠᱟᱨᱮ ᱢᱮᱱᱟᱭᱟ? ᱪᱮᱫ ᱛᱟᱭ ᱠᱟᱹᱢᱤ ᱛᱟᱭ ᱪᱮᱫ? ᱜᱚᱢᱠᱮ, ᱟᱹᱞᱤᱧ ᱴᱷᱮᱱ ᱠᱩᱠᱞᱤ ᱵᱮᱱ ᱫᱚᱦᱚᱭᱮᱫᱟ, ᱟᱹᱞᱤᱧ ᱫᱚ ᱞᱟᱹᱭ ᱫᱚᱞᱤᱧ ᱞᱟᱹᱭᱟ, ᱠᱤᱱᱛᱩ ᱟᱹᱞᱤᱧ ᱫᱚ ᱵᱟᱹᱞᱤᱧ ᱞᱟᱹᱭ ᱵᱟᱲᱟᱭ ᱜᱮᱭᱟ ᱵᱮᱥᱤ ᱫᱚ, ᱦᱮᱸ᱾ ᱟᱹᱞᱤᱧᱟᱜ ᱟᱭᱰᱤᱭᱟ ᱛᱮᱞᱤᱧ ᱢᱮᱱᱟ᱾ ᱦᱳᱭ, ᱵᱟᱝᱟ, ᱡᱩᱫᱤ ᱢᱮᱱᱟᱜ ᱟᱹᱵᱤᱱᱟᱜ ᱟᱭᱰᱤᱭᱟ ᱛᱮ, ᱚᱱᱟ ᱟᱹᱵᱤᱱᱟᱜ ᱩᱭᱦᱟᱹᱨ, ᱟᱹᱵᱤᱱᱟᱜ ᱟᱭᱰᱤᱭᱟ, ᱟᱹᱞᱤᱧᱟᱜ ᱩᱭᱦᱟᱹᱨ, ᱟᱹᱞᱤᱧᱟᱜ ᱟᱭᱰᱤᱭᱟ, ᱚᱱᱟ ᱞᱟᱝ ᱤᱭᱟᱹ ᱵᱟᱲᱟᱣᱟ᱾ ᱥᱟᱶᱛᱮ ᱵᱮᱥᱤ ᱵᱤᱱ ᱴᱷᱤᱠᱟᱹᱭᱟ ᱚᱱᱟ᱾ ᱢᱤᱫᱴᱮᱱ ᱡᱤᱱᱤᱥ ᱡᱟᱦᱟᱸ ᱦᱩᱭᱩᱜ ᱠᱟᱱᱟ ᱜᱚᱢᱠᱮ, ᱟᱵᱚ ᱫᱚ ᱡᱟᱦᱟᱸ ᱫᱷᱟᱨᱢᱤᱠ ᱦᱚᱲ, ᱩᱱᱠᱩ ᱠᱚᱫᱚ ᱢᱤᱫᱴᱮᱱ ᱯᱨᱚᱥᱮᱥ ᱢᱮᱱᱟᱜᱼᱟ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱨᱮᱱᱟᱜ, ᱢᱟᱱᱮ ᱡᱷᱚᱛᱚ ᱡᱟᱭᱜᱟ ᱨᱮᱜᱮ ᱱᱚᱣᱟ ᱡᱤᱱᱤᱥᱴᱟ ᱫᱚ ᱢᱮᱱᱟᱜᱼᱟ, ᱡᱷᱚᱛᱚ ᱦᱚᱲᱟᱜ ᱨᱮᱜᱮ᱾ ᱦᱚᱲ ᱦᱩᱭᱩᱜ, ᱫᱤᱠᱩ ᱦᱩᱭᱩᱜ, ᱛᱩᱲᱩᱠ ᱦᱩᱭᱩᱜ, ᱠᱷᱨᱤᱥᱴᱟᱱ ᱦᱩᱭᱩᱜ, ᱡᱟᱦᱟᱸᱭ ᱜᱮ, ᱦᱤᱱᱫᱩ, ᱢᱩᱥᱞᱤᱢ, ᱡᱮᱱ, ᱵᱩᱫᱷ, ᱡᱟᱦᱟᱸᱭ ᱜᱮ, ᱥᱟᱱᱟᱢ ᱦᱚᱲᱟᱜ ᱜᱮ ᱢᱤᱫᱴᱮᱱ ᱯᱨᱚᱥᱮᱥ ᱢᱮᱱᱟᱜᱼᱟ ᱵᱚᱸᱜᱟ ᱵᱩᱨᱩ ᱥᱟᱞᱟᱜ ᱧᱟᱯᱟᱢ ᱨᱚᱯᱚᱲ ᱨᱮᱱᱟᱜ, ᱚᱱᱟ ᱫᱚ ᱦᱩᱭᱩᱜ ᱠᱟᱱᱟ ᱫᱷᱮᱭᱟᱱ ᱛᱚᱯᱚᱥᱥᱟ᱾ ᱫᱷᱮᱭᱟᱱ ᱛᱚᱯᱚᱥᱥᱟ ᱚᱱᱟ ᱢᱮᱰᱤᱴᱮᱥᱚᱱ ᱠᱚᱨᱟᱣ ᱞᱮᱠᱷᱟᱱ ᱵᱚᱸᱜᱟ ᱵᱩᱨᱩ ᱥᱟᱞᱟᱜ ᱧᱟᱯᱟᱢ ᱨᱚᱯᱚᱲ ᱫᱟᱲᱮᱭᱟᱜᱼᱟ ᱵᱚᱱ᱾ ᱚᱱᱟ ᱨᱮᱱᱟᱜ ᱯᱨᱚᱥᱮᱥ ᱵᱟᱲᱟᱭ ᱞᱟᱹᱠᱛᱤ ᱢᱮᱱᱟᱜᱼᱟ᱾ ᱞᱟᱹᱠᱛᱤ ᱢᱮᱱᱟᱜᱼᱟ, ᱯᱨᱚᱥᱮᱥ ᱴᱷᱤᱠ᱾ ᱵᱟᱝ ᱵᱟᱲᱟᱭ ᱞᱮᱠᱷᱟᱱ ᱫᱚ ᱵᱷᱩᱞ ᱵᱷᱟᱞ ᱦᱩᱭᱩᱜᱼᱟ, ᱦᱮᱸ ᱥᱮ? ᱛᱚ ᱱᱚᱣᱟ ᱜᱮᱞᱤᱧ ᱵᱟᱲᱟᱭᱟ᱾ ᱦᱳᱭ᱾ ᱦᱮᱸ᱾ ᱴᱷᱤᱠ᱾ ᱦᱚᱸ, ᱚᱱᱟ ᱴᱷᱤᱠ ᱜᱮᱭᱟ᱾ ᱟᱨ ᱢᱟᱨᱟᱝ ᱵᱩᱨᱩ ᱡᱟᱦᱟᱸ ᱥᱮᱵᱟᱭ ᱠᱟᱱᱟ ᱵᱚ ᱢᱮᱱᱮᱜᱼᱟ, ᱩᱱᱤᱜᱮ, ᱩᱱᱤ ᱫᱚ ᱱᱟᱦᱟᱜ ᱵᱟᱧᱪᱟᱣᱮᱫ ᱵᱚᱱᱟ᱾ ᱟᱨ ᱦᱤᱢᱟᱝᱥᱩ ᱥᱟᱞᱟᱜ ᱡᱟᱦᱟᱸ ᱞᱮᱠᱟ ᱥᱟᱭᱮᱱᱥ ᱥᱟᱞᱟᱜ ᱠᱤᱱ ᱡᱩᱠᱛᱤ ᱠᱮᱫ ᱞᱮᱠᱟ, ᱢᱟᱨᱟᱝ ᱵᱩᱨᱩ ᱟᱹᱞᱤᱧ ᱢᱟᱲᱟᱝ ᱢᱮᱱ ᱨᱮᱦᱚᱸ ᱢᱮᱱ ᱟᱠᱟᱫᱼᱟ, ᱡᱩᱫᱤ ᱯᱨᱟᱠᱨᱤᱛᱤᱠ ᱞᱮᱠᱟᱛᱮ ᱵᱚᱸᱜᱟ ᱵᱩᱨᱩ ᱵᱚ ᱵᱮᱱᱟᱣᱮᱭᱟ, ᱚᱱᱟ ᱯᱨᱟᱠᱨᱤᱛᱤᱠ ᱜᱮ ᱟᱵᱚ ᱥᱮᱵᱟ ᱥᱟᱱᱟ ᱵᱚᱱᱟ, ᱛᱚᱵᱮ ᱮᱱᱟᱝ ᱵᱚ ᱵᱟᱧᱪᱟᱜᱼᱟ ᱢᱟᱹᱱᱢᱤ᱾ ᱱᱤᱛᱚᱜ ᱞᱟᱹᱭ ᱵᱮᱱ᱾ ᱦᱮᱸ, ᱡᱟᱹᱛᱤ ᱢᱮᱱ ᱞᱮᱠᱷᱟᱱ ᱫᱚ ᱟᱵᱚ ᱫᱚ ᱢᱤᱫ ᱞᱮᱠᱟ ᱵᱚ ᱵᱩᱡᱷᱟᱹᱜ ᱠᱟᱱᱟ, ᱡᱟᱹᱛᱤ ᱫᱚ ᱥᱟᱱᱛᱟᱲ ᱡᱟᱹᱛᱤ, ᱢᱩᱰᱟᱹ ᱡᱟᱹᱛᱤ, ᱦᱮᱸ, ᱵᱟᱝᱞᱟ, ᱵᱚᱝᱜᱟᱞᱤ ᱡᱟᱹᱛᱤ, ᱚᱱᱟ ᱢᱤᱫᱴᱟᱝ ᱡᱟᱹᱛᱤ ᱵᱚ ᱵᱩᱡᱷᱟᱹᱜ ᱠᱟᱱᱟ᱾ ᱠᱤᱱᱛᱩ ᱟᱨ ᱢᱤᱫᱴᱟᱝ ᱡᱟᱹᱛᱤ ᱫᱚ ᱵᱩᱡᱷᱟᱹᱜᱼᱟ, ᱡᱟᱦᱟᱸ ᱡᱟᱹᱛᱤ ᱨᱮ ᱢᱤᱫ ᱞᱮᱠᱟᱱ ᱠᱚᱠᱚ ᱡᱚᱱᱢᱚ ᱠᱚᱜᱼᱟ᱾ ᱢᱚᱱᱮ ᱠᱚᱨᱚ, ᱛᱤ ᱡᱟᱸᱜᱟ, ᱡᱟᱸᱜᱟ ᱵᱟᱨᱭᱟ, ᱛᱤ ᱵᱟᱨᱭᱟ, ᱚᱱᱠᱟᱱ ᱠᱚ ᱡᱤᱵᱚ ᱫᱚ ᱩᱱᱠᱩ ᱫᱚᱠᱚ ᱦᱩᱭᱱᱟ ᱟᱵᱚ ᱫᱚ ᱢᱟᱹᱱᱢᱤ ᱡᱟᱹᱛᱤ᱾ ᱟᱨ ᱡᱟᱦᱟᱸᱭ ᱯᱩᱱᱭᱟᱹ ᱢᱮᱱᱟᱜᱼᱟ, ᱩᱱᱠᱩ ᱠᱚ ᱦᱩᱭᱱᱟ ᱯᱚᱥᱩ ᱡᱟᱹᱛᱤ ᱢᱤᱫᱴᱟᱝ᱾ ᱟᱨ ᱪᱮᱬᱮ, ᱩᱱᱠᱩ ᱯᱚᱠᱷᱤ, ᱡᱚᱛᱚ ᱞᱮᱠᱟᱱ ᱯᱚᱠᱷᱤ, ᱩᱱᱠᱩ ᱫᱚ ᱢᱤᱫᱴᱟᱝ ᱯᱚᱥᱩ ᱡᱟᱹᱛᱤ ᱠᱚ ᱦᱩᱭᱱᱟ᱾ ᱵᱩᱡᱷᱟᱹᱣ? ᱛᱚ ᱢᱟᱨᱟᱝ ᱵᱩᱨᱩ ᱡᱟᱦᱟᱸ ᱟᱵᱚᱣᱟᱜ ᱥᱮᱨᱣᱟ ᱨᱮ ᱢᱮᱱᱟᱜᱼᱟ, ᱱᱚᱣᱟ ᱫᱚ ᱟᱹᱰᱤ ᱟᱵᱚ ᱥᱩᱢᱩᱝ ᱫᱚ ᱪᱮᱫ, ᱛᱚᱢᱟᱢ ᱡᱤᱵᱽ ᱡᱤᱭᱟᱹᱞᱤ, ᱛᱚᱢᱟᱢ ᱢᱟᱹᱱᱢᱤ ᱦᱩᱭᱮᱱ, ᱯᱚᱥᱩ ᱦᱩᱭᱮᱱ, ᱯᱚᱠᱷᱤ, ᱡᱟᱜᱮ ᱡᱤᱵᱽ ᱠᱚ ᱢᱮᱱᱟᱜ ᱠᱚᱣᱟ, ᱩᱱᱠᱩ ᱫᱚ ᱟᱵᱚ ᱢᱟᱨᱟᱝ ᱵᱩᱨᱩ ᱡᱩᱫᱤ ᱚᱱᱟ ᱞᱮᱠᱟᱛᱮ ᱵᱟᱵᱚ ᱥᱮᱵᱟᱭᱟ, ᱮᱱᱠᱷᱟᱱ ᱫᱚ ᱚᱠᱟ ᱡᱤᱵᱽ ᱦᱚᱸ ᱵᱟᱠᱚ ᱵᱟᱧᱪᱟᱣ ᱫᱟᱲᱮᱭᱟᱜᱼᱟ᱾ ᱦᱮᱸ? ᱢᱟᱨᱟᱝ ᱵᱩᱨᱩ ᱡᱩᱫᱤ ᱟᱵᱚ ᱢᱟᱨᱟᱝ ᱵᱩᱨᱩ ᱨᱮᱭᱟᱜ ᱵᱩᱨᱩ ᱵᱚ ᱪᱟᱵᱟᱭᱟ, ᱫᱟᱨᱮ ᱵᱚ ᱪᱟᱵᱟᱭᱟ, ᱮᱱᱠᱷᱟᱱ ᱚᱠᱚᱭ ᱡᱤᱵᱽ ᱮ ᱵᱟᱧᱪᱟᱣ ᱫᱟᱲᱮᱭᱟᱜᱼᱟᱭ? ᱵᱟᱝ᱾ ᱥᱚᱢᱵᱷᱚᱵ ᱵᱟᱝ ᱠᱟᱱᱟ᱾ ᱚᱱᱟᱛᱮ, ᱚᱱᱟ ᱞᱮᱠᱟᱛᱮ ᱤᱧᱟᱹᱜ ᱩᱭᱦᱟᱹᱨᱤᱧ ᱢᱮᱱᱮᱫ ᱛᱟᱦᱮᱸᱫ, ᱢᱟᱨᱟᱝ ᱵᱩᱨᱩ ᱫᱚ ᱩᱱᱤ ᱫᱚ ᱵᱩᱨᱩ ᱠᱟᱱᱟ, ᱩᱱᱤ ᱵᱟᱝᱠᱷᱟᱱ ᱟᱵᱚ ᱫᱚ ᱵᱟᱵᱚ ᱛᱟᱦᱮᱸ ᱫᱟᱲᱮᱭᱟᱜᱼᱟ᱾ ᱚᱱᱟ ᱫᱚ ᱴᱷᱤᱠ ᱠᱟᱛᱷᱟ ᱜᱮ᱾ ᱦᱮᱸ᱾ ᱟᱨ ᱚᱱᱟ ᱯᱨᱟᱠᱨᱤᱛᱤᱠ ᱪᱷᱟᱰᱟ ᱠᱟᱛᱮ ᱡᱟᱦᱟᱸᱭ ᱵᱚᱱ ᱪᱮᱫ ᱵᱚ ᱢᱮᱱᱟ, ᱚᱱᱟ ᱩᱱᱠᱩ ᱴᱷᱮᱱ ᱵᱚ ᱱᱮᱦᱚᱨᱚᱜᱼᱟ, ᱟᱨᱫᱟᱥᱚᱜᱼᱟ ᱵᱚ, ᱥᱚᱨᱚᱬᱚᱜᱼᱟ ᱵᱚ᱾ ᱚᱸᱰᱮ ᱫᱚ ᱩᱱᱤ ᱵᱚᱸᱜᱟ ᱡᱟᱦᱟᱸᱭ ᱥᱤᱨᱡᱚᱱᱤᱭᱟᱹ, ᱩᱱᱤ ᱫᱚ ᱪᱮᱫ ᱞᱮᱠᱟᱱᱟᱭ, ᱚᱱᱟ ᱵᱟᱲᱟᱭ ᱦᱩᱭᱩᱜᱼᱟ, ᱩᱱᱤᱭᱟᱜ ᱜᱩᱱ ᱯᱟᱸᱡᱟ ᱦᱩᱭᱩᱜᱼᱟ ᱚᱱᱟ ᱨᱮᱫᱚ᱾ ᱟᱨ ᱩᱱᱤᱭᱟᱜ ᱚᱱᱟ ᱪᱷᱟᱰᱟ ᱮᱴᱟᱜᱟᱜ ᱵᱚᱸᱜᱟ ᱵᱤᱱ ᱥᱮᱵᱟᱭ ᱠᱷᱟᱱ ᱫᱚ ᱚᱱᱟ ᱫᱚ ᱥᱮᱵᱟ ᱛᱮ ᱪᱟᱞᱟᱜᱼᱟ, ᱚᱱᱟ ᱥᱮᱵᱟᱭ ᱵᱤᱱ ᱚᱱᱟ, ᱛᱚᱵᱮ ᱚᱱᱟ ᱵᱟᱧᱪᱟᱜᱼᱟ ᱢᱟᱹᱱᱢᱤ ᱡᱤᱣᱤ᱾ ᱵᱩᱡᱷᱟᱹᱣ? ᱮᱱᱠᱷᱟᱱ ᱟᱵᱚ ᱥᱩᱢᱩᱝ ᱫᱚ ᱵᱟᱝᱟ, ᱦᱤᱱᱫᱩ ᱠᱚ ᱥᱟᱞᱟᱜ ᱵᱚ ᱛᱟᱹᱞᱤ ᱠᱷᱟᱱ ᱫᱚ ᱦᱤᱱᱫᱩ ᱦᱚᱸ ᱟᱵᱚ ᱞᱮᱠᱟ ᱟᱹᱰᱤ ᱜᱟᱱ ᱫᱟᱨᱮ ᱠᱚᱫᱚ ᱠᱚ ᱵᱚᱸᱜᱟᱭ ᱜᱮᱭᱟ᱾ ᱵᱩᱡᱷᱟᱹᱣ? ᱛᱩᱨᱥᱤ ᱫᱟᱨᱮ, ᱵᱮᱞ ᱫᱟᱨᱮ, ᱟᱨ ᱱᱚᱣᱟ ᱪᱮᱫ ᱟᱯᱮ ᱥᱮᱫ ᱯᱮ ᱢᱮᱱᱟ ᱦᱮᱸᱥᱟᱜ ᱫᱟᱨᱮ, ᱚᱱᱟ ᱠᱚᱠᱚ ᱵᱚᱸᱜᱟᱭ ᱜᱮᱭᱟ ᱠᱚ, ᱱᱤᱢ ᱫᱟᱨᱮ ᱠᱚᱦᱚᱸ᱾ ᱟᱵᱚ ᱦᱚᱸ ᱚᱱᱠᱟ ᱵᱚ ᱵᱚᱸᱜᱟᱭᱮᱫᱼᱟ᱾ ᱦᱮᱸ᱾ ᱟᱨ ᱟᱠᱚᱣᱟᱜ ᱛᱮ ᱡᱟᱦᱟᱸ, ᱟᱵᱚ ᱦᱚᱸ ᱚᱱᱟ ᱜᱮᱵᱚ ᱢᱮᱱᱮᱫᱼᱟ, ᱵᱟᱭᱩ ᱫᱮᱵᱚᱛᱟ, ᱡᱚᱞ ᱫᱮᱵᱚᱛᱟ, ᱚᱜᱽᱱᱤ ᱫᱮᱵᱚᱛᱟ, ᱩᱱᱠᱩ ᱫᱮᱵᱚᱛᱟ ᱠᱟᱱᱟ ᱠᱚ, ᱟᱵᱚ ᱦᱚᱸ ᱵᱚᱸᱜᱟ ᱠᱟᱱᱟ ᱠᱚ᱾ ᱦᱮᱸ? ᱟᱨ ᱡᱩᱫᱤ ᱩᱱᱤ ᱵᱚᱸᱜᱟ, ᱩᱱᱤ ᱵᱟᱭᱩ ᱫᱮᱵᱚᱛᱟ, ᱩᱱᱤ ᱦᱚᱭ ᱵᱚᱸᱜᱟ ᱟᱨ ᱫᱟᱜ ᱵᱚᱸᱜᱟ, ᱩᱱᱤ ᱵᱤᱱ ᱵᱚᱸᱜᱟᱭ ᱠᱷᱟᱱ, ᱩᱱᱤ ᱵᱤᱱ ᱥᱮᱵᱟᱭ ᱠᱷᱟᱱ, ᱪᱮᱫ ᱞᱮᱠᱟ ᱵᱤᱱ ᱥᱮᱵᱟᱭᱟ ᱢᱟᱥᱮ? ᱦᱮᱸ? ᱩᱱᱠᱩ ᱵᱚᱸᱜᱟ ᱥᱮᱵᱟ ᱫᱚ ᱦᱩᱭᱱᱟ ᱵᱟᱭᱩ, ᱵᱟᱭᱩ ᱵᱟᱵᱚᱱ ᱠᱷᱟᱨᱟᱯᱟ, ᱵᱟᱵᱚ ᱫᱩᱥᱤᱛᱟ᱾ ᱚᱱᱟ ᱫᱚ ᱦᱩᱭᱱᱟ ᱵᱟᱭᱩ ᱫᱮᱵᱚᱛᱟ ᱥᱮᱵᱟ᱾ ᱡᱚᱞ ᱥᱮᱵᱟ ᱫᱚ ᱡᱚᱞ ᱵᱟᱵᱚ ᱫᱩᱥᱤᱛᱟ, ᱵᱮᱠᱟᱨ ᱵᱮᱠᱟᱨ ᱚᱸᱰᱮ ᱵᱟᱵᱚ ᱚᱡᱽᱨᱟᱭᱟ, ᱵᱟᱵᱚ ᱤᱭᱟᱹᱭᱟ, ᱠᱟᱪᱨᱟᱭᱟ, ᱚᱱᱟ ᱦᱩᱭᱱᱟ ᱡᱚᱞ ᱥᱮᱵᱟ᱾ ᱚᱱᱮ ᱚᱱᱠᱟ ᱵᱚᱸᱜᱟ ᱢᱟᱱᱮ ᱫᱚ ᱦᱩᱭᱱᱟ ᱚᱱᱟ ᱥᱮᱵᱟ ᱠᱟᱱᱟ᱾ ᱟᱫᱚ ᱵᱚᱸᱜᱟ ᱵᱩᱨᱩ ᱡᱟᱦᱟᱸ ᱠᱟᱛᱷᱟ ᱠᱚ ᱢᱮᱱᱮᱜᱼᱟ, ᱡᱩᱫᱤ ᱩᱱᱤ ᱢᱮᱱᱟ, ᱵᱚᱸᱜᱟ ᱚᱠᱚᱭ ᱠᱟᱱᱟᱭ, ᱪᱮᱫ ᱞᱮᱠᱟᱱᱟᱭ, ᱚᱠᱟᱨᱮ ᱢᱮᱱᱟᱭᱟ? ᱚᱱᱟᱛᱮ ᱟᱹᱞᱤᱧ ᱡᱩᱫᱤ ᱞᱤᱧ ᱢᱮᱱᱟ, ᱚᱠᱚᱭ ᱠᱩᱞᱤ ᱠᱟᱱᱟ? ᱟᱢᱮᱢ ᱠᱩᱞᱤ ᱠᱟᱱᱟ, ᱤᱧᱤᱧ ᱠᱩᱞᱤ ᱠᱟᱱᱟ, ᱵᱚᱸᱜᱟ ᱚᱠᱚᱭ ᱠᱟᱱᱟ? ᱥᱚᱝᱥᱟᱨ ᱪᱮᱫ ᱠᱟᱱᱟ? ᱟᱢ ᱠᱩᱞᱤ᱾ ᱡᱮ ᱟᱞᱟᱝ ᱞᱟᱝ ᱠᱩᱯᱩᱞᱤᱜᱼᱟ, ᱟᱢᱮᱢ ᱚᱠᱚᱭ ᱠᱟᱱᱟ? ᱟᱢᱮᱢ ᱴᱷᱤᱠᱟᱹ ᱠᱟᱱᱟ ᱪᱮ ᱵᱟᱝ? ᱱᱤᱡᱮ ᱱᱤᱡᱮ ᱛᱮᱢ ᱴᱷᱤᱠᱟᱹ ᱠᱟᱱᱟ ᱪᱮ ᱟᱢ ᱚᱠᱚᱭ ᱠᱟᱱᱟᱢ? ᱦᱮᱸ? ᱚᱱᱟ ᱡᱟᱦᱟᱸᱭ ᱢᱟᱹᱱᱢᱤ ᱴᱷᱮᱱ ᱟᱛᱢᱚ ᱜᱮᱭᱟᱱ ᱵᱟᱭ ᱧᱟᱢ ᱟᱠᱟᱫᱼᱟ, ᱩᱱᱤ ᱫᱚ ᱪᱮᱫ ᱛᱮᱦᱚᱸ ᱵᱟᱭ ᱵᱩᱡᱽ ᱫᱟᱲᱮᱭᱟᱜᱼᱟ᱾ ᱟᱹᱵᱤᱱ ᱡᱟᱦᱟᱸ ᱞᱮᱠᱟ ᱵᱤᱱ ᱵᱩᱡᱷᱟᱹᱣ ᱨᱮᱦᱚᱸ, ᱩᱱᱤ ᱫᱚ ᱵᱟᱭ ᱵᱩᱡᱷᱟᱹᱣ ᱫᱟᱲᱮᱭᱟᱜᱼᱟ ᱩᱱᱤ ᱫᱚ᱾ ᱦᱮᱸ? ᱚᱱᱟ ᱛᱮᱠᱚ ᱢᱮᱱ ᱟᱠᱟᱫᱼᱟ, ᱦᱚᱲᱟᱜ ᱥᱮᱵᱟ ᱫᱚ ᱢᱟᱱᱚᱵ ᱥᱮᱵᱟ, ᱢᱟᱹᱱᱢᱤ ᱥᱮᱵᱟ ᱜᱮ ᱵᱚᱸᱜᱟ ᱥᱮᱵᱟ, ᱵᱚᱸᱜᱟ ᱥᱮᱵᱟ ᱜᱮ ᱢᱟᱹᱱᱢᱤ ᱥᱮᱵᱟ᱾ ᱦᱮᱸ? ᱦᱚᱲᱟᱜ ᱫᱷᱚᱨᱢᱚ ᱯᱟᱨᱟ ᱥᱮᱵᱟ ᱠᱟᱱᱟ᱾ ᱥᱮᱵᱟ᱾ ᱪᱮᱫ ᱞᱟᱹᱜᱤᱫ? ᱦᱮᱸ᱾ ᱤᱱᱟᱹ ᱦᱤᱞᱳᱜ ᱢᱟᱲᱟᱝ ᱴᱚᱯᱤᱠ ᱨᱤᱧ ᱢᱮᱛᱟᱫ ᱞᱮᱠᱟ, ᱵᱚᱸᱜᱟ ᱡᱩᱫᱤ ᱵᱤᱱ ᱧᱟᱢᱮᱭᱟ, ᱱᱩᱠᱩ ᱡᱟᱦᱟᱸ ᱠᱚ ᱢᱮᱱᱮᱜᱼᱟ, ᱥᱟᱭᱮᱱ ᱢᱮᱱ ᱠᱮᱫ ᱟᱨ ᱠᱟᱹᱱᱦᱟᱹᱭ ᱢᱮᱱ ᱠᱮᱫ ᱡᱮ ᱢᱟᱨᱟᱝ ᱵᱩᱨᱩ᱾ ᱢᱟᱨᱟᱝ ᱵᱩᱨᱩ ᱥᱮᱵᱟᱭᱮ ᱠᱟᱱ ᱫᱚ ᱩᱱᱤ ᱱᱟᱭᱠᱮ ᱵᱟᱵᱟ ᱡᱟᱦᱟᱸ ᱟᱹᱛᱩ ᱨᱮ, ᱩᱱᱤ ᱫᱚ ᱫᱤᱥᱚᱢ ᱱᱟᱭᱠᱮ ᱠᱟᱱᱟᱭ᱾ ᱫᱤᱥᱚᱢ ᱱᱟᱭᱠᱮ᱾ ᱮᱱᱠᱷᱟᱱ ᱚᱠᱟ ᱫᱤᱥᱚᱢ ᱨᱤᱱᱤᱡ ᱱᱟᱭᱠᱮ? ᱩᱱᱤ ᱢᱟᱨᱟᱝ ᱵᱩᱨᱩ ᱫᱚ ᱚᱠᱟ ᱫᱤᱥᱚᱢ ᱨᱤᱱᱤᱡ ᱢᱟᱨᱟᱝ ᱵᱩᱨᱩ ᱠᱟᱱᱟᱭ ᱮᱱᱠᱷᱟᱱ? ᱦᱮᱸ? ᱟᱡᱤᱡ ᱫᱚ ᱵᱷᱮᱜᱟᱨ ᱜᱮᱭᱟ ᱛᱚᱵᱮ ᱩᱱᱤ ᱢᱟᱨᱟᱝ ᱵᱩᱨᱩ ᱫᱚ᱾ ᱵᱚᱸᱜᱟ ᱠᱟᱛᱷᱟ ᱛᱚ᱾ ᱵᱚᱸᱜᱟ ᱠᱟᱛᱷᱟ, ᱵᱚᱸᱜᱟ ᱠᱟᱛᱷᱟ ᱵᱟᱲᱟᱭ ᱢᱟᱲᱟᱝ ᱨᱮ ᱡᱟᱦᱟᱸᱭᱟᱜ ᱢᱚᱱᱮ ᱨᱮ ᱚᱱᱟ ᱨᱟᱠᱟᱵ ᱠᱟᱱᱟ, ᱵᱚᱸᱜᱟ ᱚᱠᱚᱭ ᱠᱟᱱᱟᱭ, ᱪᱤᱞᱤ ᱠᱟᱱᱟᱭ, ᱱᱚᱣᱟ ᱪᱮᱫ ᱫᱷᱟᱹᱨᱛᱤ ᱪᱮᱫ, ᱥᱚᱝᱥᱟᱨ ᱪᱮᱫ, ᱵᱨᱚᱦᱢᱟᱱᱰ ᱪᱮᱫ, ᱚᱱᱟ ᱢᱟᱲᱟᱝ ᱨᱮ ᱟᱡ ᱱᱤᱡᱮᱛᱮ ᱵᱟᱲᱟᱭ ᱦᱩᱭᱩᱜᱼᱟ, ᱤᱧ ᱚᱠᱚᱭ ᱠᱟᱹᱱᱟᱹᱧ᱾ ᱵᱩᱡᱷᱟᱹᱣ? ᱱᱤᱡᱮ ᱡᱩᱫᱤ ᱵᱟᱢ ᱴᱷᱤᱠᱟᱹ ᱟᱠᱟᱫ ᱚᱠᱚᱭ ᱠᱟᱱᱟᱢ, ᱮᱱᱠᱷᱟᱱ ᱫᱚ ᱟᱢ ᱫᱚ ᱵᱟᱢ ᱴᱷᱤᱠᱟᱹ ᱫᱟᱲᱮᱭᱟᱜᱼᱟ᱾ ᱟᱨ ᱟᱢ ᱱᱤᱡᱮᱛᱮᱢ ᱴᱷᱤᱠᱟᱹᱭᱮᱱᱟ ᱚᱠᱚᱭ ᱠᱟᱱᱟᱢ, ᱮᱱᱠᱷᱟᱱ ᱟᱢ ᱫᱚ ᱡᱚᱛᱚᱣᱟᱜ ᱮᱢ ᱴᱷᱤᱠᱟᱹᱭᱟ᱾ ᱵᱨᱚᱦᱢᱟᱱᱰ ᱪᱮᱫ ᱠᱟᱱᱟ, ᱥᱚᱝᱥᱟᱨ ᱪᱮᱫ ᱠᱟᱱᱟ, ᱵᱚᱸᱜᱟ ᱪᱤᱞᱤ ᱠᱟᱱᱟᱭ, ᱚᱸᱰᱮ ᱧᱟᱢᱚᱜᱼᱟ᱾ ᱢᱮᱱᱫᱟᱞᱤᱧ ᱡᱮ ᱚᱱᱟ ᱫᱷᱚᱨᱚᱢ ᱯᱩᱛᱷᱤ ᱨᱮᱜᱮ ᱛᱚ ᱚᱱᱟ ᱵᱚᱸᱜᱟ ᱵᱩᱨᱩ ᱥᱮ ᱢᱟᱹᱱᱢᱤ ᱥᱤᱨᱡᱚᱱ, ᱫᱷᱟᱹᱨᱛᱤ ᱥᱤᱨᱡᱚᱱ, ᱚᱱᱟ ᱠᱚ ᱥᱟᱱᱟᱢ ᱠᱤᱪᱷᱩ ᱛᱟᱦᱮᱱᱟ, ᱦᱮᱸ ᱥᱮ? ᱛᱚ ᱟᱵᱚᱣᱟᱜ ᱫᱚ ᱚᱱᱠᱟ ᱞᱮᱠᱟ ᱢᱮᱥᱟᱞ ᱟᱠᱟᱱᱟ, ᱛᱟᱦᱚᱞᱮ ᱪᱤᱠᱟᱹ ᱛᱮᱵᱚᱱ ᱵᱩᱡᱽ ᱫᱟᱲᱮᱭᱟᱜᱼᱟ ᱚᱠᱟᱴᱟᱜ ᱫᱚ ᱥᱟᱹᱨᱤᱭᱟᱜ ᱠᱟᱱᱟ ᱢᱮᱱᱛᱮ? ᱦᱳᱭ, ᱚᱱᱟ ᱦᱚᱸ ᱢᱮᱱᱟᱜᱼᱟ ᱟᱵᱚᱣᱟᱜ, ᱚᱱᱟ ᱵᱤᱱᱛᱤ ᱵᱟᱠᱷᱮᱬ ᱨᱮ ᱢᱮᱱᱟᱜ ᱜᱮᱭᱟ, ᱵᱟᱝ ᱠᱟᱛᱷᱟ ᱫᱚ ᱵᱟᱝ ᱜᱮ᱾ ᱚᱠᱚᱭ ᱠᱚ ᱚᱠᱟ ᱞᱮᱠᱟ ᱠᱚ ᱩᱭᱦᱟᱹᱨ ᱫᱚᱦᱚ ᱞᱮᱜᱼᱟ, ᱚᱱᱟ ᱠᱚ ᱠᱚ ᱚᱞ ᱫᱚᱦᱚ ᱟᱠᱟᱫ ᱜᱮᱭᱟ, ᱵᱟᱝ ᱠᱟᱛᱷᱟ ᱫᱚ᱾ ᱡᱷᱤᱡ ᱟᱠᱟᱫ᱾ ᱟᱨ ᱜᱚᱝᱠᱮ, ᱦᱟᱱᱮ ᱡᱟᱦᱟᱸ ᱵᱮᱱ, ᱦᱮᱸ᱾ ᱚᱠᱟ? ᱦᱮᱸ, ᱦᱟᱱᱮ ᱜᱚᱢᱠᱮ ᱵᱮᱱ ᱞᱟᱹᱭᱮᱫ ᱛᱟᱦᱮᱸᱫ ᱫᱚ, ᱢᱟᱱᱮ ᱡᱚᱛᱚ ᱦᱚᱲᱟᱜ ᱚᱱᱟ ᱤᱭᱟᱹ ᱠᱚ, ᱢᱟᱱᱮ ᱟᱠᱚ ᱟᱠᱚ ᱞᱮᱠᱟ, ᱢᱟᱱᱮ ᱡᱚᱛᱚ ᱦᱚᱲ ᱜᱮ ᱟᱞᱟᱫᱟ ᱟᱞᱟᱫᱟ᱾ ᱱᱤᱭᱟᱹ ᱫᱷᱚᱨᱚᱢ ᱵᱤᱱᱛᱤ ᱡᱟᱦᱟᱸ, ᱫᱷᱚᱨᱚᱢ ᱯᱩᱛᱷᱤ ᱨᱮᱱᱟᱜ ᱡᱟᱦᱟᱸ ᱵᱤᱱᱛᱤ ᱠᱚ, ᱦᱚᱸ, ᱡᱚᱛᱚ ᱦᱚᱲᱟᱜ ᱜᱮ, ᱦᱮᱸ, ᱡᱚᱛᱚ ᱦᱚᱲᱟᱜ ᱜᱮ ᱵᱷᱮᱜᱟᱨ ᱵᱷᱮᱜᱟᱨ ᱜᱮᱛᱟ ᱠᱚᱣᱟ, ᱵᱟᱝ ᱢᱤᱞᱟᱹᱜ ᱠᱟᱱ ᱛᱟᱠᱚᱣᱟ᱾ ᱪᱤᱠᱟᱹᱛᱮ ᱛᱟᱦᱚᱞᱮ ᱚᱠᱟᱴᱟᱜ ᱫᱚᱵᱚᱱ ᱵᱩᱡᱟ ᱡᱮ ᱚᱠᱟᱴᱟᱜ ᱥᱟᱹᱨᱤ ᱥᱚᱴᱷᱤᱠᱟᱜ ᱠᱟᱱᱟ ᱟᱥᱚᱞ ᱵᱤᱱᱛᱤ ᱫᱚ? ᱦᱮᱸ᱾ ᱚᱱᱟ ᱠᱚᱜᱮ ᱛᱚ ᱤᱧ ᱦᱚᱸᱧ ᱵᱩᱡᱷᱟᱹᱣᱮᱫᱼᱟ᱾ ᱦᱮᱸ᱾ ᱦᱮᱸ᱾ ᱚᱠᱟ ᱠᱟᱱᱟ ᱴᱷᱤᱠ, ᱚᱠᱟ ᱫᱚ ᱵᱟᱝ ᱠᱟᱱᱟ, ᱢᱟᱱᱮ ᱢᱩᱥᱠᱤᱞ ᱜᱮᱢ ᱵᱩᱡᱷᱟᱹᱣᱟ᱾ ᱦᱩᱸ᱾ ᱫᱷᱚᱨᱚᱢ ᱯᱩᱛᱷᱤ ᱫᱚ ᱚᱵᱚᱥᱥᱚ ᱥᱟᱹᱨᱤ ᱫᱷᱚᱨᱚᱢ ᱠᱚᱣᱟᱜ ᱦᱚᱸ ᱡᱟᱦᱟᱸ ᱞᱮᱠᱟ ᱠᱚ ᱛᱤᱫᱞᱤ ᱠᱟᱛᱮ ᱠᱚ ᱵᱩᱡᱷᱟᱹᱣ ᱠᱟᱱᱟ ᱛᱟᱵᱚᱱ ᱜᱚᱢᱠᱮ ᱠᱚ, ᱚᱱᱟ ᱦᱚᱸ ᱵᱟᱹᱲᱤᱡ ᱫᱚ ᱵᱟᱹᱧ ᱢᱮᱱᱮᱫᱼᱟ ᱤᱧ ᱫᱚ, ᱴᱷᱤᱠ ᱜᱮᱭᱟ ᱴᱷᱤᱠ ᱠᱚᱫᱚ᱾ ᱟᱫᱚ ᱚᱱᱮ ᱚᱱᱟᱜᱤᱧ ᱢᱮᱱᱮᱫ, ᱩᱱᱤ ᱡᱟᱦᱟᱸᱭ ᱜᱩᱨᱩᱭ ᱚᱞ ᱟᱠᱟᱫᱼᱟ, ᱵᱤᱱᱛᱤ ᱟᱠᱟᱫᱼᱟᱭ, ᱟᱨ ᱚᱱᱟ ᱵᱤᱱᱛᱤ ᱵᱟᱠᱷᱮᱬ ᱟᱫᱚᱢ ᱜᱩᱨᱩ ᱠᱚᱴᱷᱮᱱ ᱚᱱᱟ ᱵᱟᱝ ᱟᱸᱡᱚᱢᱚᱜ ᱠᱟᱱᱟ᱾ ᱚᱱᱟ ᱢᱮ ᱪᱮᱫ ᱠᱷᱟᱹᱛᱤᱨ ᱚᱱᱠᱟᱜ ᱠᱟᱱᱟ? ᱦᱮᱸ᱾ ᱪᱮᱫ ᱠᱷᱟᱹᱛᱤᱨ ᱚᱱᱠᱟᱜ ᱠᱟᱱᱟ? ᱚᱱᱟ ᱜᱮᱛᱚ᱾ ᱟᱨ, ᱦᱳᱭ᱾ ᱟᱨ ᱱᱩᱠᱩ ᱟᱵᱚ ᱛᱟᱭᱚᱢ ᱛᱟᱭᱚᱢ ᱵᱚ ᱢᱮᱱᱟ, ᱛᱟᱭᱚᱢ ᱟᱠᱟᱱ ᱫᱚᱵᱚ, ᱢᱟᱲᱟᱝ ᱦᱚᱲ ᱵᱚ ᱛᱟᱭᱚᱢ ᱮᱱᱟ᱾ ᱮᱱᱠᱷᱟᱱ ᱚᱱᱟ ᱥᱚᱨᱚᱞ ᱫᱷᱟᱨᱟ ᱪᱟᱞᱟᱣ ᱢᱮᱱᱠᱷᱟᱱ ᱟᱵᱚᱣᱟᱜ ᱚᱱᱟ ᱥᱚᱢᱟᱡᱽ ᱜᱟᱹᱰᱤ ᱫᱚ ᱢᱟᱱᱮ ᱪᱟᱸᱫᱚ ᱨᱟᱠᱟᱵ ᱥᱟᱶ ᱱᱟᱜ ᱫᱟᱹᱲ ᱮᱦᱚᱵ ᱟᱠᱟᱫᱼᱟ᱾ ᱟᱨ ᱱᱩᱠᱩ ᱮᱴᱟᱜ ᱥᱚᱢᱟᱡᱽ ᱠᱚᱣᱟᱜ ᱜᱟᱹᱰᱤ ᱛᱟᱭᱚᱢ ᱛᱮ ᱫᱟᱹᱲ ᱟᱠᱟᱫᱼᱟ᱾ ᱩᱱᱤ ᱟᱵᱚ ᱫᱟᱹᱲ ᱠᱟᱛᱮ ᱯᱟᱨᱚᱢ ᱮᱱᱟᱭ, ᱩᱱᱤ ᱢᱟᱲᱟᱝ ᱮᱱᱟᱭ, ᱟᱵᱚ ᱵᱚ ᱛᱟᱭᱚᱢ ᱟᱠᱟᱱᱟ, ᱟᱵᱚᱣᱟᱜ ᱜᱟᱹᱰᱤ ᱛᱟᱭᱚᱢ ᱟᱠᱟᱱᱟ᱾ ᱦᱮᱸ, ᱛᱟᱭᱚᱢ ᱠᱟᱱᱟ᱾ ᱮᱱᱠᱷᱟᱱ ᱟᱵᱚ ᱱᱚᱰᱮ ᱵᱤᱪᱟᱹᱨ ᱫᱚ ᱦᱩᱭ ᱟᱵᱚᱱᱟ, ᱩᱱᱤ ᱛᱟᱭᱚᱢ ᱫᱟᱹᱲ ᱜᱟᱹᱰᱤ ᱡᱩᱫᱤ ᱢᱟᱲᱟᱝ ᱮᱱᱟ ᱟᱵᱚ ᱠᱷᱚᱱ, ᱮᱱᱠᱷᱟᱱ ᱟᱠᱚᱣᱟᱜ ᱦᱚᱨ ᱱᱟᱯᱟᱭ ᱜᱮᱭᱟ, ᱰᱟᱦᱟᱨ ᱱᱟᱯᱟᱭᱟ, ᱪᱮ ᱜᱟᱹᱰᱤ ᱤᱧᱡᱤᱱ ᱛᱟᱠᱚ ᱴᱷᱤᱠ ᱜᱮᱭᱟ, ᱪᱮ ᱰᱟᱭᱵᱷᱚᱨ ᱴᱷᱤᱠᱟ, ᱛᱚᱵᱮ ᱥᱮ ᱢᱟᱲᱟᱝ ᱟᱠᱟᱱᱟᱭ᱾ ᱦᱮᱸ? ᱮᱱᱠᱷᱟᱱ ᱟᱵᱚᱣᱟᱜ ᱫᱚ, ᱟᱵᱚ ᱡᱟᱦᱟᱸ ᱜᱟᱹᱰᱤ ᱛᱮ ᱨᱩᱴ ᱛᱮ ᱫᱟᱹᱲᱮᱜᱼᱟ, ᱟᱵᱚᱣᱟᱜ ᱫᱚ ᱠᱷᱟᱨᱟᱯ ᱜᱮᱭᱟ ᱰᱟᱦᱟᱨ, ᱟᱵᱚᱣᱟᱜ ᱤᱧᱡᱤᱱ ᱴᱷᱤᱠ ᱵᱟᱹᱱᱩᱜ ᱟᱱᱟ᱾ ᱟᱨ ᱰᱨᱟᱭᱵᱷᱟᱨ ᱦᱚᱸ ᱛᱟᱵᱚ ᱴᱷᱤᱠ ᱮᱠᱥᱯᱤᱨᱤᱭᱮᱱᱥ ᱵᱟᱞᱟ ᱵᱟᱝ ᱠᱟᱱᱟ᱾ ᱵᱚᱲᱦᱮ ᱛᱟᱭᱚᱢᱚᱜᱼᱟ ᱜᱟᱹᱰᱤ ᱟᱵᱚᱣᱟᱜ᱾ ᱦᱮᱸ? ᱮᱱᱠᱷᱟᱱ ᱦᱚᱨ ᱴᱷᱤᱠ ᱯᱟᱲᱟᱣ ᱟᱵᱚᱱᱟ, ᱤᱧᱡᱤᱱ ᱴᱷᱤᱠ ᱛᱮ ᱫᱚᱦᱚ ᱯᱟᱲᱟᱣ ᱟᱵᱚᱱᱟ, ᱟᱨ ᱰᱨᱟᱭᱵᱷᱟᱨ ᱦᱚᱸ ᱵᱮᱥ ᱮᱠᱥᱯᱤᱨᱤᱭᱮᱱᱥ ᱵᱟᱞᱟ ᱟᱵᱚ ᱰᱨᱟᱭᱵᱷᱟᱨ ᱫᱚᱨᱠᱟᱨ᱾ ᱛᱚᱵᱮ ᱮᱱᱟ ᱩᱱᱠᱩ ᱥᱟᱞᱟᱜ ᱫᱟᱹᱲ ᱫᱟᱲᱮᱭᱟᱜᱼᱟ, ᱵᱟᱠᱷᱟᱡ ᱵᱟᱭ ᱜᱟᱱᱚᱜᱼᱟ᱾ ᱜᱚᱝᱠᱮ, ᱢᱤᱫᱴᱮᱡ ᱠᱟᱛᱷᱟ ᱞᱤᱧ ᱞᱟᱹᱭᱟ, ᱢᱟᱱᱮ, ᱦᱮᱸ᱾ ᱡᱟᱦᱟᱸ ᱛᱮᱦᱮᱧ ᱜᱮᱞᱤᱧ ᱧᱮᱞ ᱠᱮᱫᱟ, ᱢᱟᱱᱮ, ᱫᱤᱠᱩ ᱪᱷᱟᱹᱛᱤᱠᱟᱜ ᱵᱷᱤᱰᱤᱭᱳ ᱠᱚᱨᱮ ᱜᱮ, ᱦᱮᱸ᱾ ᱢᱟᱱᱮ, ᱩᱱᱠᱩ ᱠᱚ ᱢᱮᱱ ᱦᱚᱪᱚᱭᱮᱫᱟ ᱡᱮ ᱟᱵᱚᱣᱟᱜ ᱡᱟᱦᱟᱸ ᱛᱤᱱᱟᱹᱜ ᱱᱟᱜᱟᱢ ᱛᱟᱦᱮᱸ ᱠᱟᱱᱟ, ᱞᱟᱹᱲᱦᱟᱹᱭ ᱨᱮᱱᱟᱜ, ᱤᱝᱨᱮᱡᱽ ᱠᱚ ᱥᱟᱞᱟᱜ ᱦᱩᱭᱩᱜ, ᱡᱟᱦᱟᱸ ᱛᱤᱱᱟᱹᱜ ᱜᱮ ᱚᱱᱠᱟ ᱞᱮᱠᱟᱱᱟᱜ ᱞᱟᱹᱲᱦᱟᱹᱭ ᱱᱟᱜᱟᱢ ᱠᱚ ᱛᱟᱦᱮᱸ ᱠᱟᱱᱟ, ᱤᱝᱨᱮᱡᱽ ᱡᱚᱠᱷᱚᱱ ᱠᱚ ᱦᱮᱡ ᱞᱮᱱᱟ ᱩᱱ ᱚᱠᱛᱚ ᱨᱮᱱᱟᱜ ᱡᱟᱦᱟᱸ ᱱᱟᱜᱟᱢ, ᱩᱱ ᱥᱚᱢᱚᱭ ᱞᱟᱹᱭ ᱫᱟᱠᱚ ᱡᱮ ᱜᱚᱴᱟ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱥᱟᱱᱛᱟᱲ ᱥᱟᱣᱩᱛᱷ, ᱱᱚᱨᱛᱷ, ᱥᱟᱣᱩᱛᱷ ᱜᱚᱴᱟ, ᱢᱟᱱᱮ ᱜᱚᱴᱟ ᱨᱮᱱ ᱥᱟᱱᱛᱟᱲ ᱟᱛᱮᱫ ᱡᱩᱢᱤᱫ ᱠᱟᱛᱮᱫ ᱵᱚᱱ ᱞᱟᱹᱲᱦᱟᱹᱭ ᱞᱟᱜᱼᱟ, ᱦᱮᱸ ᱥᱮ? ᱢᱟᱱᱮ ᱥᱟᱱᱛᱟᱲ ᱜᱮ ᱵᱮᱥᱤ ᱵᱚᱱ ᱞᱟᱹᱲᱦᱟᱹᱭ ᱠᱟᱫᱟ ᱤᱝᱨᱮᱡᱽ ᱠᱚ, ᱩᱱᱠᱩ ᱵᱤᱨᱳᱫᱷ ᱨᱮ᱾ ᱦᱮᱸ, ᱠᱤᱱᱛᱩ ᱱᱤᱛᱚᱜ ᱡᱟᱦᱟᱸ ᱛᱤᱱᱟᱹᱜ ᱱᱟᱜᱟᱢ ᱨᱮ ᱡᱩᱫᱤ ᱵᱚᱱ ᱧᱟᱢᱟ, ᱱᱟᱜᱟᱢ ᱨᱮ ᱡᱩᱫᱤ ᱵᱚᱱ ᱧᱮᱞᱟ, ᱮᱸᱰᱮᱠᱷᱟᱱ ᱫᱚ ᱫᱤᱠᱩ ᱪᱷᱟᱹᱛᱤᱠ ᱠᱚᱨᱮᱱ ᱦᱟᱹᱱᱤ ᱨᱟᱡᱟ ᱠᱚ, ᱢᱚᱦᱟᱨᱟᱡᱟ ᱠᱚ, ᱦᱟᱹᱱᱠᱩ ᱱᱟᱹᱠᱩ ᱠᱚ ᱞᱟᱹᱭ ᱠᱚᱣᱟ᱾ ᱞᱟᱹᱭ ᱠᱚᱣᱟ᱾ ᱟᱵᱚᱣᱟᱜ ᱫᱚ ᱵᱟᱹᱱᱩᱜᱼᱟ ᱚᱱᱠᱟ᱾ ᱦᱮᱸ, ᱟᱵᱚᱣᱟᱜ ᱫᱚ ᱢᱟᱱᱮ, ᱦᱮᱸ, ᱚᱱᱟ ᱠᱚ ᱞᱟᱹᱭᱫᱟ ᱡᱮ ᱚᱱᱟ ᱥᱟᱱᱛᱟᱲ ᱡᱟᱦᱟᱸ ᱠᱚ ᱞᱟᱹᱲᱦᱟᱹᱭ ᱞᱟᱜᱼᱟ, ᱚᱱᱟ ᱠᱚ ᱱᱟᱜᱟᱢ ᱫᱚ ᱡᱷᱚᱛᱚ ᱠᱚ ᱢᱩᱪᱷᱟᱹᱣ ᱠᱟᱫᱟ, ᱦᱮᱸ ᱥᱮ? ᱠᱤᱱᱛᱩ ᱚᱱᱟ ᱱᱟᱜᱟᱢ ᱨᱮ ᱮᱴᱟᱜ ᱮᱴᱟᱜ ᱧᱩᱛᱩᱢ ᱠᱚᱠᱚ ᱮᱢ ᱠᱟᱫ ᱛᱟᱠᱚᱣᱟ, ᱡᱟᱦᱟᱸᱭ ᱠᱚ ᱤᱝᱨᱮᱡᱽ ᱨᱮᱱ ᱥᱚᱱᱫᱷᱤ ᱠᱚ ᱛᱟᱦᱮᱸ ᱠᱟᱱᱟ, ᱢᱟᱱᱮ ᱜᱟᱛᱮ ᱠᱚ ᱛᱟᱦᱮᱸ ᱠᱟᱱᱟ, ᱤᱝᱨᱮᱡᱽ ᱠᱚ ᱥᱟᱞᱟᱜ ᱡᱟᱦᱟᱸᱭ ᱦᱟᱛ ᱠᱚ ᱢᱤᱞᱟᱹᱣ ᱞᱟᱜᱼᱟ, ᱚᱱᱠᱟᱱ ᱠᱚ ᱦᱚᱲ ᱠᱚᱣᱟᱜ ᱜᱮ ᱧᱩᱛᱩᱢ ᱨᱟᱠᱟᱵ ᱟᱠᱟᱱᱟ᱾ ᱠᱤᱱᱛᱩ ᱥᱟᱱᱛᱟᱲ ᱡᱮ ᱩᱱᱟᱹᱜ ᱠᱚ ᱞᱟᱹᱲᱦᱟᱹᱭ ᱞᱟᱜᱼᱟ, ᱩᱱᱠᱩ ᱠᱚᱣᱟᱜ ᱫᱚ ᱤᱛᱤᱦᱟᱥ ᱨᱮ ᱧᱩᱛᱩᱢ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ, ᱚᱠᱟ ᱨᱮᱦᱚᱸ ᱛᱚ ᱵᱟᱹᱱᱩᱜᱼᱟ᱾ ᱚᱱᱟ ᱫᱚ ᱤᱥᱠᱩᱞ ᱠᱚᱞᱮᱡᱽ ᱠᱚᱨᱮ ᱦᱚᱸ ᱵᱟᱵᱚ ᱯᱟᱲᱦᱟᱣ ᱧᱟᱢᱟ᱾ ᱟᱨ ᱩᱱ ᱥᱚᱢᱚᱭ ᱫᱚ ᱞᱟᱹᱭ ᱫᱟᱠᱚ ᱡᱮ ᱚᱞᱚᱜ ᱯᱟᱲᱦᱟᱣ ᱦᱚᱲ ᱫᱚ ᱮᱠᱢᱟᱛᱨᱚ ᱱᱩᱠᱩ ᱵᱟঙᱟᱞᱤ ᱥᱮ ᱩᱱᱠᱩ ᱮᱴᱟᱜ ᱡᱟᱹᱛᱤ ᱠᱚᱠᱚ ᱛᱟᱦᱮᱸ ᱠᱟᱱᱟ ᱠᱚ, ᱢᱟᱱᱮ ᱤᱝᱨᱮᱡᱽ ᱥᱟᱞᱟᱜ ᱦᱟᱛ ᱠᱚ ᱢᱤᱞᱟᱹᱣ ᱞᱟᱜᱼᱟ᱾ ᱦᱮᱸ, ᱥᱤᱠᱠᱷᱤᱛᱚ ᱫᱚ ᱩᱱᱠᱩ ᱠᱚ ᱛᱟᱦᱮᱸ ᱠᱟᱱᱟ, ᱤᱝᱨᱮᱡᱽ ᱠᱚᱜᱮ, ᱦᱮᱸ ᱥᱮ᱾ ᱟᱨ ᱦᱚᱲ ᱠᱚ ᱩᱱᱟᱹᱜ ᱥᱤᱠᱠᱷᱤᱛᱚ ᱵᱟᱵᱚᱱ ᱛᱟᱦᱮᱸ ᱠᱟᱱᱟ, ᱛᱟᱦᱞᱮ ᱩᱱᱠᱩ ᱥᱟᱞᱟᱜ ᱥᱤᱠᱠᱷᱤᱛᱚ ᱩᱱᱠᱩ ᱠᱚ ᱢᱮᱥᱟ ᱞᱮᱱᱟ ᱠᱚ ᱩᱱ ᱚᱠᱛᱚ᱾ ᱛᱟᱦᱞᱮ ᱵᱳᱭ ᱯᱩᱛᱷᱤ ᱠᱚᱫᱚ ᱩᱱᱠᱩ ᱜᱮᱠᱚ ᱚᱞ ᱛᱩᱞᱟᱹᱣ ᱞᱟᱜᱼᱟ ᱡᱚᱛᱚ ᱠᱤᱪᱷᱩ᱾ ᱩᱱᱠᱩ ᱠᱚ ᱢᱟᱱᱮ ᱟᱠᱚ ᱞᱮᱠᱟ ᱵᱷᱟᱵ ᱛᱮᱠᱚ ᱨᱟᱠᱟᱵ ᱟᱠᱟᱫᱟ ᱡᱚᱛᱚ ᱠᱤᱪᱷᱩ᱾ ᱟᱨ ᱚᱱᱟ ᱠᱷᱟᱹᱛᱤᱨ ᱜᱮ ᱟᱵᱚᱣᱟᱜ ᱱᱟᱜᱟᱢ ᱫᱚ, ᱥᱟᱹᱨᱤ ᱥᱚᱴᱷᱤᱠᱟᱜ ᱱᱟᱜᱟᱢ ᱠᱚᱫᱚ ᱵᱟᱝᱵᱚᱱ ᱧᱟᱢ ᱮᱫᱟ ᱯᱟᱸᱡᱟ ᱛᱮ᱾ ᱚᱱᱠᱟ ᱠᱚ ᱢᱮᱱ ᱦᱚᱪᱚᱭᱮᱫᱟ ᱡᱮ ᱩᱱᱠᱩᱣᱟᱜ ᱥᱟᱹᱨᱤ ᱥᱚᱴᱷᱤᱠᱟᱜ ᱱᱟᱜᱟᱢ ᱫᱚ ᱵᱟᱠᱷᱟᱱ ᱩᱱᱠᱩᱣᱟᱜ ᱜᱮ ᱵᱮᱥᱤ ᱚᱞ ᱞᱟᱹᱠᱛᱤ ᱛᱟᱦᱮᱸ ᱠᱟᱱᱟ᱾ ᱤᱛᱤᱦᱟᱥ ᱵᱳᱭ ᱨᱮᱫᱚ ᱱᱩᱠᱩᱣᱟᱜ ᱜᱮ ᱥᱩᱫᱷᱩ ᱤᱛᱤᱦᱟᱥ ᱦᱩᱭ ᱞᱟᱹᱠᱛᱤ ᱛᱟᱦᱮᱸ ᱠᱟᱱᱟ᱾ ᱠᱤᱱᱛᱩ ᱚᱱᱟ ᱠᱚ ᱪᱷᱟᱹᱣ ᱠᱟᱫᱟ ᱠᱚ᱾ ᱟᱵᱚᱨᱮᱱ ᱵᱤᱨ ᱠᱚᱣᱟᱜ ᱢᱟ ᱱᱤᱛᱚᱝ ᱵᱟᱭ ᱧᱮᱞᱚᱜ ᱠᱟᱱᱟ ᱚᱠᱟ ᱨᱮᱦᱚᱸ᱾ ᱦᱮᱸ᱾ ᱱᱤᱛᱚᱜ ᱚᱠᱟ ᱠᱚ ᱞᱟᱹᱭᱫᱟ ᱡᱮ ᱱᱚᱣᱟ ᱫᱚ, ᱞᱟᱹᱭ ᱫᱟᱠᱚ ᱡᱟᱦᱟᱸ ᱛᱤᱞᱠᱟᱹ ᱢᱩᱨᱢᱩᱣᱟᱜ ᱡᱟᱦᱟᱸ ᱱᱟᱜᱟᱢ ᱠᱟᱹᱦᱱᱤ ᱠᱟᱱᱟ, ᱚᱠᱚᱭ ᱠᱚ ᱞᱟᱹᱭᱫᱟ ᱱᱚᱣᱟ ᱫᱚ ᱥᱟᱹᱨᱤ ᱥᱚᱴᱷᱤᱠᱟᱜ ᱵᱟᱝ ᱠᱟᱱᱟ, ᱚᱠᱚᱭ ᱠᱚ ᱞᱟᱹᱭ ᱫᱟᱠᱚ ᱱᱚᱣᱟ ᱫᱚ ᱥᱟᱹᱨᱤ ᱥᱚᱴᱷᱤᱠᱟᱜ ᱠᱟᱱᱟ, ᱢᱟᱱᱮ ᱚᱱᱮ ᱚᱱᱠᱟ ᱠᱟᱱᱟ, ᱠᱚᱱᱯᱷᱤᱭᱩᱡᱽ ᱠᱟᱱᱟ ᱵᱚᱱ᱾ ᱠᱚᱱᱯᱷᱤᱭᱩᱡᱽ ᱟᱠᱟᱱᱟ ᱵᱚᱱ᱾ ᱦᱮᱸ᱾ ᱴᱷᱤᱠ, ᱴᱷᱤᱠ᱾ ᱟᱫᱚ ᱢᱟᱱᱮ ᱚᱠᱚᱭ ᱟᱵᱚᱣᱟᱜ ᱢᱩᱪᱷᱟᱹᱣ ᱠᱮᱫ ᱛᱟᱵᱚᱱᱟ, ᱱᱚᱣᱟ ᱜᱮ ᱟᱵᱮᱱ ᱴᱷᱮᱱ ᱠᱩᱠᱞᱤ ᱜᱚᱢᱠᱮ᱾ ᱛᱚ ᱥᱟᱹᱨᱤ ᱥᱚᱴᱷᱤᱠ ᱱᱟᱜᱟᱢ ᱚᱱᱟ ᱠᱚ ᱡᱚᱠᱷᱚᱱ ᱵᱟᱹᱱᱩᱜᱼᱟ, ᱫᱷᱚᱨᱚᱢ ᱯᱩᱛᱷᱤ ᱦᱚᱸ ᱱᱤᱛᱚᱜ ᱵᱟᱹᱱᱩᱜ ᱛᱟᱵᱚᱱᱟ, ᱛᱟᱦᱞᱮ ᱚᱱᱟ ᱠᱚ ᱧᱟᱢ ᱠᱚᱨᱛᱮ ᱜᱮᱞᱮ ᱪᱮᱫ ᱪᱤᱠᱟᱹ ᱞᱟᱜᱟᱣ ᱵᱚᱱᱟ? ᱟᱵᱚᱣᱟᱜ ᱫᱚ ᱦᱤᱱᱫᱩ ᱠᱚᱣᱟᱜ ᱪᱮᱫ ᱞᱮᱠᱟ, ᱩᱱᱠᱩᱣᱟᱜ ᱫᱚ ᱟᱹᱰᱤ ᱥᱮᱫᱟᱭ ᱠᱚᱨᱮᱱᱟᱜ ᱛᱟᱠᱚ ᱯᱩᱛᱷᱤ ᱠᱚ, ᱠᱤᱛᱟᱹᱵ ᱠᱚ, ᱵᱟᱝ ᱫᱚ ᱥᱟᱹᱨᱤᱭᱟᱜ, ᱵᱟᱝ ᱫᱚ ᱠᱷᱟᱹᱞᱤᱭᱟᱜ, ᱡᱟᱦᱳᱠ, ᱚᱱᱟ ᱠᱚ ᱠᱚ ᱫᱚᱦᱚ ᱟᱠᱟᱫᱼᱟ, ᱚᱱᱟ ᱠᱚᱛᱮ ᱠᱚ ᱧᱟᱢ ᱫᱟᱲᱮᱭᱟᱜ ᱠᱟᱱᱟ᱾ ᱠᱤᱱᱛᱩ ᱟᱵᱚᱣᱟᱜ ᱚᱱᱟ ᱠᱚᱵᱚ ᱯᱟᱱᱛᱮᱭᱮᱫ ᱠᱷᱟᱱ, ᱚᱱᱟ ᱠᱚᱢᱟ ᱵᱟᱹᱱᱩᱜ ᱟᱵᱚ ᱴᱷᱮᱱ ᱢᱟ ᱪᱮᱫ ᱦᱚᱸ᱾ ᱪᱮᱫ ᱦᱚᱸ ᱵᱟᱹᱱᱩᱜᱼᱟ ᱚᱱᱟ ᱠᱚᱢᱟ᱾ ᱟᱫᱚ ᱡᱩᱫᱤ ᱵᱚᱸᱜᱟ ᱵᱩᱨᱩ ᱫᱟᱲᱮ ᱛᱮᱦᱚᱸ ᱵᱚ ᱫᱟᱲᱮᱜ ᱠᱟᱱᱟ, ᱪᱮ ᱚᱱᱟ ᱢᱤᱫᱴᱟᱝ ᱥᱟᱹᱨᱤ ᱯᱟᱹᱛᱭᱟᱹᱣ ᱜᱮ ᱢᱮᱱᱟᱜ ᱟᱠᱟᱫᱼᱟ᱾ ᱟᱫᱚ ᱱᱚᱜᱼᱚᱭ ᱡᱮ ᱟᱵᱚ ᱥᱟᱱᱛᱟᱲ ᱦᱩᱞ ᱢᱟᱲᱟᱝ ᱠᱚᱨᱮ ᱠᱷᱚᱱ ᱦᱚᱸᱛᱚ ᱵᱚᱸᱜᱟ ᱵᱩᱨᱩ ᱢᱟ ᱵᱚᱞᱮ ᱛᱟᱦᱮᱸ ᱠᱟᱱ ᱜᱮᱭᱟ ᱟᱵᱚᱣᱟᱜ ᱢᱟ᱾ ᱦᱳᱭ᱾ ᱚᱱᱟᱜᱮ ᱜᱚᱝᱠᱮ, ᱦᱮᱸ, ᱱᱚᱝᱠᱟ ᱞᱤᱧ ᱢᱚᱱᱮ ᱦᱩᱭᱩᱜ ᱠᱟᱱ ᱛᱟᱹᱞᱤᱧᱟ ᱡᱮ ᱢᱩᱪᱷᱟᱹᱣ ᱠᱟᱫᱟ ᱠᱚ, ᱡᱷᱚᱛᱚ ᱠᱤᱪᱷᱩ ᱱᱟᱜᱟᱢ ᱠᱚ ᱢᱩᱪᱷᱟᱹᱣ ᱠᱟᱫᱟ, ᱢᱟᱱᱮ ᱡᱷᱚᱛᱚ ᱠᱤᱪᱷᱩ ᱜᱮᱠᱚ ᱢᱩᱪᱷᱟᱹᱣ ᱠᱟᱫᱟ, ᱟᱹᱞᱤᱧ ᱚᱱᱠᱟ ᱢᱚᱱᱮ ᱦᱩᱭᱩᱜ ᱠᱟᱱ ᱛᱟᱹᱞᱤᱧᱟ᱾ ᱵᱟᱠᱷᱟᱱ ᱫᱚ ᱟᱵᱚ ᱱᱚᱝᱠᱟ ᱛᱟᱦᱮᱱ ᱦᱚᱲ ᱫᱚ ᱵᱟᱝ ᱵᱚᱱ ᱛᱟᱦᱮᱸ ᱠᱟᱱᱟ, ᱦᱮᱸ ᱥᱮ? ᱯᱟᱹᱦᱤᱞᱟᱜ ᱡᱟᱦᱟᱸ ᱱᱟᱜᱟᱢ, ᱚᱱᱠᱟ ᱫᱚ ᱵᱟᱝ ᱵᱚᱱ ᱛᱟᱦᱮᱸ ᱠᱟᱱᱟ᱾ ᱟᱹᱵᱤᱱ ᱡᱟᱦᱟᱸ ᱵᱤᱱ ᱢᱮᱱᱮᱫᱼᱟ, ᱩᱱᱠᱩ ᱜᱮ ᱚᱞᱚᱜ ᱠᱚ, ᱩᱱᱠᱩ ᱜᱮ ᱵᱮᱱᱟᱣ ᱠᱚ, ᱚᱱᱟ ᱦᱤᱥᱟᱹᱵ ᱟᱠᱚ ᱞᱮᱠᱟᱛᱮ ᱚᱱᱟ ᱠᱚ ᱚᱞ ᱫᱚᱦᱚ ᱠᱟᱫᱟ᱾ ᱦᱮᱸ᱾ ᱟᱵᱚᱣᱟᱜ ᱫᱚ ᱵᱟᱹᱱᱩᱜ ᱟᱱᱟ ᱚᱱᱟ ᱫᱚ᱾ ᱛᱚᱵᱮ ᱚᱞ ᱵᱟᱹᱱᱩᱜ ᱨᱮᱦᱚᱸ ᱟᱵᱚᱣᱟᱜ ᱵᱤᱱᱛᱤ ᱞᱮᱠᱟᱛᱮ, ᱠᱟᱛᱷᱟ ᱞᱮᱠᱟᱛᱮ ᱱᱟᱜᱟᱢ ᱫᱚ ᱵᱟᱰᱟᱭᱚᱜ ᱠᱟᱱᱟ᱾ ᱧᱩᱛᱩᱢ ᱦᱚᱸᱵᱚᱱ ᱧᱩᱛᱩᱢᱮᱫ ᱠᱚᱜᱮᱭᱟ, ᱵᱤᱨ ᱠᱚ ᱛᱟᱦᱮᱸ ᱠᱟᱱᱟ, ᱞᱟᱹᱲᱦᱟᱹᱭ ᱞᱮᱱᱟ ᱠᱚ, ᱚᱱᱟ ᱫᱚ ᱱᱟᱜ ᱥᱟᱹᱨᱤ ᱠᱟᱛᱷᱟ ᱜᱮ, ᱠᱤᱱᱛᱩ ᱯᱩᱛᱷᱤ ᱯᱚᱛᱚᱵ ᱞᱮᱠᱟᱛᱮ ᱫᱚ ᱵᱟᱹᱱᱩᱜ ᱟᱱᱟ ᱛᱟᱵᱚᱱ, ᱚᱱᱟ ᱠᱚ ᱵᱟᱭ ᱧᱟᱢᱚᱜ ᱠᱟᱱᱟ᱾ ᱵᱟᱭ ᱧᱟᱢᱚᱜ ᱠᱟᱱᱟ᱾ ᱯᱩᱛᱷᱤ ᱯᱚᱛᱚᱵ ᱠᱚᱨᱮ ᱦᱚᱸ ᱚᱱᱠᱟ ᱢᱮᱥᱟᱞᱚᱜ ᱠᱟᱱᱟ, ᱞᱟᱹᱭ ᱫᱟᱠᱚ ᱫᱤᱠᱩ ᱪᱷᱟᱹᱛᱤᱠ ᱦᱟᱹᱱᱤ ᱱᱟᱹᱭᱟᱜ᱾ ᱠᱚᱱᱯᱷᱤᱭᱩᱡᱽ᱾ ᱠᱚᱱᱯᱷᱤᱭᱩᱡᱽ, ᱟᱹᱰᱤ ᱠᱚᱱᱯᱷᱤᱭᱩᱡᱽ, ᱟᱹᱰᱤ ᱠᱚᱱᱯᱷᱤᱭᱩᱡᱽ᱾ ᱟᱹᱰᱤ ᱠᱚᱱᱯᱷᱤᱭᱩᱡᱽ ᱨᱮ ᱦᱮᱱᱟᱜ ᱵᱚᱱᱟ, ᱠᱤᱱᱛᱩ ᱚᱱᱮ ᱪᱮᱫ ᱵᱚᱱ ᱞᱟᱹᱭᱟ? ᱟᱫᱚ ᱚᱱᱟ ᱱᱟᱜᱟᱢ ᱠᱚᱦᱚᱸ ᱪᱟᱵᱟᱜ ᱠᱟᱱ ᱛᱟᱵᱚᱱᱟ, ᱡᱩᱫᱤ ᱛᱟᱦᱮᱸ ᱠᱟᱱ ᱨᱮᱦᱚᱸ᱾ ᱪᱟᱵᱟᱜ ᱠᱟᱱᱟ, ᱪᱟᱵᱟᱜ ᱠᱟᱱᱟ, ᱪᱟᱵᱟᱜ ᱠᱟᱱ ᱜᱮᱭᱟ᱾ ᱚᱱᱟ ᱥᱟᱹᱨᱤ ᱠᱟᱛᱷᱟ ᱜᱮ, ᱪᱟᱵᱟᱜ ᱠᱟᱱ ᱜᱮᱭᱟ᱾ ᱟᱨ ᱱᱚᱣᱟ ᱟᱨ ᱱᱚᱜᱼᱚ ᱱᱟ ᱫᱷᱚᱨᱚᱢ ᱟᱠᱷᱲᱟ ᱛᱮ ᱡᱟᱦᱟᱸ ᱛᱟᱵᱚᱱ ᱪᱟᱹᱞᱩᱜ ᱠᱟᱱᱟ, ᱦᱤᱱᱫᱩ ᱥᱟᱞᱟᱜ ᱫᱚ ᱚᱠᱟ ᱠᱚᱪᱚᱝ ᱢᱤᱢᱤᱫᱴᱟᱝ ᱯᱟᱴ ᱠᱚᱫᱚ ᱚᱱᱟ ᱢᱤᱫ ᱫᱷᱟᱨᱟ ᱞᱮᱠᱟᱢ ᱵᱩᱡᱷᱟᱹᱣᱟ᱾ ᱟᱨ ᱱᱟᱹᱠᱩ ᱥᱤᱠᱷ, ᱤᱥᱟᱹᱭ ᱠᱚ ᱥᱟᱞᱟᱜ, ᱡᱚᱭᱱᱚ ᱠᱚ ᱥᱟᱞᱟᱜ, ᱥᱮ ᱱᱩᱠᱩ ᱢᱩᱥᱞᱟᱹ ᱠᱚ ᱥᱟᱞᱟᱜ ᱫᱚ ᱚᱱᱟ ᱠᱚᱫᱚ ᱟᱹᱰᱤ ᱚᱨᱚᱠ ᱯᱷᱚᱨᱚᱠᱚᱜ ᱠᱟᱱᱟ ᱚᱱᱟ ᱠᱚᱫᱚ᱾ ᱦᱮᱸ᱾ ᱧᱮᱞ ᱵᱤᱱ, ᱩᱱᱠᱩ ᱤᱥᱟᱹᱭ ᱦᱚᱲ ᱰᱟᱹᱨᱤ ᱠᱚ ᱡᱚᱢ ᱠᱚᱣᱟ, ᱢᱩᱥᱞᱟᱹ ᱦᱚᱸᱠᱚ ᱡᱚᱢᱮᱫ ᱠᱚᱣᱟ᱾ ᱦᱤᱱᱫᱩ ᱫᱚ ᱵᱟᱠᱚ ᱡᱚᱢᱮᱫ ᱠᱚᱣᱟ, ᱟᱵᱚ ᱵᱚ ᱡᱚᱢᱮᱫ ᱠᱚᱣᱟ᱾ ᱦᱮᱸ᱾ ᱟᱨ ᱦᱤᱱᱫᱩ ᱫᱚ ᱢᱚᱱᱫᱤᱨ ᱛᱟᱠᱚ, ᱟᱨ ᱤᱥᱟᱹᱭᱟᱜ ᱢᱚᱱᱫᱤᱨ ᱫᱚ ᱵᱟᱹᱱᱩᱜ ᱟᱱᱟ᱾ ᱢᱩᱥᱞᱟᱹ ᱢᱮᱱᱟᱜ ᱠᱷᱟᱱ ᱱᱩᱠᱩ ᱴᱷᱮᱱ ᱟᱵᱚ ᱞᱮᱠᱟ ᱦᱟᱱᱟ ᱥᱤᱢ ᱢᱮᱨᱚᱢ ᱦᱚᱸ ᱵᱟᱹᱱᱩᱜᱼᱟ, ᱥᱮ ᱟᱨ ᱱᱚᱰᱤᱭᱟᱹ ᱠᱟᱭᱨᱟ ᱛᱟᱠᱚ ᱵᱟᱹᱱᱩᱜᱼᱟ ᱟᱠᱚ ᱫᱚ᱾ ᱛᱚᱵᱮ ᱢᱟᱱᱟᱣ ᱫᱚᱠᱚ ᱢᱟᱱᱟᱣᱮᱫᱼᱟ ᱡᱚᱛᱚ ᱜᱮ᱾ ᱟᱠᱚ ᱟᱠᱚ ᱞᱮᱠᱟ, ᱱᱩᱠᱩ ᱱᱩᱠᱩ ᱞᱮᱠᱟ ᱠᱚ ᱢᱟᱱᱟᱣᱮᱫᱼᱟ᱾ ᱟᱨ ᱟᱵᱚᱣᱟᱜ ᱥᱟᱶᱛᱟ ᱨᱮᱫᱚ ᱢᱟᱱᱮ ᱟᱸᱫᱷᱟ ᱯᱟᱹᱛᱭᱟᱹᱣ ᱵᱚᱞᱚ ᱟᱠᱟᱱᱟ᱾ ᱢᱟᱜ ᱜᱚᱡ ᱠᱩᱴᱟᱹᱢ ᱜᱚᱡ ᱡᱟᱦᱟᱸ ᱡᱤᱱᱤᱥᱴᱟ ᱦᱩᱭᱩᱜ ᱠᱟᱱᱟ᱾ ᱵᱟᱥ, ᱵᱟᱥ᱾ ᱦᱳᱭ, ᱚᱱᱟ ᱟᱹᱰᱤ ᱢᱟᱨᱟᱝ ᱟᱥᱚᱞ ᱯᱚᱭᱮᱱᱴ᱾ ᱤᱧ ᱱᱚᱜᱼᱚᱭ ᱢᱟᱵᱚ ᱵᱩᱨᱩᱭ ᱢᱟᱵᱚ, ᱜᱚᱰᱚᱜ ᱢᱟᱵᱚ, ᱡᱚᱦᱟᱨᱚᱜ ᱢᱟᱵᱚ, ᱤᱧ ᱫᱚ ᱚᱱᱟ ᱫᱚ ᱵᱟᱹᱧ ᱵᱤᱨᱳᱫᱟ, ᱴᱷᱤᱠ ᱜᱮᱭᱟ᱾ ᱠᱤᱱᱛᱩ ᱚᱱᱟ ᱵᱷᱚᱨᱥᱟ ᱠᱟᱛᱮ ᱡᱮ ᱤᱧ ᱛᱮᱦᱮᱧ ᱵᱚᱸᱜᱟ ᱠᱮᱜᱼᱟ, ᱱᱩᱭ ᱵᱚᱸᱜᱟ ᱜᱮ ᱤᱢᱟᱹᱧᱟ ᱱᱟᱦᱟᱜ, ᱱᱩᱭ ᱵᱚᱸᱜᱟ ᱜᱮ ᱟᱡᱚᱣᱟᱹᱧᱟᱭ, ᱥᱮ ᱱᱩᱭ ᱵᱚᱸᱜᱟ ᱜᱮ ᱱᱟᱦᱟᱜ ᱤᱧ ᱫᱚ ᱪᱟᱹᱠᱨᱤ ᱤᱢᱟᱹᱧᱟ, ᱱᱩᱭ ᱵᱚᱸᱜᱟ ᱜᱮ ᱤᱧ ᱫᱚ ᱨᱩᱣᱟᱹ ᱵᱟᱹᱥᱤᱧᱟ, ᱱᱩᱭ ᱵᱚᱸᱜᱟ ᱜᱮ ᱱᱟᱦᱟᱜ, ᱚᱱᱟ ᱵᱷᱚᱨᱥᱟ ᱫᱚ ᱚᱸᱰᱮ ᱵᱟᱝ ᱫᱚᱦᱚ ᱠᱟᱛᱮ ᱟᱵᱚ ᱡᱟᱦᱟᱸ ᱛᱤᱱᱟᱹᱜ ᱵᱚᱸᱜᱟ ᱯᱚᱨᱮ ᱫᱚ ᱟᱵᱚ ᱱᱤᱡᱮᱛᱮ ᱚᱱᱟ ᱫᱚ ᱠᱟᱹᱢᱤ ᱫᱚᱨᱠᱟᱨ᱾ ᱥᱤᱨᱡᱚᱱᱤᱭᱟᱹ ᱫᱚ ᱟᱵᱚ ᱠᱚ ᱢᱟᱹᱱᱢᱤ ᱡᱤᱣᱤ ᱡᱤᱵᱚᱱ ᱮᱢ ᱢᱟᱲᱟᱝ ᱨᱮ ᱟᱡ ᱫᱚ ᱟᱵᱚ ᱞᱟᱹᱜᱤᱫ ᱡᱚᱢ ᱫᱚ ᱚᱞᱨᱮᱰᱤ ᱵᱮᱱᱟᱣ ᱡᱩᱛ ᱟᱠᱟᱫᱼᱟᱭ᱾ ᱚᱸᱰᱮ ᱫᱚ ᱯᱩᱭᱥᱟᱹ ᱴᱟᱠᱟ ᱪᱮᱫ ᱦᱚᱸ ᱵᱟᱭ ᱞᱟᱜᱟᱜᱼᱟ᱾ ᱠᱤᱱᱛᱩ ᱚᱱᱟ ᱡᱚᱢ ᱞᱟᱹᱜᱤᱫ ᱠᱷᱟᱹᱛᱤᱨ ᱟᱵᱚ ᱛᱤ ᱡᱟᱸᱜᱟᱭ ᱮᱢ ᱟᱠᱟᱫ ᱵᱚᱱᱟ, ᱯᱩᱨᱟᱹ ᱢᱚᱪᱟᱭ ᱮᱢ ᱟᱠᱟᱫ ᱵᱚᱱᱟ᱾ ᱟᱯᱮ ᱠᱟᱹᱢᱤ ᱯᱮ, ᱡᱚᱢ ᱯᱮ᱾ ᱮᱢ ᱟᱠᱟᱫ ᱵᱚᱱᱟ᱾ ᱟᱨ ᱚᱱᱟ ᱵᱷᱚᱨᱥᱟ ᱛᱮᱜᱮ ᱡᱩᱫᱤ ᱵᱚ ᱛᱟᱦᱮᱸ ᱠᱚᱜᱼᱟ, ᱮᱱᱠᱷᱟᱱ ᱫᱚ ᱛᱟᱹᱦᱩ ᱢᱟᱱᱮ ᱪᱮᱫ ᱤᱧ ᱢᱮᱱᱟ, ᱵᱚ ᱞᱟᱛᱟᱨᱚᱜ ᱜᱮᱭᱟ᱾ ᱦᱳᱭ᱾ ᱚᱱᱟ ᱢᱟ ᱩᱱᱫᱤᱱ ᱟᱵᱚ ᱥᱟᱱᱛᱟᱲ ᱦᱚᱲ ᱢᱟᱲᱟᱝ ᱠᱷᱚᱱ ᱜᱮᱵᱚ ᱵᱚᱸᱜᱟᱭᱟ, ᱢᱟ ᱵᱟᱹᱨᱤ ᱠᱚᱴᱷᱮᱱ ᱫᱩᱜ ᱞᱮᱯᱮ, ᱵᱮᱥ ᱡᱚᱢ ᱞᱮ ᱧᱟᱢ ᱢᱟ, ᱟᱞᱚ ᱞᱮ ᱨᱩᱣᱟᱹᱜ ᱢᱟ, ᱟᱞᱚ ᱞᱮ ᱦᱟᱹᱥᱩᱜ ᱢᱟ, ᱱᱟᱯᱟᱭ ᱞᱮ ᱛᱟᱦᱮᱱ ᱢᱟ, ᱚᱱᱟ ᱢᱟ ᱫᱤᱱ ᱜᱮᱵᱚ ᱵᱟᱠᱷᱮᱲᱮᱜᱼᱟ᱾ ᱫᱤᱱ ᱜᱮᱵᱚ ᱮᱢᱟ ᱠᱚ ᱠᱟᱱᱟ ᱵᱚᱲᱤ, ᱫᱟᱲᱮ ᱵᱚ ᱮᱢᱟ ᱠᱚ ᱠᱟᱱᱟ᱾ ᱮᱱᱦᱚᱸ ᱞᱟᱥᱴ ᱨᱮ ᱟᱵᱚᱨᱮᱱ ᱵᱤᱨ ᱵᱟᱱᱴᱟ ᱠᱚ ᱛᱤᱱᱟᱹᱝ ᱥᱚᱦᱤᱫ ᱮᱱᱟ ᱠᱚ, ᱛᱤᱱᱟᱹᱝ ᱠᱚ ᱜᱚᱡ ᱦᱚᱪᱚᱭᱮᱱᱟ, ᱛᱤᱱᱟᱹᱝ ᱠᱚ ᱪᱮᱠ ᱛᱟᱯᱟᱢ ᱦᱚᱪᱚᱭᱮᱱᱟ, ᱩᱱᱟᱹᱜ ᱵᱚᱸᱜᱟ ᱵᱩᱨᱩ ᱠᱟᱛᱮ ᱨᱮᱦᱚᱸ᱾ ᱦᱮᱸ? ᱚᱱᱟᱛᱮ ᱱᱤᱛᱚᱜ ᱦᱚᱸ ᱟᱵᱚ ᱫᱚ ᱱᱚᱣᱟ ᱫᱚᱨᱠᱟᱨ, ᱤᱧ ᱫᱚ ᱵᱚᱸᱜᱟ ᱫᱚ ᱵᱟᱹᱧ ᱵᱤᱨᱳᱫᱮᱜᱼᱟ᱾ ᱡᱟᱦᱟᱸᱭ ᱠᱚ ᱵᱚᱸᱜᱟ, ᱵᱚᱸᱜᱟᱭ ᱢᱟᱵᱚ, ᱠᱤᱱᱛᱩ ᱚᱱᱟ ᱫᱚ ᱵᱚᱸᱜᱟ ᱥᱩᱢᱩᱝ ᱛᱟᱦᱮᱱᱟ᱾ ᱟᱨ ᱚᱱᱟ ᱵᱚᱸᱜᱟ ᱵᱤᱥᱮᱥ ᱠᱟᱛᱮ ᱟᱹᱰᱤ ᱛᱮᱫ ᱠᱷᱟᱨᱟᱯᱚᱜ ᱠᱟᱱᱟ ᱵᱚ ᱟᱵᱚ ᱚᱱᱟ ᱠᱷᱟᱹᱛᱤᱨ ᱛᱮ᱾ ᱪᱮᱫ ᱠᱷᱟᱹᱛᱤᱨ ᱛᱮ ᱜᱚᱝᱠᱮ? ᱱᱚᱜᱼᱚᱭ ᱡᱮ ᱚᱱᱟ ᱵᱚᱸᱜᱟ ᱠᱷᱟᱹᱛᱤᱨ, ᱵᱚᱸᱜᱟ ᱫᱟᱲᱮ ᱢᱮᱱᱟᱜ ᱠᱷᱟᱹᱛᱤᱨ ᱵᱚ ᱢᱮᱱᱮᱫ ᱫᱚ, ᱵᱚᱸᱜᱟ ᱵᱤᱨᱫᱟᱹ ᱛᱮᱜᱮ ᱰᱟᱹᱱᱮᱢ ᱧᱟᱢ ᱠᱮᱫᱮᱭᱟ᱾ ᱦᱮᱸ? ᱩᱱᱤ ᱰᱟᱹᱱᱮᱢ ᱧᱟᱢ ᱠᱮᱫᱟ, ᱩᱱᱤ ᱵᱚ ᱢᱮᱱᱟ ᱟᱡ ᱰᱟᱹᱱ, ᱚᱱᱟ ᱵᱚᱸᱜᱟ ᱵᱤᱨᱫᱟᱹ ᱛᱮᱜᱮ ᱤᱧᱮ ᱡᱚᱢᱤᱧ ᱠᱟᱱᱟ᱾ ᱦᱮᱸ? ᱮᱱᱠᱷᱟᱱ ᱚᱸᱰᱮ ᱵᱚ ᱜᱩᱯᱩᱡ ᱠᱟᱱᱟ, ᱚᱸᱰᱮ ᱵᱚ ᱜᱚᱡᱮᱫ ᱠᱚᱣᱟ, ᱚᱸᱰᱮ ᱵᱚ ᱠᱩᱴᱟᱹᱢᱮᱫ ᱠᱟᱱᱟ ᱵᱚ᱾ ᱚᱱᱟ ᱢᱟ ᱟᱹᱰᱤ ᱢᱟᱨᱟᱝ ᱱᱟᱯᱟᱭ ᱴᱷᱤᱠᱚᱜ ᱠᱟᱱᱟ ᱛᱟᱵᱚ᱾ ᱦᱮᱸ? ᱟᱨ ᱢᱤᱫᱴᱮᱱ ᱡᱟᱦᱟᱸ ᱡᱤᱱᱤᱥᱴᱟ ᱦᱩᱭᱩᱜ ᱠᱟᱱᱟ ᱜᱚᱝᱠᱮ, ᱢᱟᱱᱮ ᱡᱩᱫᱤ ᱵᱚᱱ ᱧᱮᱞᱟ, ᱡᱷᱚᱛᱚ ᱠᱷᱚᱱ ᱵᱮᱥᱤ ᱵᱚᱸᱜᱟ ᱵᱩᱨᱩ ᱚᱠᱚᱭ ᱠᱚ ᱠᱟᱹᱢᱤᱭᱮᱫᱟ? ᱟᱸᱫᱷᱟ ᱯᱟᱹᱛᱭᱟᱹᱣ ᱞᱟᱹᱭ ᱫᱟᱵᱚᱱ ᱡᱮ ᱟᱹᱰᱤ ᱦᱚᱲ ᱠᱚ ᱢᱮᱱ ᱮᱫᱟ ᱡᱮ ᱵᱚᱸᱜᱟ ᱵᱩᱨᱩ ᱠᱷᱟᱹᱛᱤᱨ ᱜᱮ ᱱᱚᱝᱠᱟ ᱦᱩᱭᱩᱜ ᱠᱟᱱᱟ, ᱦᱮᱸ ᱥᱮ? ᱢᱟᱱᱟᱣ ᱠᱟᱫᱟᱞᱤᱧ᱾ ᱠᱤᱱᱛᱩ ᱡᱩᱫᱤ ᱵᱚᱱ ᱧᱮᱞᱟ, ᱡᱷᱚᱛᱚ ᱠᱷᱚᱱ ᱵᱮᱥᱤ ᱚᱠᱚᱭ ᱠᱚ ᱢᱟᱱᱟᱣ ᱮᱫᱟ ᱵᱚᱸᱜᱟ ᱵᱩᱨᱩ ᱠᱟᱹᱢᱤ? ᱡᱟᱦᱟᱸᱭ ᱠᱟᱱᱟ ᱠᱚ ᱦᱤᱱᱫᱩ, ᱱᱤᱛᱚᱜ ᱣᱟᱨᱞᱰ ᱨᱮ ᱱᱚᱢᱵᱚᱨ 1 ᱨᱮ ᱱᱤᱛᱚᱜ ᱢᱮᱱᱟᱜ ᱠᱚᱣᱟ ᱩᱱᱠᱩ ᱵᱚᱸᱜᱟ ᱵᱩᱨᱩ ᱠᱟᱹᱢᱤ ᱠᱟᱹᱥᱱᱤ ᱛᱮ᱾ ᱟᱨ ᱵᱚᱸᱜᱟ ᱵᱩᱨᱩ ᱦᱚᱸ ᱟᱹᱰᱤ ᱜᱟᱱ ᱜᱮ ᱢᱮᱱᱟᱜ ᱠᱚ ᱛᱟᱠᱚᱣᱟ ᱩᱱᱠᱩ ᱨᱮᱱ ᱫᱚ᱾ ᱛᱟᱨᱯᱚᱨᱮ ᱦᱩᱭᱩᱜ ᱠᱟᱱᱟ ᱠᱚ ᱠᱷᱨᱤᱥᱴᱟᱱ, ᱛᱟᱨᱯᱚᱨᱮ ᱦᱤᱱᱫᱩ, ᱡᱮᱱ, ᱵᱩᱫᱷ, ᱥᱤᱠᱷ, ᱟᱭᱢᱟ ᱢᱮᱱᱟᱜ ᱠᱚᱣᱟ, ᱦᱮᱸ ᱥᱮ? ᱦᱳᱭ᱾ ᱛᱚ ᱩᱱᱠᱩ ᱵᱚᱱ ᱧᱮᱞ ᱠᱚᱣᱟ ᱡᱷᱚᱛᱚ ᱠᱷᱚᱱ ᱵᱮᱥᱤ ᱠᱚ ᱫᱷᱚᱨᱚᱢ ᱠᱚᱨᱚᱢ ᱠᱚ ᱢᱟᱱᱟᱣ ᱮᱫᱟ, ᱦᱮᱸ ᱥᱮ? ᱢᱟᱱᱮ ᱵᱚᱸᱜᱟ ᱵᱩᱨᱩ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱚ ᱢᱟᱱᱟᱣ ᱮᱫᱟ, ᱟᱹᱰᱤ ᱡᱟᱹᱥᱛᱤ ᱠᱚ ᱢᱟᱱᱟᱣ ᱮᱫᱟ, ᱢᱟᱱᱮ ᱯᱨᱚᱛᱮᱠ ᱫᱤᱱ ᱠᱚ ᱢᱟᱱᱟᱣ ᱮᱫᱟ, ᱯᱨᱚᱛᱮᱠ ᱫᱤᱱ ᱞᱮᱠᱟᱜᱮ᱾ ᱦᱳᱭ᱾ ᱥᱮᱛᱟᱜ ᱠᱷᱚᱱᱮ ᱩᱰᱩᱠ ᱮᱱᱟ ᱯᱩᱨᱳᱦᱤᱛ, ᱜᱚᱴᱟ ᱵᱟᱡᱟᱨ ᱵᱟᱡᱟᱨ ᱟᱹᱪᱩᱨᱚᱜᱼᱟᱭ, ᱟᱹᱛᱩᱭ ᱪᱟᱞᱟᱜᱼᱟ, ᱚᱱᱛᱮ ᱵᱚᱸᱜᱟ ᱵᱩᱨᱩ ᱦᱚᱴᱚ ᱠᱟᱜᱼᱟᱭ, ᱦᱮᱸ ᱥᱮ? ᱦᱮᱸ᱾ ᱠᱤᱱᱛᱩ ᱟᱵᱚ ᱡᱩᱫᱤ ᱵᱚᱱ ᱧᱮᱞᱟ, ᱟᱵᱚ ᱥᱟᱱᱛᱟᱲ ᱠᱚ, ᱢᱟᱱᱮ ᱵᱚᱪᱷᱚᱨ ᱨᱮ ᱡᱚᱠᱷᱚᱱ ᱚᱱᱠᱟ ᱞᱮᱠᱟᱱᱟᱜ ᱯᱚᱨᱚᱵᱽ ᱯᱩᱱᱟᱹᱭ ᱠᱚ ᱦᱩᱭᱩᱜᱼᱟ, ᱵᱟᱦᱟ ᱥᱚᱨᱦᱟᱭ, ᱩᱱ ᱥᱚᱢᱚᱭ ᱵᱚᱱ ᱵᱚᱸᱜᱟ ᱵᱩᱨᱩ ᱠᱟᱹᱢᱤᱭᱟ, ᱵᱟᱠᱷᱟᱱ ᱫᱚ ᱚᱱᱠᱟ ᱞᱮᱠᱟ ᱫᱚ ᱵᱟᱝᱵᱚᱱ ᱠᱚᱨᱟᱣᱟ᱾ ᱡᱚᱠᱷᱚᱱ ᱢᱚᱠᱚᱨ ᱴᱚᱠᱚᱨ ᱠᱚ ᱦᱩᱭᱩᱜᱼᱟ, ᱢᱚᱠᱚᱨ ᱠᱚ ᱦᱩᱭᱩᱜᱼᱟ, ᱩᱱ ᱥᱚᱢᱚᱭ ᱵᱚᱨᱚᱝ ᱪᱚ ᱵᱚᱱ ᱠᱚᱨᱟᱣᱟ, ᱦᱮᱸ ᱥᱮ? ᱛᱟᱦᱚᱞᱮ ᱡᱚᱛᱚ ᱠᱷᱚᱱ ᱵᱮᱥᱤ ᱡᱩᱫᱤ ᱫᱤᱠᱩ ᱪᱷᱟᱹᱛᱤᱠ ᱥᱮ ᱮᱴᱟᱜ ᱡᱟᱹᱛᱤ ᱠᱚ ᱠᱚᱨᱟᱣ ᱮᱫᱟ, ᱛᱟᱦᱚᱞᱮ ᱩᱱᱠᱩ ᱠᱚᱴᱷᱮᱱ ᱱᱚᱣᱟ ᱤᱯᱷᱮᱠᱴ ᱪᱮᱫᱟᱜ ᱵᱟᱝ ᱦᱩᱭᱩᱜ ᱠᱟᱱᱟ? ᱡᱚᱛᱚ ᱠᱷᱚᱱ ᱵᱮᱥᱤ ᱵᱚᱸᱜᱟ ᱵᱩᱨᱩ ᱩᱱᱠᱩ ᱠᱚ ᱠᱟᱹᱢᱤᱭᱟ ᱛᱚ, ᱦᱮᱸ ᱥᱮ? ᱛᱟᱦᱚᱞᱮ ᱟᱵᱚ ᱢᱤᱫ ᱥᱟᱢᱟᱱ ᱚᱱᱠᱟ ᱞᱮᱠᱟ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱜᱮ ᱵᱟᱹᱱᱩᱜ ᱛᱟᱵᱚᱱᱟ᱾ ᱡᱟᱦᱟᱸ ᱛᱤᱥ ᱠᱚᱨᱮ ᱵᱚᱱ ᱵᱚᱸᱜᱟ ᱵᱩᱨᱩᱭᱮᱫᱟ, ᱟᱵᱚ ᱴᱷᱮᱱ ᱜᱮ ᱪᱮᱫᱟᱜ ᱩᱱᱟᱹᱜ ᱤᱯᱷᱮᱠᱴ ᱯᱟᱲᱟᱜ ᱠᱟᱱᱟ? ᱦᱮᱸ ᱥᱮ ᱵᱟᱝ? ᱵᱚᱸᱜᱟ ᱡᱚᱛᱚ ᱩᱱᱠᱩ ᱥᱚᱢᱟᱡᱽ ᱨᱮᱦᱚᱸ᱾ ᱦᱮᱸ, ᱵᱚᱸᱜᱟ, ᱵᱟᱝ, ᱵᱟᱝ, ᱚᱠᱟ ᱤᱭᱟᱹ ᱨᱮᱦᱚᱸ ᱵᱟᱹᱱᱩᱜᱼᱟ᱾ ᱚᱠᱟ ᱧᱮᱞ ᱵᱤᱱ, ᱡᱟᱹᱛᱤᱭᱟᱜ ᱨᱮᱦᱚᱸ ᱵᱟᱹᱱᱩᱜᱼᱟ ᱱᱚᱣᱟ ᱡᱤᱱᱤᱥᱴᱟ ᱫᱚ, ᱱᱚᱣᱟ ᱡᱟᱦᱟᱸ ᱠᱩᱴᱟᱹᱢ ᱜᱚᱡ, ᱤᱭᱟᱹ ᱜᱚᱡ᱾ ᱮᱠᱢᱟᱛᱨᱚ ᱟᱵᱚ ᱥᱟᱱᱛᱟᱲ ᱠᱚᱣᱟᱜ ᱜᱮ ᱱᱚᱣᱟ ᱡᱟᱦᱟᱸ ᱥᱟᱱᱛᱟᱲ ᱠᱚᱣᱟᱜ ᱜᱮ᱾ ᱦᱮᱸ᱾ ᱴᱷᱤᱠ᱾ ᱚᱱᱟ ᱴᱷᱤᱠ ᱵᱤᱱ ᱢᱮᱱᱟ᱾ ᱦᱮᱸ, ᱱᱚᱣᱟ ᱢᱟᱱᱮ ᱤᱭᱟᱹ, ᱪᱮᱫ ᱠᱚ ᱞᱟᱹᱭᱫᱟ, ᱟᱥᱟᱢ, ᱡᱷᱟᱲᱠᱷᱚᱸᱰ, ᱩᱲᱤᱥᱥᱟ, ᱵᱮᱝᱜᱚᱞ᱾ ᱦᱳᱭ᱾ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ᱾ ᱡᱟᱦᱟᱸ ᱠᱚᱨᱮ ᱥᱟᱱᱛᱟᱲ ᱢᱮᱱᱟᱜ ᱠᱚ, ᱚᱱᱟ ᱠᱚᱨᱮ ᱜᱮ ᱥᱩᱫᱷᱩ᱾ ᱚᱱᱟ ᱠᱚᱨᱮ ᱜᱮ, ᱚᱱᱟ ᱠᱚᱨᱮ ᱜᱮ᱾ ᱯᱨᱤᱛᱷᱤᱵᱤ ᱨᱮ, ᱦᱮᱸ, ᱜᱚᱴᱟ ᱯᱨᱤᱛᱷᱤᱵᱤ ᱨᱮ ᱚᱠᱟ ᱨᱮᱦᱚᱸ ᱵᱟᱝ, ᱠᱤᱱᱛᱩ ᱡᱟᱦᱟᱸ ᱠᱚᱨᱮ ᱥᱟᱱᱛᱟᱲ ᱢᱮᱱᱟᱜ ᱵᱚᱱᱟ, ᱚᱱᱮ ᱚᱱᱟ ᱡᱟᱭᱜᱟ ᱨᱮᱜᱮ᱾ ᱪᱮᱫᱟᱜ? ᱦᱳᱭ, ᱚᱵᱚᱥᱥᱚ ᱱᱚᱜᱼᱚ ᱱᱟ ᱡᱟᱦᱟᱸ ᱵᱤᱱ ᱢᱮᱱ ᱠᱮᱫ, ᱱᱚᱣᱟ ᱯᱚᱭᱮᱱᱴ ᱫᱚ ᱟᱵᱚ ᱪᱮᱛᱟᱱ ᱨᱮᱜᱮ ᱰᱷᱮᱨ ᱦᱩᱭᱩᱜ ᱠᱟᱱᱟ, ᱠᱤᱱᱛᱩ ᱟᱠᱚ ᱦᱤᱱᱫᱩ ᱥᱚᱢᱟᱡᱽ ᱨᱮ ᱦᱤᱥᱟᱹ ᱥᱩᱭᱟᱹ ᱠᱚᱫᱚ ᱢᱮᱱᱟᱜ ᱜᱮᱭᱟ, ᱵᱟᱝ ᱠᱟᱛᱷᱟ ᱫᱚ ᱵᱟᱝ ᱜᱮ᱾ ᱚᱱᱟ ᱛᱟᱦᱮᱱ, ᱚᱱᱟ ᱫᱚ ᱢᱮᱱᱟᱜ ᱛᱟᱠᱚᱣᱟ, ᱠᱤᱱᱛᱩ ᱱᱚᱣᱟ ᱱᱚᱝᱠᱟ ᱡᱟᱦᱟᱸ ᱟᱵᱚ ᱞᱮᱠᱟ ᱤᱯᱷᱮᱠᱴ ᱯᱟᱲᱟᱜ ᱠᱟᱱᱟ, ᱦᱮᱸ, ᱟᱵᱚ ᱞᱮᱠᱟ ᱡᱟᱦᱟᱸ ᱤᱯᱷᱮᱠᱴ ᱯᱟᱲᱟᱜ ᱠᱟᱱᱟ, ᱱᱚᱣᱟ ᱡᱤᱱᱤᱥᱴᱟ ᱫᱚ ᱵᱟᱹᱱᱩᱜ, ᱵᱟᱝ ᱧᱮᱞ ᱧᱟᱢ ᱟᱠᱟᱱᱟ᱾ ᱟᱪᱪᱷᱟ, ᱱᱚᱜᱼᱚ ᱱᱟ ᱡᱮ ᱟᱵᱚ ᱪᱮᱛᱟᱱ ᱨᱮ ᱡᱟᱦᱟᱸ ᱚᱛᱛᱟᱪᱟᱨ ᱥᱳᱥᱚᱱ ᱠᱚ ᱪᱟᱹᱞᱩᱜ ᱠᱟᱱᱟ, ᱟᱵᱚ ᱵᱷᱤᱛᱨᱤ ᱨᱮ ᱰᱷᱮᱨ ᱧᱮᱞ ᱧᱟᱢᱚᱜ ᱠᱟᱱᱟ ᱪᱮ ᱢᱟᱱᱮ ᱪᱷᱟᱹᱛᱤᱠ ᱠᱚ ᱰᱷᱮᱨ ᱠᱚ ᱚᱱᱠᱟᱭᱮᱫ ᱵᱚᱱᱟ, ᱟᱹᱵᱤᱱᱟᱜ ᱩᱭᱦᱟᱹᱨ ᱛᱮ? ᱚᱠᱟᱴᱟᱜ? ᱱᱚᱜᱼᱚᱭ ᱡᱮ ᱟᱵᱚ ᱪᱮᱛᱟᱱ ᱨᱮ ᱱᱚᱜᱼᱚᱭ ᱢᱤᱫᱴᱟᱝ ᱦᱟᱴ ᱯᱟᱛᱟ ᱵᱟᱡᱟᱨ ᱮᱢᱟᱱ ᱠᱚᱨᱮ ᱠᱩᱲᱤ ᱜᱤᱫᱽᱨᱟᱹ ᱦᱚᱲ ᱪᱮᱛᱟᱱ ᱨᱮ, ᱟᱭᱳ ᱦᱚᱲ ᱪᱮᱛᱟᱱ ᱠᱚᱨᱮ ᱡᱟᱦᱟᱸ ᱢᱤᱫᱴᱟᱝ ᱚᱱᱱᱟᱭ ᱚᱛᱛᱟᱪᱟᱨ ᱪᱟᱹᱞᱩᱜ ᱠᱟᱱᱟ, ᱚᱱᱟ ᱠᱚ, ᱚᱱᱟ ᱫᱚ ᱟᱵᱚ ᱵᱷᱤᱛᱨᱤ ᱨᱮᱜᱮ ᱚᱱᱟ ᱦᱩᱭᱩᱜ ᱠᱟᱱᱟ ᱪᱮ ᱪᱷᱟᱹᱛᱤᱠ ᱰᱷᱮᱨ ᱠᱚ ᱚᱱᱠᱟᱭᱮᱫ ᱵᱚᱱᱟ? ᱟᱫᱚ ᱡᱩᱫᱤ ᱵᱚᱱ ᱧᱮᱞᱟ, ᱯᱨᱚᱛᱛᱮᱠ ᱫᱤᱱ ᱨᱮᱱᱟᱜ ᱱᱤᱭᱩᱡᱽ ᱨᱮᱜᱮ ᱦᱚᱭᱛᱳ ᱫᱤᱠᱩ ᱪᱷᱟᱹᱛᱤᱠ, ᱦᱚᱭᱛᱳ ᱢᱩᱥᱞᱟᱹ, ᱦᱚᱭᱛᱳ ᱡᱟᱦᱟᱸᱭ ᱚᱱᱠᱟᱱ ᱠᱚᱜᱮ, ᱚᱱᱠᱟᱱ ᱠᱚᱜᱮ᱾ ᱚᱱᱟᱜᱮ ᱰᱷᱮᱨ ᱦᱟᱭᱞᱟᱭᱤᱴᱚᱜ, ᱚᱱᱟ ᱰᱷᱮᱨ ᱜᱮ ᱫᱩᱠ ᱵᱚ ᱵᱩᱡᱷᱟᱹᱣᱟ ᱚᱱᱟ ᱫᱚ, ᱵᱩᱡᱷᱟᱹᱣ? ᱟᱫᱚ ᱱᱚᱣᱟ ᱧᱮᱞ ᱵᱤᱱ, ᱢᱤᱫ ᱦᱤᱥᱟᱹᱵ ᱱᱚᱣᱟ ᱢᱮᱱᱛᱮ ᱦᱚᱸ ᱯᱟᱞᱮ ᱵᱟᱭ ᱵᱟᱹᱲᱤᱡᱚᱜ ᱤᱧ ᱢᱮᱱᱟ᱾ ᱱᱩᱠᱩ ᱪᱷᱟᱹᱛᱤᱠ ᱠᱚᱫᱚ ᱢᱮᱱ ᱞᱮᱠᱷᱟᱱ ᱱᱩᱠᱩ ᱫᱚ ᱟᱵᱚ ᱞᱟᱹᱜᱤᱫ ᱛᱮ, ᱟᱵᱚ ᱪᱤᱨᱜᱟᱹᱞ ᱠᱷᱟᱹᱛᱤᱨ, ᱡᱩᱢᱤᱫᱚᱜ ᱠᱷᱟᱹᱛᱤᱨ ᱢᱤᱫᱴᱟᱝ ᱥᱚᱛᱚᱨᱠᱚ ᱜᱷᱩᱴᱤ ᱞᱮᱠᱟ ᱵᱟᱨ ᱵᱟᱨ ᱚᱱᱟ ᱫᱚᱠᱚ ᱡᱚᱲᱟᱣ ᱟᱵᱚᱱ ᱠᱟᱱᱟ᱾ ᱚᱱᱟ ᱢᱤᱫ ᱞᱮᱠᱟ ᱫᱚ ᱚᱱᱠᱟ ᱦᱚᱸᱵᱤᱱ ᱵᱩᱡᱷᱟᱹᱣᱟ᱾ ᱵᱩᱡᱷᱟᱹᱣ? ᱧᱮᱞ ᱵᱤᱱ, ᱠᱚᱢᱮᱱᱴ ᱠᱮᱫᱟ, ᱴᱷᱤᱠ ᱥᱟᱦᱟᱣ ᱠᱮᱜᱼᱟ ᱵᱚ, ᱱᱩᱭ ᱪᱤᱞᱤ ᱚᱱᱠᱟᱭ ᱢᱮᱛᱟᱭ ᱱᱟ ᱠᱟᱪᱷᱟᱲᱟ, ᱚᱱᱟ ᱛᱮᱦᱚᱸ ᱵᱟᱵᱚ ᱠᱷᱟᱹᱛᱤᱨᱮᱫᱟ᱾ ᱦᱮᱸ, ᱟᱨ ᱚᱱᱟ ᱯᱚᱨᱮ ᱪᱮᱫ ᱪᱤᱠᱟᱹ ᱦᱟᱴ ᱨᱚᱲ ᱵᱟᱝ ᱟᱸᱡᱚᱢ ᱞᱮᱱ ᱛᱟᱵᱮᱱᱟ᱾ ᱚ, ᱱᱚᱣᱟ ᱫᱚ ᱚᱱᱟ ᱤᱭᱟᱹ ᱞᱮᱠᱟᱧ ᱢᱮᱱᱮᱫ, ᱯᱨᱚᱛᱷᱚᱢ ᱱᱩᱠᱩᱣᱟᱜ ᱪᱮᱫ ᱪᱤᱠᱟᱹᱜ ᱠᱟᱱᱟ, ᱠᱩᱲᱤ ᱜᱤᱫᱽᱨᱟᱹ ᱠᱚ ᱟᱵᱚᱨᱮᱱ ᱪᱟᱞᱟᱣ ᱠᱟᱛᱮ ᱡᱟᱦᱟᱸ ᱦᱟᱴ ᱯᱟᱛᱟ ᱠᱚᱨᱮ ᱪᱮ ᱥᱠᱩᱞ ᱪᱟᱞᱟᱜ ᱮᱢᱟᱱ ᱠᱚᱨᱮ ᱚᱱᱠᱟᱱ ᱠᱷᱟᱨᱟᱯ ᱢᱩᱥᱞᱟᱹ ᱠᱚᱲᱟ ᱠᱚ ᱪᱮ ᱫᱤᱠᱩ ᱠᱚᱲᱟ ᱠᱚ ᱢᱮᱱᱟᱜ ᱠᱚᱣᱟ, ᱦᱚᱭᱛᱳ ᱠᱚᱢᱮᱱᱴ ᱦᱚᱸᱠᱚ ᱢᱟᱨᱟᱣᱮᱫ ᱠᱚᱣᱟ᱾ ᱚᱱᱟ ᱟᱵᱚᱨᱮᱱ ᱠᱩᱲᱤ ᱜᱤᱫᱽᱨᱟᱹ ᱩᱱᱟᱹᱜ ᱵᱟᱝ ᱫᱷᱮᱭᱟᱱ ᱠᱟᱛᱮ, ᱵᱟᱝ ᱤᱭᱟᱹ ᱠᱟᱛᱮ, ᱚᱱᱟ ᱥᱟᱦᱟᱣ ᱠᱟᱛᱮ ᱵᱚ ᱛᱷᱤᱨ ᱠᱚᱜ ᱠᱟᱱᱟ ᱵᱚ ᱟᱵᱚ᱾ ᱚᱱᱟ ᱯᱚᱨᱮ ᱚᱱᱟ ᱡᱩᱫᱤ ᱵᱟᱵᱚ ᱵᱟᱭ ᱦᱟᱹᱥᱩᱞᱮᱫ ᱵᱚᱱᱟ, ᱚᱱᱟ ᱯᱚᱨᱮ ᱠᱚ ᱵᱟᱲᱟᱭᱮᱱᱟ ᱪᱮᱫ? ᱟᱞᱟ ᱤᱱᱟᱹ ᱦᱤᱞᱳᱜ ᱢᱟ ᱱᱚᱸᱰᱮ ᱢᱟ ᱠᱚᱢᱮᱱᱴ ᱞᱮᱫᱟ, ᱵᱟᱠᱚ ᱨᱟᱹᱜᱤ ᱞᱮᱱ, ᱵᱟᱠᱚ ᱤᱭᱟᱹ ᱞᱮᱱ᱾ ᱛᱮᱦᱮᱧ ᱫᱚ ᱱᱟᱥᱮᱱᱟᱜ ᱥᱟᱹᱲᱤ ᱞᱟᱝ ᱚᱨ ᱧᱚᱜᱮᱭᱟ, ᱵᱟᱠᱷᱟᱱ ᱰᱨᱮᱥ ᱞᱟᱝ ᱚᱨ ᱧᱚᱜᱮᱭᱟ, ᱦᱮᱸ, ᱵᱟᱠᱷᱟᱱ ᱦᱚᱲᱢᱚ ᱞᱟᱝ ᱡᱚᱴᱮᱫ ᱧᱚᱜᱮᱭᱟ, ᱦᱮᱸ᱾ ᱚᱱᱟ ᱛᱮᱦᱚᱸ ᱵᱟᱵᱚ ᱨᱟᱹᱜᱤ ᱞᱮᱱᱟ, ᱚᱱᱟ ᱛᱮᱦᱚᱸ ᱵᱟᱵᱚ ᱪᱤᱨᱜᱟᱹᱞ ᱞᱮᱱᱟ᱾ ᱱᱚᱸᱰᱮ ᱵᱷᱤᱲ ᱨᱮ ᱡᱚᱴᱮᱫ ᱠᱮᱫᱤᱧᱟ, ᱵᱟᱠᱷᱟᱱ ᱪᱮᱫ ᱪᱷᱟᱲ᱾ ᱮᱱᱠᱷᱟᱱ ᱚᱸᱰᱮ ᱠᱷᱚᱱ ᱪᱮᱫ ᱠᱚ ᱪᱤᱠᱟᱹ ᱵᱟᱲᱦᱟᱣ ᱠᱮᱜᱼᱟ ᱠᱚ, ᱢᱮᱱᱟ ᱠᱚ, "ᱥᱟᱞᱟ ᱱᱩᱠᱩ ᱢᱟ ᱩᱱᱟᱹᱜ ᱟᱵᱚ ᱤᱭᱟᱹᱭᱮᱫ ᱠᱚᱨᱮ ᱵᱟᱠᱚ ᱵᱮᱨᱮᱫ ᱠᱟᱱᱟ, ᱱᱩᱠᱩ ᱥᱟᱱᱛᱟᱲ ᱠᱚ ᱡᱟᱹᱯᱤᱫ ᱟᱠᱟᱫ ᱜᱮ ᱟᱹᱫᱤᱵᱟᱹᱥᱤ, ᱡᱟᱹᱯᱤᱫ ᱟᱠᱟᱫ ᱠᱷᱟᱱ ᱟᱵᱚ ᱠᱩᱢᱵᱽᱲᱩ ᱨᱮᱭᱟᱜ ᱛᱟᱠ ᱵᱚ ᱧᱟᱢᱟ, ᱠᱷᱟᱨᱟᱯ ᱠᱟᱹᱢᱤ ᱨᱮᱭᱟᱜ ᱛᱟᱠ ᱵᱚ ᱧᱟᱢᱟ᱾" ᱚᱱᱟ ᱯᱚᱨᱮ ᱫᱚ ᱟᱨ ᱠᱚ ᱪᱷᱩᱴᱟᱹᱣ ᱠᱟᱱᱟ ᱪᱮᱫ, ᱚᱱᱠᱟ ᱵᱚ ᱡᱟᱹᱯᱤᱫ ᱟᱠᱟᱫ ᱟᱵᱚ ᱥᱟᱱᱛᱟᱲ ᱠᱚ, ᱟᱹᱫᱤᱵᱟᱹᱥᱤ ᱠᱚ, ᱦᱮᱸ, ᱮᱠᱫᱚᱢ ᱴᱷᱮᱞᱟᱣᱮᱫ ᱢᱮᱭᱟ, ᱛᱷᱟᱹᱭᱟᱹᱭᱮᱫ ᱢᱮᱭᱟ, ᱮᱱᱦᱚᱸ ᱵᱟᱵᱚ ᱵᱮᱨᱮᱫ ᱠᱟᱱᱟ, ᱟᱨᱦᱚᱸ ᱵᱚ ᱡᱟᱹᱯᱤᱫ ᱟᱠᱟᱫ ᱜᱮᱭᱟ᱾ ᱠᱟᱛᱷᱟ ᱵᱩᱡᱷᱟᱹᱣ ᱵᱤᱱ? ᱵᱟᱥᱛᱚᱵ᱾ ᱦᱳᱭ, ᱟᱠᱚ ᱠᱚ ᱢᱮᱱᱟ ᱱᱚᱣᱟ ᱤᱭᱟᱹ ᱠᱷᱟᱱ ᱫᱚᱠᱚ ᱪᱮᱸᱜᱷᱟᱜ ᱢᱟ, ᱡᱩᱢᱤᱫ ᱞᱮᱱᱠᱷᱟᱱ ᱟᱵᱚᱣᱟᱜ ᱚᱱᱟ ᱠᱷᱟᱨᱟᱯ ᱠᱟᱹᱢᱤ ᱫᱚ ᱨᱩᱠᱟᱹᱜᱼᱟ, ᱵᱚᱱᱫᱚᱜᱼᱟ᱾ ᱟᱵᱚ ᱚᱱᱟ ᱵᱟᱹᱱᱩᱜ ᱵᱚᱱᱟ᱾ ᱦᱮᱸ? ᱟᱵᱚ ᱵᱟᱹᱱᱩᱜ ᱵᱚᱱ ᱛᱮᱜᱮ ᱩᱱᱠᱩ ᱠᱚ ᱠᱟᱹᱢᱤᱭᱮᱫᱼᱟ᱾ ᱟᱫᱚ ᱟᱵᱚ ᱡᱩᱫᱤ ᱡᱩᱢᱤᱫ ᱵᱚ ᱛᱟᱦᱮᱸ ᱠᱚᱜᱼᱟ, ᱮᱦᱚᱵ ᱠᱷᱚᱱ ᱠᱚᱢᱮᱱᱴ ᱜᱮ ᱵᱟᱠᱚ ᱫᱟᱲᱮᱭᱟᱜᱼᱟ ᱦᱩᱱᱟᱹᱝ, ᱡᱚᱴᱮᱫ ᱵᱟᱠᱚ ᱫᱟᱲᱮᱭᱟᱵᱚᱱᱟ ᱦᱩᱱᱟᱹᱝ᱾ ᱵᱩᱡᱷᱟᱹᱣ? ᱚᱱᱟ ᱫᱚ ᱩᱱᱠᱩᱣᱟᱜ ᱡᱟᱦᱟᱸ ᱛᱤᱱᱟᱹᱜ ᱜᱟᱹᱞᱛᱤ, ᱚᱸᱰᱮ ᱠᱷᱚᱱ ᱤᱧ ᱫᱩᱧ ᱢᱮᱱᱟ ᱟᱵᱚᱣᱟᱜ ᱰᱷᱮᱨ ᱞᱩᱡᱽ ᱢᱮᱱᱟᱜᱼᱟ, ᱰᱷᱮᱨ ᱰᱷᱤᱞᱟᱹ ᱢᱮᱱᱟᱜᱼᱟ ᱟᱵᱚᱣᱟᱜ᱾ ᱚᱱᱟ ᱠᱷᱚᱱ᱾ ᱵᱩᱡᱷᱟᱹᱣ ᱵᱤᱱ? ᱟᱵᱚ ᱡᱩᱢᱤᱫ ᱠᱷᱟᱱ ᱫᱚ ᱦᱩᱱᱟᱹᱝ ᱚᱱᱟ ᱫᱚ ᱠᱟᱹᱡ ᱦᱚᱸ ᱵᱟᱠᱚ ᱥᱟᱦᱟᱥᱟ ᱦᱩᱱᱟᱹᱝ, ᱥᱟᱦᱟᱥ ᱜᱮ ᱛᱟᱠᱚ ᱵᱟᱭ ᱦᱤᱡᱩᱜᱼᱟ ᱦᱩᱱᱟᱹᱝ᱾ ᱵᱩᱡᱷᱟᱹᱣ? ᱟᱨ ᱛᱚᱵᱮ ᱚᱱᱠᱟ ᱠᱟᱱᱟ᱾ ᱦᱮᱸ, ᱜᱚᱝᱠᱮ᱾ ᱚᱱᱠᱟ ᱠᱟᱱᱟ ᱵᱚ ᱟᱵᱚ ᱱᱤᱛᱚᱜ ᱜᱚᱝᱠᱮ᱾ ᱱᱤᱛᱚᱜ᱾ ᱟᱪᱪᱷᱟ᱾ ᱱᱚᱜᱼᱱᱟ ᱢᱟᱭᱟ ᱥᱚᱝᱥᱟᱨ, ᱢᱟᱭᱟ ᱥᱚᱝᱥᱟᱨ ᱢᱮᱱᱠᱷᱟᱱ ᱫᱚ, ᱚᱱᱟ ᱫᱚ, ᱚᱱᱟ ᱢᱟ ᱫᱤᱠᱩ ᱟᱲᱟᱝ ᱞᱮᱠᱟᱧ ᱵᱩᱡᱷᱟᱹᱣᱟ, ᱵᱟᱝᱞᱟ ᱟᱲᱟᱝ ᱞᱮᱠᱟ᱾ ᱢᱟᱭᱟ ᱥᱚᱝᱥᱟᱨ ᱠᱷᱟᱱ ᱫᱚ ᱪᱮᱫ ᱵᱤᱱ ᱵᱩᱡᱷᱟᱹᱜ ᱠᱟᱱᱟ ᱟᱹᱵᱤᱱ? ᱢᱟᱭᱟ ᱥᱚᱝᱥᱟᱨ᱾ ᱢᱟᱭᱟ ᱥᱚᱝᱥᱟᱨ ᱡᱚᱜᱚᱛ, ᱱᱚᱣᱟ ᱡᱚᱜᱚᱛ, ᱚᱱᱟ ᱫᱚ ᱪᱮᱫ ᱥᱚᱝᱥᱠᱨᱤᱛ ᱣᱟᱨᱰ ᱠᱟᱱᱟ, ᱪᱮᱫ ᱵᱤᱱ ᱵᱩᱡᱷᱟᱹᱣᱟ ᱚᱱᱟ ᱠᱚ ᱢᱟᱥᱮ? ᱱᱚᱣᱟ ᱫᱚ ᱫᱤᱠᱩ ᱪᱷᱟᱹᱛᱤᱠᱟᱜ ᱜᱮ᱾ ᱡᱚᱜᱚᱛ, ᱡᱚᱜᱚᱛ ᱢᱮᱱ ᱞᱮᱠᱷᱟᱱ ᱱᱚᱣᱟ ᱡᱚᱜᱚᱛ ᱫᱚ ᱢᱟᱱᱮ ᱚᱱᱟ ᱫᱚ ᱥᱚᱝᱥᱠᱨᱤᱛ ᱤᱭᱟᱹ ᱠᱟᱱᱟ, ᱢᱟᱱᱮ ᱩᱱᱤ ᱫᱚ ᱱᱤᱨᱫᱤᱥᱴᱚ ᱫᱚ ᱵᱟᱝ ᱠᱟᱱᱟ, ᱩᱱᱤ ᱫᱚ ᱯᱚᱨᱤᱵᱚᱨᱛᱚᱱᱟᱜ ᱠᱟᱱᱟ ᱚᱱᱟ ᱫᱚ, ᱛᱟᱨ ᱢᱟᱱᱮ ᱡᱚᱜᱚᱛ ᱥᱚᱢᱟᱱ, ᱱᱚᱣᱟ ᱡᱚᱜᱚᱛ ᱫᱚ ᱱᱤᱨᱫᱤᱥᱴᱚ ᱴᱷᱟᱹᱣᱠᱟᱹ ᱫᱚ ᱵᱟᱝ ᱠᱟᱱᱟ, ᱩᱱᱤ ᱫᱚ ᱵᱚᱫᱚᱞ ᱟᱠᱟᱭ ᱛᱟᱦᱮᱱ ᱠᱟᱱᱟ᱾ ᱦᱮᱸ, ᱢᱟᱭᱟ, ᱢᱟᱭᱟ ᱥᱚᱝᱥᱟᱨ ᱦᱚᱸ ᱚᱱᱟᱜᱮ ᱱᱟᱦᱟᱜ, ᱢᱟᱭᱟ, ᱢᱟᱭᱟ, ᱢᱟᱭᱟ ᱢᱟᱱᱮ ᱫᱚ ᱚᱱᱟ ᱫᱚ, ᱢᱟᱭᱟ ᱢᱟᱱᱮ ᱚᱠᱟ ᱦᱚᱸ ᱵᱟᱵᱤᱱ ᱴᱷᱤᱠᱟᱹ ᱫᱟᱲᱮᱭᱟᱜᱼᱟ, ᱩᱱᱤ ᱫᱚ ᱟᱹᱪᱩᱨ ᱟᱠᱟ ᱵᱤᱦᱩᱨ ᱟᱠᱟᱭ ᱛᱟᱦᱮᱱ ᱠᱟᱱᱟ, ᱢᱟᱭᱟ ᱚᱠᱟ ᱮᱱᱠᱷᱟᱱ ᱱᱚᱣᱟ ᱫᱚ ᱚᱠᱚᱭ ᱴᱷᱤᱠᱟᱹᱭᱟ? ᱪᱮᱫ ᱞᱮᱠᱟ ᱛᱮᱵᱤᱱ ᱴᱷᱤᱠᱟᱹᱭᱟ? ᱩᱱᱤ ᱚᱠᱚᱭ ᱠᱟᱱᱟ? ᱩᱱᱤ ᱵᱟᱲᱟᱭ ᱛᱮ ᱦᱩᱭ ᱟᱵᱤᱱᱟ ᱟᱹᱵᱤᱱ᱾ ᱵᱩᱡᱷᱟᱹᱣ? ᱩᱱᱤ ᱫᱚ ᱡᱚᱜᱚᱛ ᱥᱚᱝᱥᱟᱨ ᱦᱚᱸ ᱩᱱᱤ ᱫᱚ ᱥᱚᱴᱷᱤᱠ ᱱᱤᱨᱫᱤᱥᱴᱚᱭ ᱵᱟᱝ ᱠᱟᱱᱟ, ᱢᱟᱭᱟ ᱥᱚᱝᱥᱟᱨ ᱦᱚᱸ ᱚᱱᱟ ᱫᱚ ᱵᱟᱝ ᱠᱟᱱᱟ᱾ ᱮᱱᱠᱷᱟᱱ ᱱᱤᱨᱫᱤᱥᱴ ᱴᱷᱤᱠᱤᱡ ᱫᱚ ᱚᱠᱚᱭ ᱠᱟᱱᱟᱭ? ᱚᱠᱟ ᱠᱟᱱᱟ? ᱚᱱᱟ ᱵᱟᱲᱟᱭ ᱦᱩᱭ ᱟᱵᱚᱱᱟ᱾ ᱟᱛᱢᱚ ᱜᱮᱭᱟᱱ ᱨᱮᱫᱚ ᱚᱱᱟ ᱵᱟᱲᱟᱭ ᱦᱩᱭᱩᱜᱼᱟ᱾ ᱵᱩᱡᱷᱟᱹᱣ? ᱚᱱᱟ ᱪᱮᱫ ᱞᱮᱠᱟ ᱨᱮᱵᱤᱱ ᱵᱟᱲᱟᱭᱟ? ᱡᱩᱫᱤ ᱫᱤᱥᱚᱢ ᱞᱮᱠᱟᱛᱮ, ᱪᱟᱸᱫᱚ ᱞᱮᱠᱟᱛᱮ ᱞᱟᱝ ᱜᱟᱞᱢᱟᱨᱟᱣᱟ, ᱥᱤᱧ ᱪᱟᱸᱫᱚ ᱢᱮᱱᱟᱭᱟ ᱦᱟᱸᱰᱮ, ᱧᱤᱫᱟᱹ ᱪᱟᱸᱫᱚ ᱢᱮᱱᱟᱭᱟ ᱱᱚᱰᱮ᱾ ᱢᱟᱱᱮ ᱧᱤᱫᱟᱹ ᱪᱟᱸᱫᱚ ᱠᱷᱚᱱ ᱫᱚ ᱦᱟᱹᱱᱤ ᱫᱚ ᱥᱟᱺᱜᱤᱧ ᱜᱮᱭᱟ ᱪᱮ? ᱮᱱᱠᱷᱟᱱ ᱥᱤᱧ ᱪᱟᱸᱫᱚ ᱫᱚ ᱦᱟᱸᱰᱮ, ᱧᱤᱫᱟᱹ ᱪᱟᱸᱫᱚ ᱱᱚᱰᱮ᱾ ᱟᱨ ᱡᱩᱫᱤ ᱧᱤᱫᱟᱹ ᱪᱟᱸᱫᱚ ᱱᱚᱰᱮ ᱦᱤᱥᱟᱹᱵ ᱛᱮ ᱫᱤᱥᱚᱢ ᱞᱮᱠᱟᱛᱮ ᱞᱟᱝ ᱢᱮᱛᱟ ᱵᱤᱱᱟᱹᱧ, ᱧᱤᱫᱟᱹ ᱪᱟᱸᱫᱚ ᱫᱚ ᱚᱸᱰᱮ ᱟᱨ ᱫᱤᱥᱚᱢ ᱫᱚ ᱱᱚᱰᱮ᱾ ᱵᱩᱡᱷᱟᱹᱣ ᱵᱤᱱ? ᱟᱪᱪᱷᱟ, ᱫᱤᱥᱚᱢ ᱡᱩᱫᱤ ᱱᱚᱰᱮ ᱚᱱᱟ ᱦᱤᱥᱟᱹᱵ ᱛᱮ ᱞᱟᱝ ᱢᱮᱱᱟ, ᱮᱱᱠᱷᱟᱱ ᱫᱤᱥᱚᱢ ᱫᱚ, ᱫᱤᱥᱚᱢ ᱨᱮ ᱟᱨᱚ ᱢᱚᱦᱟᱫᱮᱥ ᱠᱚ ᱢᱮᱱᱟᱜᱼᱟ᱾ ᱵᱩᱡᱷᱟᱹᱣ ᱵᱤᱱ? ᱮᱥᱤᱭᱟ ᱢᱚᱦᱟᱫᱮᱥ ᱦᱟᱸᱰᱮ ᱢᱮᱱᱟᱜᱼᱟ, ᱠᱤᱱᱛᱩ ᱵᱷᱟᱨᱚᱛ ᱫᱚ ᱱᱚᱰᱮ ᱢᱮᱱᱟᱜᱼᱟ᱾ ᱵᱟᱯᱮ ᱵᱩᱡᱷᱟᱹᱣ? ᱟᱪᱪᱷᱟ, ᱵᱷᱟᱨᱚᱛ ᱡᱩᱫᱤ ᱚᱱᱟ ᱦᱟᱸᱰᱮ ᱞᱟᱝ ᱫᱚᱥᱟ, ᱮᱱᱠᱷᱟᱱ ᱱᱚᱰᱮ ᱫᱚ ᱪᱮᱫ ᱢᱮᱱᱟᱜᱼᱟ? ᱦᱳᱭᱛᱳ ᱵᱮᱝᱜᱚᱞ ᱟᱨ ᱵᱟᱠᱷᱟᱱ ᱫᱚ ᱩᱲᱤᱥᱥᱟᱧ ᱢᱮᱱ ᱠᱮᱭᱟ᱾ ᱵᱷᱟᱨᱚᱛ ᱫᱚ ᱦᱟᱸᱰᱮ ᱢᱮᱱᱟᱜᱼᱟ, ᱵᱮᱝᱜᱚᱞ ᱫᱚ ᱱᱚᱰᱮ ᱢᱮᱱᱟᱜᱼᱟ᱾ ᱦᱮᱸ, ᱵᱮᱝᱜᱚᱞ ᱡᱩᱫᱤ ᱚᱱᱟ ᱞᱮᱠᱟ ᱛᱮᱞᱟᱝ ᱵᱮᱝᱜᱚᱞ ᱦᱟᱸᱰᱮ ᱢᱮᱱᱟᱜᱼᱟ, ᱮᱱᱠᱷᱟᱱ ᱟᱯᱮ ᱟᱹᱛᱩ ᱡᱷᱟᱲᱜᱨᱟᱢ ᱪᱮ ᱯᱩᱨᱩᱞᱤᱭᱟᱹ ᱚᱸᱰᱮ ᱢᱮᱱᱟᱜᱼᱟ᱾ ᱟᱨ ᱯᱩᱨᱩᱞᱤᱭᱟᱹ ᱡᱩᱫᱤ ᱦᱟᱸᱰᱮ ᱢᱮᱱᱟᱜᱼᱟ, ᱮᱱᱠᱷᱟᱱ ᱟᱯᱮ ᱟᱹᱛᱩ, ᱟᱯᱮ ᱵᱞᱚᱠ ᱚᱠᱟᱨᱮ? ᱚᱸᱰᱮ᱾ ᱟᱨ ᱵᱞᱚᱠ ᱡᱩᱫᱤ ᱦᱟᱸᱰᱮ ᱢᱮᱱᱟᱜᱼᱟ, ᱟᱯᱮ ᱟᱹᱛᱩ ᱪᱮᱫ ᱧᱩᱛᱩᱢ? ᱚᱱᱟ ᱫᱚ ᱟᱞᱮ ᱟᱹᱛᱩ ᱫᱚ ᱱᱚᱰᱮ᱾ ᱠᱟᱛᱷᱟ ᱵᱩᱡᱷᱟᱹᱣ ᱵᱤᱱ? ᱦᱟᱸᱰᱮ ᱟᱨ ᱱᱚᱰᱮ᱾ ᱦᱮᱸ᱾ ᱱᱚᱜᱼᱚ ᱱᱚᱝᱠᱟ ᱱᱚᱰᱮ᱾ ᱮᱱᱠᱷᱟᱱ ᱡᱩᱫᱤ ᱟᱹᱛᱩ ᱱᱚᱰᱮ ᱢᱮᱱᱟᱜᱼᱟ, ᱮᱱᱠᱷᱟᱱ ᱟᱢ ᱚᱠᱟᱨᱮ ᱢᱮᱱᱟᱢᱟ? ᱟᱹᱛᱩ ᱚᱲᱟᱜ ᱨᱮ ᱢᱮᱱᱟᱢᱟ᱾ ᱦᱮᱸ᱾ ᱟᱢ ᱟᱹᱛᱩ ᱚᱲᱟᱜ ᱨᱮ ᱢᱮᱱᱟᱢᱟ, ᱟᱢ ᱚᱠᱟᱨᱮ ᱢᱮᱱᱟᱢᱟ? ᱮᱱᱠᱷᱟᱱ ᱫᱚ ᱟᱢ ᱫᱚ ᱱᱟᱜ ᱚᱸᱰᱮᱢ ᱴᱷᱟᱹᱣᱠᱟᱹᱭᱮᱱᱟ, ᱚᱸᱰᱮ ᱢᱮᱱᱟᱢᱟ᱾ ᱵᱩᱡᱷᱟᱹᱣ? ᱡᱩᱫᱤ ᱠᱟᱜᱚᱡᱽ ᱛᱮ ᱚᱱᱟ ᱵᱤᱱ ᱧᱟᱢᱟ ᱴᱷᱟᱹᱣᱠᱟᱹ, ᱚᱛᱤᱛᱚ, ᱵᱷᱚᱵᱤᱥᱥᱚᱛ ᱟᱨ ᱵᱚᱨᱛᱚᱢᱟᱱ᱾ ᱦᱮᱸ, ᱯᱟᱥᱴ, ᱯᱷᱤᱭᱩᱪᱟᱨ, ᱯᱨᱮᱡᱮᱱᱴ᱾ ᱮᱱᱠᱷᱟᱱ ᱢᱤᱫᱴᱟᱝ ᱢᱟ ᱪᱟᱞᱟᱣᱮᱱᱟ, ᱟᱨ ᱢᱤᱫᱴᱟᱝ ᱫᱚ ᱦᱤᱡᱩᱜᱼᱟ, ᱟᱨ ᱢᱤᱫᱴᱟᱝ ᱫᱚ ᱱᱤᱛᱚᱜ ᱢᱮᱱᱟᱭᱟ᱾ ᱮᱱᱠᱷᱟᱱ ᱚᱱᱮ ᱡᱮ ᱢᱤᱫᱴᱟᱝ ᱪᱟᱞᱟᱣᱮᱱ ᱥᱮᱨᱢᱟ, ᱦᱤᱡᱩᱜ ᱥᱮᱨᱢᱟ, ᱱᱤᱭᱟᱹ ᱥᱮᱨᱢᱟ, ᱩᱱᱤ ᱥᱮᱨᱢᱟ ᱡᱩᱫᱤ ᱵᱤᱱ ᱦᱟᱹᱴᱤᱧᱮᱭᱟ, ᱢᱤᱫᱴᱟᱝ ᱥᱮᱨᱢᱟ ᱨᱮ ᱛᱤᱱᱟᱹᱜ ᱢᱮᱱᱟᱜᱼᱟ? 12 ᱢᱟᱥ᱾ ᱦᱮᱸ, 12 ᱢᱟᱥ᱾ ᱟᱪᱪᱷᱟ, 12 ᱢᱟᱥ ᱨᱮ ᱡᱩᱫᱤ ᱵᱤᱱ ᱦᱟᱹᱴᱤᱧᱟ, ᱢᱤᱫᱴᱟᱝ ᱵᱚᱸᱜᱟ ᱫᱚ ᱪᱟᱞᱟᱣᱮᱱᱟ ᱟᱨ ᱢᱤᱫᱴᱟᱝ ᱵᱚᱸᱜᱟ ᱦᱤᱡᱩᱜᱼᱟ᱾ ᱱᱤᱛᱚᱜ ᱢᱤᱫᱴᱟᱝ ᱵᱚᱸᱜᱟ ᱢᱮᱱᱟᱭᱟ᱾ ᱠᱟᱛᱷᱟ ᱵᱩᱡᱷᱟᱹᱣᱮᱫ ᱵᱤᱱ? ᱩᱱᱤ ᱵᱚᱸᱜᱟ ᱡᱩᱫᱤ ᱵᱤᱱ ᱦᱟᱹᱴᱤᱧᱮᱭᱟ, ᱢᱤᱫᱴᱟᱝ ᱵᱚᱸᱜᱟ ᱨᱮ ᱛᱤᱱᱟᱹᱜ? 4 ᱥᱚᱯᱛᱟᱦᱚ᱾ ᱟᱫᱚᱢ ᱥᱚᱯᱛᱟᱦᱚ ᱯᱟᱨᱚᱢᱮᱱᱟ, ᱟᱫᱚᱢ ᱥᱚᱯᱛᱟᱦᱚ ᱦᱤᱡᱩᱜᱼᱟ, ᱟᱨ ᱢᱤᱫᱴᱟᱝ ᱥᱚᱯᱛᱟᱦᱚ ᱫᱚ ᱱᱤᱛᱚᱜ ᱢᱮᱱᱟᱭᱟ, ᱱᱤᱛᱚᱜ ᱩᱱᱤ ᱫᱚ ᱱᱚᱰᱮ ᱢᱮᱱᱟᱭᱟ᱾ ᱟᱪᱪᱷᱟ, ᱢᱤᱫᱴᱟᱝ ᱥᱚᱯᱛᱟᱦᱚ ᱡᱩᱫᱤ ᱚᱱᱟ ᱫᱤᱱ ᱛᱮ ᱜᱷᱚᱱᱴᱟ ᱛᱮᱵᱤᱱ ᱟᱹᱜᱩᱭᱟ, ᱮᱱᱠᱷᱟᱱ 3 ᱫᱤᱱ ᱨᱮ, 7 ᱫᱤᱱ ᱛᱮ ᱢᱤᱫ ᱥᱚᱯᱛᱟᱦᱚ ᱮᱱ ᱠᱷᱟᱱ ᱢᱤᱫ ᱫᱤᱱ ᱡᱩᱫᱤ ᱵᱤᱱ ᱦᱟᱹᱴᱤᱧᱮᱭᱟ, ᱢᱤᱫ ᱫᱤᱱ ᱵᱤᱱ ᱦᱟᱹᱴᱤᱧ ᱠᱷᱟᱱ ᱛᱤᱱᱟᱹᱜ ᱯᱟᱲᱟᱜ ᱚᱱᱟ ᱢᱤᱫ ᱫᱤᱱ ᱨᱮ? 24 ᱜᱷᱚᱱᱴᱟ᱾ ᱦᱮᱸ? 24 ᱜᱷᱚᱱᱴᱟ ᱡᱩᱫᱤ ᱵᱤᱱ ᱦᱟᱹᱴᱤᱧᱟ, ᱞᱟᱛᱟᱨ ᱥᱮᱫ ᱵᱤᱱ ᱟᱹᱜᱩᱭᱮᱭᱟ, 1 ᱜᱷᱚᱱᱴᱟ, ᱜᱷᱚᱱᱴᱟ ᱛᱮᱵᱤᱱ ᱤᱫᱤᱭᱟ, ᱮᱱᱠᱷᱟᱱ 1 ᱜᱷᱚᱱᱴᱟ ᱩᱱᱤ ᱡᱩᱫᱤ ᱵᱤᱱ ᱦᱟᱹᱴᱤᱧᱮᱭᱟ, 1 ᱜᱷᱚᱱᱴᱟ 60 ᱢᱤᱱᱤᱴ, ᱦᱮᱸ? 60 ᱢᱤᱱᱤᱴ ᱡᱩᱫᱤ ᱟᱨᱦᱚᱸ ᱩᱱᱤ ᱵᱤᱱ ᱦᱩᱰᱤᱧᱮᱭᱟ, ᱥᱮᱠᱮᱱᱰ ᱪᱟᱞᱟᱣᱮᱱᱟ, ᱦᱮᱸ? ᱩᱱᱤ ᱥᱮᱠᱮᱱᱰ ᱡᱩᱫᱤ ᱟᱨᱦᱚᱸ ᱵᱤᱱ ᱦᱟᱹᱴᱤᱧᱮᱭᱟ, ᱩᱱᱤ ᱡᱟᱦᱟᱸᱭ ᱢᱩᱪᱟᱹᱫ ᱨᱮ ᱦᱤᱡᱩᱜᱼᱟ, ᱩᱱᱤ ᱫᱚ ᱦᱩᱭᱱᱟ ᱥᱚᱴᱷᱤᱠ᱾ ᱟᱨ ᱵᱟᱠᱷᱟᱱ ᱡᱚᱛᱚ ᱚᱱᱟ ᱫᱚ ᱠᱷᱟᱹᱞᱤ ᱤᱭᱟᱹᱜ ᱠᱟᱱᱟ, ᱪᱟᱞᱟᱣᱮᱱᱟ, ᱦᱤᱡᱩᱜ ᱠᱟᱱᱟ, ᱟᱹᱪᱩᱨ ᱵᱤᱦᱩᱨᱚᱜᱼᱟ᱾ ᱱᱮ ᱱᱤᱛᱚᱜ ᱡᱟᱦᱟᱸ ᱵᱤᱱ ᱧᱟᱢ ᱠᱮᱫᱮᱭᱟ, ᱩᱱᱤ ᱫᱚ ᱦᱩᱭᱱᱟ ᱱᱤᱛᱚᱜ᱾ ᱵᱩᱡᱷᱟᱹᱣ? ᱱᱤᱛᱚᱜ ᱡᱩᱫᱤ 9ᱴᱟ ᱦᱩᱭᱩᱜ ᱠᱟᱱᱟ, 9ᱴᱟ, ᱮᱱᱠᱷᱟᱱ 9ᱴᱟ ᱟᱹᱣᱨᱤ ᱦᱩᱭᱩᱜ ᱨᱮᱢᱟ ᱚᱸᱰᱮ 1 ᱢᱤᱱᱤᱴ ᱡᱩᱫᱤ ᱛᱟᱭᱚᱢ ᱛᱟᱦᱮᱸ ᱠᱟᱱᱟᱭ, ᱟᱨ ᱱᱤᱛ ᱱᱚᱣᱟ ᱠᱷᱚᱱ ᱢᱟᱲᱟᱝ 1 ᱢᱤᱱᱤᱴ, ᱮᱱᱠᱷᱟᱱ ᱱᱤᱛᱚᱜ ᱱᱩᱭ ᱡᱟᱦᱟᱸ ᱢᱤᱱᱤᱴ ᱨᱮ ᱢᱮᱱᱟᱜ, ᱡᱟᱦᱟᱸ ᱥᱮᱠᱮᱱᱰ ᱨᱮ ᱢᱮᱱᱟᱜ ᱫᱚ, ᱩᱱᱤ ᱫᱚ ᱦᱩᱭᱱᱟ ᱱᱤᱛᱚᱜ, ᱩᱱᱤ ᱫᱚ ᱦᱩᱭᱩᱜ ᱠᱟᱱᱟ ᱱᱤᱛᱚᱜ ᱠᱟᱱᱟᱭ᱾ ᱦᱮᱸ᱾ ᱩᱱᱤ ᱫᱚ ᱢᱟᱭᱟ ᱥᱚᱝᱥᱟᱨ ᱨᱮ ᱵᱟᱝ ᱠᱟᱱᱟ, ᱟᱨ ᱩᱱᱤ ᱫᱚ ᱡᱚᱜᱚᱛ ᱥᱚᱝᱥᱟᱨ ᱨᱮ ᱵᱟᱝ ᱠᱟᱱᱟ᱾ ᱩᱱᱤ ᱫᱚ ᱴᱷᱟᱹᱣᱠᱟᱹ ᱩᱱᱤ ᱛᱟᱦᱮᱱᱟᱭ, ᱩᱱᱤ ᱫᱚ ᱢᱤᱫ ᱫᱷᱟᱣ ᱩᱱᱤ ᱫᱚ᱾ ᱵᱩᱡᱷᱟᱹᱣ? ᱩᱱᱤ ᱢᱤᱫ ᱫᱷᱟᱣ ᱛᱟᱦᱮᱱᱟ᱾ ᱟᱪᱪᱷᱟ, ᱩᱱᱤ ᱫᱚ ᱚᱠᱚᱭ ᱠᱟᱱᱟ? ᱩᱱᱤ ᱚᱠᱚᱭ ᱠᱟᱱᱟ? ᱟᱹᱰᱤ ᱜᱟᱱ ᱚᱸᱰᱮ ᱢᱮᱱᱟᱜ ᱫᱚ, ᱠᱷᱟᱴᱚ ᱛᱤᱧ ᱞᱟᱹᱭ ᱟᱹᱵᱤᱱ ᱠᱟᱱᱟ᱾ ᱟᱹᱵᱤᱱ ᱱᱩᱠᱩ ᱤᱱᱫᱨᱤᱭᱚ ᱢᱮᱱᱟᱜ ᱠᱚᱫᱚ, ᱚᱱᱟ ᱤᱱᱫᱨᱤᱭᱚ ᱫᱣᱟᱨᱟ ᱛᱮᱜᱮ ᱡᱚᱛᱚᱣᱟᱜ ᱴᱷᱤᱠᱟᱹᱭᱟ ᱪᱮ? ᱤᱱᱫᱨᱤᱭᱚ? ᱤᱱᱫᱨᱤᱭᱚ ᱫᱣᱟᱨᱟ ᱛᱮᱵᱚ ᱴᱷᱤᱠᱟᱹᱭᱟ ᱪᱮ? ᱤᱱᱫᱨᱤᱭᱚ ᱡᱟᱦᱟᱸ ᱢᱮᱱᱟᱜᱼᱟ, ᱚᱱᱟ ᱛᱮᱵᱚ ᱴᱷᱤᱠᱟᱹᱭᱟ ᱪᱮ ᱡᱚᱛᱚᱣᱟᱜ? ᱦᱳᱭ᱾ ᱟᱪᱪᱷᱟ, ᱢᱮᱫ ᱛᱮ ᱡᱟᱦᱟᱸ ᱵᱤᱱ ᱧᱮᱞᱟ, ᱮᱱᱠᱷᱟᱱ ᱢᱮᱫ ᱛᱮ, ᱢᱮᱫ ᱦᱚᱸ ᱢᱮᱫ ᱜᱮ ᱴᱷᱤᱠᱟᱹ ᱠᱟᱱᱟᱭ ᱪᱮ ᱚᱱᱟ ᱴᱷᱤᱠᱟᱹᱭᱤᱡ ᱫᱚ ᱟᱨᱦᱚᱸ ᱢᱤᱫ ᱦᱚᱲ ᱢᱮᱱᱟᱭᱟ? ᱪᱮᱫ ᱞᱮᱠᱟ ᱵᱤᱱ ᱵᱩᱡᱷᱟᱹᱣᱮᱫᱼᱟ ᱟᱹᱵᱤᱱ? ᱢᱤᱫ ᱦᱚᱲ ᱢᱮᱱᱟᱭᱟ ᱡᱟᱹᱱᱤᱡ᱾ ᱦᱮᱸ, ᱢᱮᱫᱟᱜ ᱠᱟᱹᱢᱤ ᱫᱚ ᱟᱡᱟᱜ ᱫᱚ ᱠᱟᱹᱢᱤ ᱛᱮ ᱦᱟᱱᱮ ᱧᱮᱧᱮᱞ᱾ ᱵᱩᱡᱷᱟᱹᱣ ᱵᱤᱱ? ᱟᱨ ᱴᱷᱤᱠᱟᱹᱭᱤᱡ ᱫᱚ ᱟᱨ ᱢᱤᱫ ᱦᱚᱲ ᱢᱮᱱᱟᱭᱟ᱾ ᱢᱮᱫ ᱤᱡ ᱦᱚᱸ ᱚᱱᱠᱟ ᱜᱮ, ᱢᱮᱫ ᱫᱚ ᱟᱡᱟᱜ ᱫᱚ ᱠᱟᱹᱢᱤ ᱛᱟᱭ ᱚᱱᱟ ᱜᱮ᱾ ᱢᱟᱱᱮ ᱡᱟᱦᱟᱸᱭ ᱴᱷᱤᱠᱟᱹᱭ, ᱩᱱᱤ ᱡᱩᱫᱤ ᱵᱟᱹᱵᱤᱱ ᱴᱷᱤᱠᱟᱹᱭᱟ, ᱧᱮᱞ ᱵᱤᱱ, ᱟᱹᱵᱤᱱ ᱵᱤᱱ ᱧᱮᱧᱮᱞ ᱠᱟᱱᱟ, ᱚᱱᱟ ᱦᱚᱸᱭ ᱴᱷᱤᱠᱟᱹᱭᱟ, ᱩᱱᱤ ᱧᱮᱧᱮᱞ ᱠᱟᱹᱱᱟᱹᱧ᱾ ᱟᱨ ᱵᱟᱭ ᱧᱮᱧᱮᱞᱟ, ᱚᱱᱫᱷᱚ ᱜᱮᱭᱟᱭ, ᱩᱱᱤ ᱵᱟᱰᱟᱭ ᱫᱚ, ᱴᱷᱤᱠᱟᱹᱭ ᱫᱚ ᱴᱷᱤᱠᱟᱹᱭᱟ, ᱱᱤᱛ ᱫᱚ ᱤᱧ ᱫᱚ ᱵᱟᱹᱧ ᱧᱮᱧᱮᱞ ᱠᱟᱱᱟ᱾ ᱵᱩᱡᱷᱟᱹᱣ ᱵᱤᱱ? ᱢᱟᱱᱮ ᱩᱱᱤ ᱴᱷᱤᱠᱟᱹᱭ ᱫᱚ ᱚᱱᱟᱭ ᱴᱷᱤᱠᱟᱹᱭᱟ, ᱱᱤᱛᱤᱧ ᱧᱮᱧᱮᱞ ᱠᱟᱱᱟ ᱟᱨ ᱵᱟᱭ ᱧᱮᱧᱮᱞ ᱠᱟᱱᱟ, ᱚᱱᱟ ᱟᱡ ᱮ ᱴᱷᱤᱠᱟᱹᱭᱟ᱾ ᱚᱱᱟᱛᱮ ᱢᱮᱫᱟᱜ ᱠᱟᱹᱢᱤ ᱵᱟᱰᱟᱭ ᱫᱚ ᱵᱟᱹᱱᱩᱜᱼᱟ, ᱩᱱᱤ ᱫᱚ ᱟᱡᱟᱜ ᱧᱮᱞ ᱥᱩᱢᱩᱝ ᱜᱮᱛᱟᱭ ᱠᱟᱹᱢᱤ ᱫᱚ᱾ ᱟᱡ ᱫᱚ ᱧᱮᱧᱮᱞ ᱜᱮ ᱪᱟᱹᱞᱩ ᱟᱠᱟᱫ᱾ ᱞᱩᱛᱩᱨ ᱦᱚᱸ ᱚᱱᱠᱟ ᱜᱮ, ᱩᱱᱤᱭᱟᱜ ᱞᱩᱛᱩᱨᱟᱜ ᱠᱟᱹᱢᱤ ᱫᱚ ᱟᱸᱡᱚᱢ, ᱠᱤᱱᱛᱩ ᱵᱟᱰᱟᱭ ᱫᱚ ᱵᱟᱭ ᱵᱟᱰᱟᱭᱟ ᱩᱱᱤ ᱫᱚ᱾ ᱟᱨ ᱢᱤᱫ ᱦᱚᱲ ᱵᱟᱰᱟᱭ ᱢᱮᱱᱟᱭᱟ, ᱵᱩᱡᱷᱟᱹᱣ ᱵᱤᱱ? ᱩᱱᱤ ᱡᱟᱦᱟᱸᱭ ᱵᱟᱰᱟᱭᱮᱜᱼᱟ ᱚᱱᱟ ᱠᱚ, ᱡᱟᱦᱟᱸᱭ ᱵᱟᱰᱟᱭᱮᱜᱼᱟ ᱱᱚᱣᱟ ᱠᱟᱛᱷᱟ ᱠᱚ, ᱡᱟᱦᱟᱸᱭ ᱩᱭᱦᱟᱹᱨᱮᱜᱼᱟ, ᱡᱟᱦᱟᱸᱭ ᱵᱷᱟᱵᱽᱱᱟᱭᱮᱜᱼᱟ, ᱡᱟᱦᱟᱸᱭ ᱪᱤᱱᱛᱟᱹᱭᱮᱜᱼᱟ, ᱩᱱᱤ ᱡᱟᱦᱟᱸᱭ ᱚᱱᱟ ᱩᱭᱦᱟᱹᱨᱮᱜᱼᱟ, ᱡᱟᱦᱟᱸᱭ ᱪᱤᱱᱛᱟᱹᱭᱮᱜᱼᱟ, ᱩᱱᱤ ᱦᱩᱭᱱᱟ, ᱩᱱᱤ ᱫᱚ ᱦᱩᱭᱩᱜ ᱠᱟᱱᱟ ᱟᱛᱢᱟ᱾ ᱩᱱᱤ ᱫᱚ ᱦᱩᱭᱩᱜ ᱠᱟᱱᱟ ᱟᱛᱢᱟ᱾ ᱚᱱᱟ ᱫᱚ ᱠᱷᱟᱴᱚ ᱛᱤᱧ ᱞᱟᱹᱭ ᱟᱹᱵᱤᱱ ᱠᱟᱱᱟ᱾ ᱩᱱᱤ ᱟᱛᱢᱟ ᱫᱚ ᱦᱤᱱᱫᱩ ᱠᱚᱫᱚ ᱠᱚ ᱢᱮᱱᱮᱫ ᱞᱮᱠᱟ, ᱟᱢ ᱤᱥᱥᱚᱨ ᱢᱮᱛᱟᱭ ᱢᱮ, ᱟᱨ ᱜᱚᱰ ᱢᱮᱛᱟᱭ ᱢᱮ, ᱵᱷᱚᱜᱚᱵᱟᱱ ᱢᱮᱛᱟᱭ ᱢᱮ, ᱥᱤᱵᱚ ᱢᱮᱛᱟᱭ ᱢᱮ, ᱵᱨᱚᱦᱢᱟ ᱢᱮᱛᱟᱭ ᱢᱮ, ᱡᱟᱦᱟᱱᱤᱡ ᱜᱮᱢ ᱧᱩᱛᱩᱢ ᱫᱟᱲᱮᱭᱟᱫᱮ, ᱚᱱᱟ ᱥᱟᱞᱟᱜ ᱠᱚ ᱤᱭᱟᱹ ᱵᱟᱝᱟ᱾ ᱩᱱᱤ ᱠᱟᱱᱟᱭ ᱟᱛᱢᱟ᱾ ᱵᱩᱡᱷᱟᱹᱣ? ᱩᱱᱤ ᱟᱛᱢᱟ ᱜᱮ ᱡᱚᱛᱚᱣᱟᱜ ᱮ ᱵᱟᱰᱟᱭ ᱠᱟᱱᱟ, ᱩᱱᱤ ᱜᱮ ᱡᱚᱛᱚᱣᱟᱜ ᱮ ᱴᱷᱤᱠᱟᱹᱭᱮᱫᱼᱟ᱾ ᱩᱱᱤ ᱫᱚ ᱟᱛᱢᱟ, ᱩᱱᱤ ᱫᱚᱠᱚ ᱢᱮᱛᱟᱭ ᱠᱟᱱᱟ ᱪᱮᱛᱚᱱᱟ ᱥᱚᱠᱛᱤ, ᱪᱮᱛᱚᱱ ᱥᱚᱠᱛᱤ ᱛᱟᱭ᱾ ᱵᱩᱡᱷᱟᱹᱣ? ᱛᱟᱦᱚᱞᱮ ᱜᱚᱝᱠᱮ, ᱠᱤᱪᱷᱩ ᱦᱚᱲ ᱫᱚᱠᱚ ᱢᱮᱱᱫᱟ ᱡᱮ ᱜᱚᱡ ᱞᱮᱠᱷᱟᱱ ᱜᱮ ᱪᱟᱵᱟᱭᱮᱱᱟ᱾ ᱜᱚᱡ ᱞᱮᱱᱠᱷᱟᱱ ᱪᱟᱵᱟᱭᱮᱱᱟ? ᱦᱮᱸ᱾ ᱛᱟᱦᱚᱞᱮ ᱟᱛᱢᱟ ᱛᱟᱦᱚᱞᱮ ᱛᱟᱦᱮᱱᱟ ᱥᱮ ᱚᱱᱟ ᱫᱚ ᱪᱟᱵᱟᱜᱼᱟ ᱚᱱᱟ ᱦᱚᱸ? ᱴᱷᱤᱠ᱾ ᱮᱱᱠᱷᱟᱱ ᱚᱠᱚᱭ ᱜᱩᱡᱩᱜ ᱠᱟᱱᱟ? ᱦᱚᱲᱢᱚ᱾ ᱚᱠᱚᱭ ᱜᱩᱡᱩᱜ ᱠᱟᱱᱟ? ᱚᱱᱟ ᱢᱟᱲᱟᱝ ᱵᱟᱰᱟᱭ, ᱚᱠᱚᱭ ᱜᱩᱡᱩᱜ ᱠᱟᱱᱟ? ᱦᱚᱲᱢᱚ᱾ ᱦᱮᱸ ᱜᱚᱢᱠᱮ᱾ ᱦᱮᱸ, ᱦᱚᱲᱢᱚ, ᱦᱚᱲᱢᱚ᱾ ᱦᱚᱲᱢᱚ᱾ ᱦᱚᱲᱢᱚ ᱜᱩᱡᱩᱜ ᱠᱟᱱᱟ᱾ ᱟᱢ ᱫᱚ ᱵᱟᱢ ᱜᱩᱡᱩᱜ ᱠᱟᱱᱟ, ᱚᱱᱟ ᱵᱩᱡᱽ ᱦᱩᱭᱩᱜᱼᱟ᱾ ᱟᱢᱟᱜ ᱦᱚᱲᱢᱚ ᱜᱩᱡᱩᱜ ᱠᱟᱱᱟ᱾ ᱟᱫᱚ ᱵᱩᱡᱮᱜᱼᱟ ᱵᱤᱱ? ᱤᱧᱟᱹᱜ ᱦᱚᱲᱢᱚ, ᱤᱧᱟᱹᱜ ᱦᱚᱲᱢᱚ, ᱤᱧ ᱦᱚᱲᱢᱚ, ᱤᱧ ᱦᱚᱲᱢᱚ ᱫᱚ ᱵᱟᱝᱜᱮ, ᱚᱱᱟ ᱫᱚᱠᱚ ᱢᱮᱛᱟᱜᱼᱟ ᱤᱧᱟᱹᱜ ᱦᱚᱲᱢᱚ, ᱤᱧᱟᱹᱜ ᱡᱟᱸᱜᱟ, ᱦᱮᱸ? ᱤᱧᱟᱹᱜ ᱛᱤ, ᱤᱧᱟᱹᱜ ᱢᱩ, ᱤᱧᱟᱹᱜ ᱢᱚᱪᱟ᱾ ᱟᱡ ᱫᱚ ᱱᱟᱦᱟᱜ ᱵᱟᱝ ᱠᱟᱱᱟᱭ᱾ ᱩᱱᱤ ᱡᱟᱦᱟᱸᱭ ᱤᱧᱮ ᱢᱮᱱᱮᱜᱼᱟ, ᱩᱱᱤ ᱫᱚ ᱦᱚᱲᱢᱚ ᱟᱨ ᱩᱱᱤ ᱤᱧ ᱡᱟᱦᱟᱸᱭ ᱢᱮᱱᱟᱜ, ᱟᱹᱠᱤᱱ ᱫᱚ ᱩᱱᱠᱤᱱ ᱫᱚᱠᱤᱱ ᱵᱷᱮᱜᱟᱨ ᱜᱮᱭᱟ᱾ ᱵᱩᱡᱷᱟᱹᱣ? ᱚᱱᱟ ᱦᱚᱲᱢᱚ ᱟᱫᱷᱟᱨ ᱛᱮ ᱩᱱᱤ ᱤᱧ ᱫᱚ ᱱᱩᱠᱩ ᱤᱱᱫᱨᱤᱭᱚ ᱫᱣᱟᱨᱟ ᱛᱮ, ᱠᱚᱨᱢᱚ ᱤᱱᱫᱨᱤᱭᱚ ᱟᱨ ᱜᱮᱭᱟᱱ ᱤᱱᱫᱨᱤᱭᱚ ᱦᱚᱛᱮ ᱛᱮ ᱩᱱᱤ ᱟᱛᱢᱟ ᱤᱭᱟᱹᱛᱮ, ᱪᱮᱛᱱᱟ ᱛᱮ ᱦᱚᱲᱢᱚ ᱫᱚᱭ ᱠᱟᱹᱢᱤᱭᱟ᱾ ᱦᱚᱲᱢᱚ ᱫᱚ ᱟᱡ ᱛᱮᱫᱚ ᱵᱟᱭ ᱠᱟᱹᱢᱤᱭᱟ᱾ ᱛᱤ ᱦᱚᱸ ᱟᱡ ᱛᱮ ᱵᱟᱭ ᱞᱟᱲᱟᱜᱼᱟ, ᱡᱟᱸᱜᱟ ᱦᱚᱸ ᱟᱡ ᱛᱮ ᱵᱟᱭ ᱞᱟᱲᱟᱜᱼᱟ᱾ ᱱᱤᱭᱟᱹᱛᱮ᱾ ᱠᱟᱛᱷᱟ ᱵᱩᱡᱷᱟᱹᱣᱮᱫᱼᱟ ᱵᱤᱱ? ᱚᱱᱟᱛᱮ ᱩᱱᱤ ᱫᱚ ᱵᱟᱭ ᱜᱩᱡᱩᱜᱼᱟ, ᱟᱡᱟᱜ ᱦᱚᱲᱢᱚ ᱜᱩᱡᱩᱜᱼᱟ᱾ ᱦᱚᱲᱢᱚ ᱛᱟᱭ ᱜᱩᱡᱩᱜᱼᱟ, ᱟᱡ ᱫᱚ ᱵᱟᱭ ᱜᱩᱡᱩᱜᱼᱟ᱾ ᱛᱟᱦᱞᱮ ᱩᱱᱤ ᱫᱚ ᱩᱱᱤ ᱫᱚ ᱛᱟᱦᱮᱸ ᱠᱟᱱᱟᱭ, ᱛᱟᱦᱮᱱᱟᱭ ᱟᱨ ᱱᱤᱛ ᱦᱚᱸ ᱢᱮᱱᱟᱭᱟ ᱩᱱᱤ ᱫᱚ᱾ ᱟᱨ ᱦᱚᱲᱢᱚ ᱫᱚ ᱦᱮᱡ ᱟᱠᱟᱱᱟ, ᱦᱟᱨᱟᱭᱮᱱᱟᱭ, ᱦᱟᱲᱟᱢᱮᱱᱟᱭ ᱟᱨᱮ ᱜᱚᱡ ᱮᱱᱟ᱾ ᱜᱚᱝᱠᱮ, ᱟᱵᱮᱱᱟᱜ ᱠᱟᱛᱷᱟ ᱤᱭᱟᱹ ᱥᱟᱞᱟᱜ, ᱥᱟᱭᱮᱱᱥ ᱠᱚ ᱥᱟᱞᱟᱜ ᱠᱤᱪᱷᱩ ᱠᱟᱛᱷᱟ ᱢᱤᱞᱟᱹᱜ ᱠᱟᱱ ᱛᱟᱵᱮᱱᱟ᱾ ᱦᱮᱸ? ᱥᱟᱭᱮᱱᱥ ᱠᱚ ᱥᱟᱞᱟᱜ ᱢᱤᱫᱴᱮᱱ ᱠᱚ ᱢᱮᱱ ᱞᱟᱜᱼᱟ, ᱢᱤᱫᱴᱮᱱ ᱞᱤᱧ ᱧᱮᱞ ᱞᱟᱜ ᱛᱟᱦᱮᱸᱫ, ᱥᱟᱭᱮᱱᱥ ᱟᱜ ᱡᱟᱦᱟᱸ ᱜᱚᱵᱮᱥᱚᱱᱟ ᱠᱟᱛᱮ ᱠᱚ ᱧᱮᱞ ᱟᱠᱟᱫᱟ, ᱡᱟᱦᱟᱸ ᱟᱵᱚᱣᱟᱜ ᱡᱤᱣᱤ ᱫᱚᱠᱚ ᱞᱟᱹᱭ ᱮᱫᱟ ᱪᱮᱫ, ᱢᱟᱱᱮ, ᱯᱟᱹᱦᱤᱞ ᱫᱚ ᱡᱟᱦᱟᱱᱟᱜ ᱜᱨᱚᱦᱚ ᱱᱚᱠᱷᱚᱛᱨᱚ ᱨᱮ ᱛᱟᱦᱮᱸ ᱠᱟᱱᱟ ᱚᱱᱟ ᱡᱤᱣᱤ ᱛᱮᱫ ᱫᱚ, ᱟᱵᱚᱣᱟᱜ ᱡᱟᱦᱟᱸ ᱡᱤᱣᱤ᱾ ᱱᱤᱛᱚᱜ ᱯᱟᱹᱦᱤᱞ ᱠᱷᱚᱱᱟᱜ ᱜᱮ ᱢᱮᱱᱟᱜᱼᱟ, ᱟᱹᱰᱤ ᱫᱤᱱ ᱠᱷᱚᱱᱟᱜ ᱜᱮ ᱢᱮᱱᱟᱜᱼᱟ ᱱᱚᱣᱟ ᱡᱤᱣᱤ ᱫᱚ᱾ ᱟᱨ ᱱᱚᱣᱟ ᱡᱤᱣᱤ ᱫᱚ ᱱᱤᱛᱚᱜ ᱟᱵᱚ ᱢᱟᱹᱱᱢᱤ ᱨᱩᱯ ᱨᱮᱵᱚᱱ ᱧᱟᱢ ᱟᱠᱟᱫᱟ᱾ ᱵᱩᱡᱽ ᱠᱮᱫᱟ ᱵᱮᱱ? ᱟᱵᱚ ᱛᱮᱦᱚᱸ ᱚᱱᱟ ᱵᱟᱵᱚ, ᱟᱵᱚ ᱛᱮᱦᱚᱸ ᱟᱵᱚᱨᱮᱱ ᱦᱚᱲ ᱦᱚᱸᱠᱚ ᱢᱮᱱᱟ, "ᱮ, ᱤᱧ ᱫᱚ ᱱᱟᱦᱟᱜ ᱤᱧ ᱜᱩᱡᱩᱜᱼᱟ, ᱮ, ᱤᱧᱟᱹᱜ ᱟᱛᱢᱟ ᱫᱚ ᱱᱟᱦᱟᱜ ᱚᱠᱟ ᱥᱮᱫ ᱪᱚ ᱪᱟᱞᱟᱜᱼᱟ", ᱚᱱᱠᱟ ᱵᱚ ᱢᱮᱱᱟ ᱪᱮ ᱵᱟᱝ? ᱦᱮᱸ᱾ ᱡᱮ ᱤᱧᱟᱹᱜ ᱟᱛᱢᱟ ᱠᱚ ᱨᱟᱯᱟᱜ ᱮᱭᱟ, ᱤᱧᱟᱹᱜ ᱟᱛᱢᱟ ᱠᱚ ᱞᱚᱭᱟ, ᱤᱧᱟᱹᱜ ᱟᱛᱢᱟ ᱠᱚ ᱛᱚᱯᱟᱭᱟ, ᱚᱱᱟ ᱫᱚ ᱵᱟᱵᱚ ᱢᱮᱱᱟ᱾ ᱦᱮᱸ, ᱤᱧᱟᱹᱜ ᱦᱚᱲᱢᱚ ᱱᱟᱜ ᱠᱚ ᱨᱟᱯᱟᱜᱟ, ᱤᱧᱟᱹᱜ ᱦᱚᱲᱢᱚ ᱠᱚ ᱛᱚᱯᱟᱭᱟ, ᱤᱧᱟᱹᱜ ᱟᱛᱢᱟ ᱫᱚ ᱱᱟᱜ ᱚᱠᱟ ᱥᱮᱫ ᱪᱚᱧ ᱪᱟᱞᱟᱜᱼᱟ, ᱤᱧᱟᱹᱜ ᱡᱤᱣᱤ ᱫᱚ᱾ ᱚᱱᱠᱟ ᱵᱚ ᱢᱮᱱᱟ ᱥᱮ ᱵᱟᱝ? ᱱᱚᱰᱮ ᱤᱧ ᱢᱤᱫᱴᱮᱱ ᱠᱟᱛᱷᱟᱧ ᱞᱟᱹᱭᱟ ᱜᱚᱝᱠᱮ, ᱡᱟᱦᱟᱸᱭ ᱵᱚᱸᱜᱟ ᱵᱩᱨᱩ ᱵᱟᱝ ᱠᱚ ᱯᱟᱹᱛᱭᱟᱹᱣ ᱠᱚ ᱠᱟᱱᱟ, ᱚᱱᱟ ᱦᱚᱸ ᱵᱷᱩᱞ ᱛᱟᱠᱚ, ᱦᱮᱸ ᱥᱮ? ᱢᱤᱫ ᱯᱚᱠᱠᱷᱮ ᱛᱮ ᱟᱞᱟᱝᱟᱜ ᱢᱟᱱᱮ ᱡᱟ ᱞᱟᱝ ᱵᱩᱡᱮᱫ ᱱᱤᱛᱚᱜ, ᱠᱟᱨᱚᱱ ᱫᱚ ᱦᱩᱭᱩᱜ ᱠᱟᱱᱟ, ᱵᱚᱸᱜᱟ ᱛᱟᱞᱟ ᱟᱵᱚᱱ ᱞᱟᱹᱭᱟ ᱠᱚ, ᱡᱮ ᱵᱚᱸᱜᱟ ᱛᱟᱞᱟ ᱢᱟᱱᱮ ᱵᱚᱸᱜᱟ ᱠᱚ ᱛᱟᱞᱟ ᱟᱵᱚᱱᱟ, ᱦᱮᱸ ᱥᱮ? ᱡᱤᱣᱤ ᱫᱚᱞᱟᱝ ᱵᱩᱡᱽ ᱫᱟᱲᱮᱭᱟᱫᱟ ᱡᱮ ᱡᱤᱣᱤ ᱫᱚ ᱵᱟᱝ ᱨᱟᱯᱟᱜᱚᱜᱼᱟ, ᱵᱟᱝ ᱨᱚᱝᱜᱚᱜᱼᱟ, ᱵᱟᱝ ᱱᱚᱥᱴᱚᱜᱼᱟ, ᱦᱮᱸ ᱥᱮ? ᱚᱱᱟ ᱛᱟᱦᱮᱱ ᱜᱮᱭᱟ ᱡᱤᱣᱤ᱾ ᱵᱟᱝ᱾ ᱦᱳᱭ᱾ ᱡᱤᱣᱤ ᱫᱚ ᱛᱟᱦᱮᱱᱟ, ᱢᱟᱱᱮ ᱵᱚᱸᱜᱟ ᱛᱟᱞᱟ ᱡᱟᱦᱟᱸ ᱠᱚ ᱢᱮᱱᱟ, ᱚᱱᱟ ᱦᱚᱸ ᱥᱟᱹᱨᱤ ᱜᱮᱭᱟ, ᱟᱥᱟ ᱠᱚᱨᱤ, ᱦᱮᱸ ᱥᱮ? ᱛᱟᱦᱞᱮ ᱚᱱᱟ ᱡᱩᱫᱤ ᱥᱟᱹᱨᱤ ᱜᱮᱭᱟ, ᱛᱟᱦᱞᱮ ᱟᱵᱚ ᱵᱚᱸᱜᱟ ᱵᱩᱨᱩ ᱡᱩᱫᱤ ᱵᱟᱝ ᱵᱚᱱ ᱯᱟᱹᱛᱭᱟᱹᱣ ᱠᱚᱣᱟ ᱱᱤᱛᱚᱜ, ᱛᱟᱦᱞᱮ ᱟᱵᱚ ᱞᱟᱹᱜᱤᱫ ᱵᱟᱝ ᱠᱚ ᱩᱭᱦᱟᱹᱨᱟ ᱯᱚᱨᱚᱵᱚᱨᱛᱤ ᱠᱟᱞ ᱨᱮ, ᱚᱱᱟ ᱡᱤᱣᱤ ᱫᱚ ᱡᱮᱦᱮᱛᱩ ᱛᱟᱦᱮᱱᱟ, ᱦᱮᱸ ᱥᱮ? ᱛᱟᱦᱞᱮ ᱵᱚᱸᱜᱟ ᱵᱩᱨᱩ ᱵᱟᱵᱚᱱ ᱧᱮᱞ ᱠᱟᱜ ᱠᱚᱣᱟ ᱵᱚᱞᱮ, ᱱᱚᱣᱟ ᱫᱚ ᱩᱭᱦᱟᱹᱨ ᱫᱚ ᱵᱟᱝ ᱜᱟᱱᱚᱜᱼᱟ ᱡᱮ ᱵᱚᱸᱜᱟ ᱵᱩᱨᱩ ᱤᱧ ᱵᱟᱹᱧ ᱯᱟᱹᱛᱭᱟᱹᱣ ᱠᱚᱣᱟ, ᱦᱮᱸ ᱥᱮ ᱵᱟᱝ? ᱩᱱ ᱥᱚᱢᱚᱭ ᱫᱚ ᱵᱚᱸᱜᱟ ᱛᱟᱞᱟ ᱠᱟᱛᱮ ᱠᱚ ᱢᱮᱱ ᱫᱟᱲᱮᱭᱟᱜᱼᱟ ᱠᱚ ᱡᱮ ᱵᱚᱸᱜᱟ ᱵᱩᱨᱩ ᱴᱷᱮᱱ ᱡᱮ ᱤᱧ ᱫᱚ ᱵᱟᱢ ᱯᱟᱹᱛᱭᱟᱹᱣ ᱠᱟᱣᱫᱤᱧᱟ, ᱟᱢ ᱵᱤᱥᱣᱟᱹᱥ ᱠᱟᱣᱫᱤᱧᱟ, ᱤᱧ ᱪᱮᱫᱟᱜ ᱤᱧ ᱟᱢᱟᱜ ᱡᱤᱣᱤ ᱱᱤᱭᱮᱧ ᱩᱭᱦᱟᱹᱨᱟ? ᱱᱚᱣᱟ ᱱᱤᱭᱮ ᱪᱮᱫ ᱵᱮᱱ ᱞᱟᱹᱭᱟ ᱜᱚᱝᱠᱮ?